ᱡᱚᱦᱟᱨ, ᱤᱧ ᱞᱟᱫᱚᱢ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱴᱟᱭᱤᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱜᱟᱞᱢᱟᱨᱟᱣ ᱨᱮᱱᱟᱜ ᱥᱟᱛᱟᱢ ᱛᱤᱦᱤᱧ 35% ᱢᱟᱨᱠᱥ ᱧᱟᱢ ᱞᱮᱠᱷᱟᱱ ᱜᱮ ᱣᱮᱥᱴ ᱵᱮᱝᱜᱚᱞ ᱨᱮ ᱥᱟᱭᱮᱱᱥ ᱛᱮ ᱯᱟᱲᱦᱟᱣ ᱜᱟᱱᱚᱜᱼᱟ, ᱢᱮᱱᱫᱚ ᱥᱟᱬᱮᱥ ᱛᱮ᱾ ᱚᱠᱛᱚ ᱵᱚᱫᱚᱞ ᱟᱠᱟᱱᱟ, ᱡᱩᱜᱽ ᱵᱚᱫᱚᱞ ᱟᱠᱟᱱᱟ, ᱟᱭᱢᱟ ᱯᱤᱲᱦᱤ ᱠᱚ ᱯᱟᱨᱚᱢ ᱟᱠᱟᱱᱟ᱾ ᱯᱟᱲᱦᱟᱜ ᱨᱮᱱᱟᱜ ᱥᱮ ᱚᱞᱚᱜ ᱨᱮᱱᱟᱜ ᱡᱟᱦᱟᱸ ᱟᱱᱟᱴ ᱠᱚ ᱛᱟᱦᱮᱸ ᱠᱟᱱᱟ, ᱟᱭᱢᱟ ᱜᱟᱱ ᱜᱮ ᱥᱚᱞᱦᱮ ᱟᱠᱟᱱᱟ᱾ ᱟᱵᱟᱨ ᱛᱤᱱ ᱛᱤᱱ ᱠᱚᱨᱮ ᱫᱚ ᱯᱟᱹᱴᱷᱩᱣᱟᱹ ᱠᱚᱴᱷᱮᱱ ᱚᱱᱟ ᱚᱞ ᱯᱟᱲᱦᱟᱣ ᱟᱹᱰᱤ ᱜᱮ ᱟᱸᱴ ᱨᱮᱱᱟᱜ, ᱟᱹᱰᱤ ᱜᱮ ᱡᱚᱴᱤᱞ ᱨᱮᱱᱟᱜ ᱛᱮᱭᱟᱨ ᱟᱠᱟᱱᱟ᱾ ᱟᱨ ᱚᱱᱟ ᱡᱚᱴᱤᱞᱚᱛᱟ ᱛᱮᱫ ᱵᱟᱨ ᱵᱟᱨ ᱪᱤᱠᱟᱹ ᱞᱮᱠᱟᱨᱮ ᱠᱚᱢ ᱦᱩᱭᱩᱜᱚᱜᱼᱟ, ᱱᱚᱣᱟ ᱨᱮᱱᱟᱜ ᱠᱩᱨᱩᱢᱩᱴᱩ ᱢᱤᱫ ᱞᱮᱛᱟᱲ ᱪᱟᱞᱟᱣ ᱟᱠᱟᱱᱟ᱾ ᱚᱱᱟ ᱨᱮᱱᱟᱜ ᱜᱮ ᱢᱤᱫᱴᱟᱝ ᱯᱷᱚᱞᱥᱚᱨᱩᱯ ᱟᱵᱚ ᱡᱩᱫᱤ ᱵᱚᱱ ᱧᱮᱞᱟ, ᱮᱡᱩᱠᱮᱥᱚᱱ ᱯᱚᱞᱤᱥᱤ 2020 ᱢᱤᱫᱴᱟᱝ ᱡᱟᱦᱟᱸ ᱱᱟᱣᱟ ᱦᱮᱡ ᱟᱠᱟᱱᱟ, ᱡᱩᱫᱤᱭᱳ ᱟᱹᱣᱨᱤ ᱞᱟᱹᱜᱩᱜᱼᱟ, ᱟᱭᱢᱟ ᱨᱤᱥᱟᱨᱪ ᱠᱟᱛᱮᱫ, ᱟᱭᱢᱟ ᱠᱷᱚᱸᱫᱽᱨᱚᱱ ᱠᱟᱛᱮᱫ ᱮᱡᱩᱠᱮᱥᱚᱱ ᱯᱚᱞᱤᱥᱤ 2020 ᱠᱚ ᱵᱮᱱᱟᱣ ᱟᱠᱟᱫᱟ, ᱡᱟᱦᱟᱸ ᱨᱮᱱᱟᱜ ᱱᱮᱜᱮᱴᱤᱵᱷ ᱯᱚᱡᱤᱴᱤᱵᱷ ᱵᱟᱱᱟᱨ ᱫᱤᱠ ᱜᱮ ᱢᱮᱱᱟᱜ ᱟᱠᱟᱫᱟ᱾ ᱢᱮᱱᱠᱷᱟᱱ ᱟᱵᱚᱣᱟᱜ ᱛᱮᱦᱮᱧᱟᱜ ᱥᱟᱛᱟᱢ ᱫᱚ ᱦᱩᱭᱩᱜᱚᱜ ᱠᱟᱱᱟ, ᱱᱤᱭᱟᱹ ᱵᱟᱨ ᱢᱟᱫᱽᱫᱷᱚᱢᱤᱠ ᱵᱤᱰᱟᱹᱣ ᱨᱮ ᱯᱟᱥ ᱟᱠᱟᱫ ᱯᱟᱹᱴᱷᱩᱣᱟᱹ ᱠᱚ, ᱡᱟᱦᱟᱸᱭ ᱠᱚᱫᱚ 11 ᱨᱮᱠᱚ ᱵᱷᱚᱨᱛᱤᱜ ᱛᱟᱵᱚᱱᱟ, ᱩᱱᱠᱩ ᱞᱟᱹᱜᱤᱫ ᱛᱮ᱾ ᱟᱨ ᱱᱤᱛᱚᱜ ᱡᱚᱛᱚ ᱠᱷᱚᱱ ᱢᱟᱨᱟᱝ ᱠᱟᱛᱷᱟ ᱫᱚ ᱦᱩᱭᱩᱜ ᱠᱟᱱᱟ, ᱡᱤᱭᱚᱱ ᱨᱮᱱᱟᱜ ᱯᱳᱭᱞᱳ ᱡᱚᱛᱚ ᱠᱷᱚᱱ ᱢᱟᱨᱟᱝ ᱵᱤᱰᱟᱹᱣ, 10 ᱪᱟᱱᱟᱪ ᱨᱮᱱᱟᱜ ᱵᱤᱰᱟᱹᱣ, ᱢᱟᱫᱽᱫᱷᱚᱢᱤᱠ ᱵᱤᱰᱟᱹᱣ, ᱱᱚᱣᱟ ᱯᱟᱥ ᱠᱟᱛᱮᱫ ᱡᱟᱦᱟᱸᱭ ᱥᱟᱭᱮᱱᱥ ᱟᱨ ᱟᱨᱴᱥ, ᱱᱚᱰᱮ ᱵᱟᱨᱭᱟ ᱦᱚᱨ ᱦᱟᱹᱴᱤᱧᱚᱜ ᱠᱟᱱᱟ, ᱱᱚᱰᱮ ᱠᱚ ᱮᱰᱢᱤᱥᱚᱱᱚᱜᱼᱟ᱾ ᱢᱮᱱᱠᱷᱟᱱ ᱱᱚᱣᱟ ᱞᱟᱦᱟ ᱧᱮᱞ ᱟᱠᱟᱱᱟ ᱡᱮ ᱡᱟᱦᱟᱸᱭ ᱯᱟᱹᱴᱷᱩᱣᱟᱹ ᱠᱚ ᱡᱟᱹᱥᱛᱤ ᱠᱷᱚᱱ ᱡᱟᱹᱥᱛᱤ ᱰᱷᱮᱨ ᱰᱷᱮᱨ ᱱᱟᱢᱵᱟᱨ ᱠᱚ ᱧᱟᱢᱟ, ᱩᱱᱠᱩ ᱥᱟᱭᱮᱱᱥ ᱛᱮᱠᱚ ᱪᱟᱞᱟᱜᱼᱟ ᱟᱨ ᱛᱟᱭᱚᱢ ᱥᱮᱫ ᱨᱮᱱ ᱟᱨᱴᱥ ᱛᱮᱠᱚ ᱪᱟᱞᱟᱜᱼᱟ᱾ ᱱᱚᱰᱮ ᱟᱨᱦᱚᱸ ᱢᱤᱫᱴᱟᱝ ᱠᱟᱛᱷᱟ ᱥᱟᱢᱟᱝ ᱨᱮ ᱦᱤᱡᱩᱜᱚᱜ ᱠᱟᱱᱟ ᱡᱮ ᱱᱚᱣᱟ ᱟᱨᱴᱥ ᱟᱨ ᱥᱟᱭᱮᱱᱥ ᱨᱮᱱᱟᱜ ᱡᱟᱦᱟᱸ ᱢᱟᱹᱱ ᱠᱟᱱᱟ, ᱚᱱᱟ ᱫᱚ ᱢᱤᱫ ᱜᱮᱭᱟ, ᱡᱩᱫᱤᱭᱳ ᱵᱷᱮᱜᱟᱨ ᱢᱮᱫ ᱛᱮ ᱦᱚᱲ ᱠᱚ ᱧᱮᱞᱟ, ᱢᱤᱫ ᱜᱮᱭᱟ᱾ ᱱᱚᱰᱮ 35% ᱢᱟᱨᱠᱥ ᱧᱟᱢ ᱠᱟᱛᱮ ᱡᱟᱦᱟᱸᱭ ᱠᱚ ᱧᱟᱢᱟ, ᱩᱱᱠᱩ ᱥᱟᱭᱮᱱᱥ ᱛᱮᱠᱚ ᱯᱟᱲᱦᱟᱣ ᱫᱟᱲᱮᱭᱟᱜᱼᱟ᱾ ᱡᱮ ᱦᱚᱸᱜᱼᱚᱭ ᱡᱮ ᱢᱤᱫᱴᱟᱝ ᱱᱤᱛᱚᱜ ᱠᱟᱰᱮᱨ ᱠᱚ ᱦᱟᱛᱟᱣ ᱟᱠᱟᱫᱟ, ᱦᱚᱸᱜᱼᱚᱭ ᱱᱚᱣᱟ ᱠᱟᱰᱮᱨ ᱨᱮᱱᱟᱜ ᱮᱥᱮᱨ ᱚᱠᱟ ᱞᱮᱠᱟ ᱵᱟᱡᱟᱜᱼᱟ, ᱵᱷᱟᱜᱮ ᱵᱟᱹᱲᱤᱡ ᱵᱟᱱᱟᱨ ᱯᱟᱦᱴᱟ ᱜᱮᱵᱚᱱ ᱥᱚᱜ ᱥᱮᱴᱮᱡᱟ, ᱢᱮᱱᱠᱷᱟᱱ ᱢᱤᱫ ᱵᱟᱨ ᱠᱟᱛᱷᱟ ᱱᱚᱰᱮ ᱵᱟᱝ ᱢᱮᱱ ᱛᱚᱨᱟ ᱞᱮᱠᱷᱟᱱ ᱜᱮ ᱵᱟᱭ ᱦᱩᱭᱩᱜᱚᱜᱼᱟ᱾ ᱡᱮᱞᱮᱠᱟ, ᱱᱟᱦᱟᱜ 35% ᱢᱟᱨᱠᱥ ᱧᱟᱢ ᱠᱟᱛᱮ ᱡᱟᱦᱟᱸᱭ ᱯᱟᱹᱴᱷᱩᱣᱟᱹ ᱥᱟᱭᱮᱱᱥ ᱛᱮ ᱯᱟᱲᱦᱟᱣ ᱨᱮᱱᱟᱜ ᱢᱚᱱᱮ ᱢᱮᱱᱟᱜ ᱛᱟᱭᱟ, ᱯᱟᱲᱦᱟᱣ ᱫᱟᱲᱮᱭᱟᱜᱼᱟᱭ, ᱟᱹᱰᱤ ᱱᱟᱯᱟᱭ ᱠᱟᱛᱷᱟ᱾ ᱪᱟᱦᱮ ᱩᱱᱤ ᱥᱟᱬᱮᱥ, ᱩᱱᱤ ᱠᱚᱢᱯᱤᱭᱩᱴᱟᱨ ᱥᱟᱭᱮᱱᱥ ᱛᱮᱦᱚᱸᱭ ᱯᱟᱲᱦᱟᱣ ᱫᱟᱲᱮᱭᱟᱜᱼᱟ, ᱩᱱᱤ ᱢᱮᱛᱷ ᱦᱚᱸᱭ ᱯᱟᱲᱦᱟᱣ ᱫᱟᱲᱮᱭᱟᱜᱼᱟ, ᱯᱷᱤᱡᱤᱠᱥ ᱦᱚᱸᱭ ᱯᱟᱲᱦᱟᱣ ᱫᱟᱲᱮᱭᱟᱜᱼᱟ, ᱵᱟᱭᱳᱞᱚᱡᱤ, ᱡᱟᱦᱟᱱᱟᱜ ᱜᱮ ᱦᱟᱛᱟᱣ ᱨᱮᱱᱟᱜ ᱤᱪᱪᱷᱟᱹ ᱢᱮᱱᱟᱜ ᱟᱠᱟᱫ ᱛᱟᱭᱟ, ᱩᱱᱤ ᱦᱟᱛᱟᱣ ᱫᱟᱲᱮᱭᱟᱜᱼᱟᱭ᱾ ᱱᱚᱣᱟ ᱢᱤᱫᱴᱟᱝ ᱵᱷᱟᱜᱮ ᱫᱤᱠ ᱠᱟᱱᱟ᱾ ᱠᱩᱠᱞᱤ ᱱᱚᱰᱮ ᱨᱟᱠᱟᱵᱚᱜ ᱠᱟᱱᱟ ᱡᱮ ᱡᱟᱦᱟᱸᱭ 35% ᱢᱟᱨᱠᱥ ᱧᱟᱢ ᱠᱟᱛᱮ ᱜᱤᱫᱽᱨᱟᱹ ᱠᱚ ᱯᱟᱥ ᱟᱠᱟᱫ, ᱢᱮᱱᱫᱚ ᱱᱮᱥᱟᱜ ᱯᱟᱥ ᱨᱮᱱᱟᱜ ᱦᱟᱨ ᱛᱟᱦᱮᱸ ᱠᱟᱱᱟ 86.60%, ᱱᱤᱭᱟᱹ ᱵᱟᱨᱟᱜ ᱵᱤᱰᱟᱹᱣ ᱨᱮᱠᱚ ᱯᱟᱥ ᱟᱠᱟᱫᱟ ᱯᱟᱹᱴᱷᱩᱣᱟᱹ ᱠᱚ᱾ ᱟᱨ ᱩᱱᱟᱹᱜ ᱜᱟᱱ ᱯᱟᱹᱴᱷᱩᱣᱟᱹ ᱡᱚᱠᱷᱚᱱ 11 ᱨᱮᱠᱚ ᱵᱷᱚᱨᱛᱤᱜᱼᱟ, ᱥᱠᱩᱞ ᱨᱮᱱᱟᱜ ᱢᱤᱫᱴᱟᱝ ᱟᱥᱲᱟ ᱨᱮᱱᱟᱜ ᱯᱚᱨᱤᱠᱟᱴᱷᱟᱢᱳ ᱠᱤ ᱚᱱᱠᱟ ᱢᱮᱱᱟᱜ ᱟᱠᱟᱫᱟ ᱩᱱᱠᱩ ᱯᱟᱹᱴᱷᱩᱣᱟᱹ ᱞᱟᱹᱜᱤᱫ ᱛᱮ? ᱩᱱᱟᱹᱜ ᱜᱟᱱ ᱯᱟᱹᱴᱷᱩᱣᱟᱹ ᱠᱤ ᱠᱚ ᱩᱱᱠᱩᱣᱟᱜ ᱯᱟᱲᱦᱟᱣ ᱨᱮ ᱥᱩᱵᱤᱫᱷᱟ ᱠᱚ ᱧᱟᱢᱟ, ᱥᱩᱡᱳᱜᱽ ᱠᱚ ᱧᱟᱢ ᱫᱟᱲᱮᱭᱟᱜᱼᱟ? ᱱᱚᱰᱮ ᱡᱚᱠᱷᱚᱱ ᱜᱮ ᱥᱟᱭᱮᱱᱥ ᱛᱮᱠᱚ ᱦᱤᱡᱩᱜᱚᱜᱼᱟ, ᱩᱱ ᱠᱷᱟᱱ ᱜᱮ ᱱᱚᱰᱮ ᱟᱭᱢᱟ ᱞᱮᱠᱟᱱᱟᱜ ᱵᱚᱱᱫᱮᱡᱽ ᱫᱚᱦᱚ ᱞᱟᱹᱠᱛᱤ ᱢᱮᱱᱟᱜ ᱟᱠᱟᱫᱟ᱾ ᱡᱟᱦᱟᱸ ᱞᱮᱠᱟ ᱩᱱᱠᱩᱣᱟᱜ ᱞᱮᱵ ᱨᱮᱱᱟᱜ ᱦᱚᱸ ᱢᱤᱫᱴᱟᱝ ᱞᱟᱹᱠᱛᱤ ᱢᱮᱱᱟᱜ ᱟᱠᱟᱫᱟ᱾ ᱱᱚᱣᱟ ᱞᱮᱵ ᱵᱟᱵᱚᱫ ᱛᱮᱦᱚᱸ, ᱞᱮᱵ ᱨᱮᱱᱟᱜ ᱯᱚᱨᱤᱥᱛᱷᱤᱛᱤ ᱚᱠᱟ ᱞᱮᱠᱟ ᱛᱟᱦᱮᱱᱟ, ᱞᱮᱵ ᱨᱮᱱᱟᱜ ᱵᱚᱱᱫᱮᱡᱽ ᱚᱠᱟ ᱞᱮᱠᱟ ᱛᱟᱦᱮᱱᱟ, ᱩᱱᱠᱩ ᱥᱟᱱᱟᱢ ᱯᱟᱹᱴᱷᱩᱣᱟᱹ ᱚᱸᱰᱮ ᱠᱚ ᱥᱟᱦᱚᱵᱼᱟ ᱛᱚ? ᱠᱩᱠᱞᱤ ᱟᱭᱢᱟ ᱠᱤᱪᱷᱩ ᱨᱟᱠᱟᱵ ᱠᱟᱱᱟ᱾ ᱢᱮᱱᱠᱷᱟᱱ ᱱᱚᱣᱟ ᱠᱚ ᱵᱟᱵᱚᱫ ᱛᱮ ᱟᱵᱚ ᱟᱨᱦᱚᱸ ᱟᱭᱢᱟ ᱠᱤᱪᱷᱩ ᱵᱚᱱ ᱪᱟᱨᱪᱟᱣᱟ, ᱜᱟᱞᱢᱟᱨᱟᱣ ᱟᱵᱚᱱ, ᱥᱚᱜ ᱥᱮᱴᱮᱡ ᱟᱵᱚᱱ᱾ ᱟᱨ ᱟᱵᱚ ᱥᱟᱞᱟᱜ ᱚᱱᱠᱟ ᱜᱮ ᱵᱟᱨᱭᱟ ᱢᱟᱪᱮᱫ ᱢᱮᱱᱟᱜ ᱟᱠᱟᱫ ᱠᱤᱱᱟᱹ, ᱨᱚᱯᱚᱲ ᱟᱵᱚᱱ ᱩᱱᱠᱤᱱ ᱥᱟᱞᱟᱜ᱾ ᱱᱚᱰᱮ ᱤᱧ ᱥᱟᱞᱟᱜ ᱥᱴᱩᱰᱤᱭᱳ ᱨᱮ ᱥᱮᱴᱮᱨ ᱢᱮᱱᱟᱭ ᱠᱟᱫᱮᱭᱟ ᱠᱚᱢᱚᱞ ᱢᱟᱨᱰᱤ ᱜᱚᱢᱠᱮ ᱟᱨ ᱢᱮᱱᱟᱭ ᱠᱟᱫᱮᱭᱟ ᱨᱚᱵᱤᱱ ᱠᱤᱥᱠᱩ ᱜᱚᱢᱠᱮ᱾ ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ᱾ ᱡᱚᱦᱟᱨ ᱜᱮ ᱴᱨᱟᱭᱤᱵᱽ ᱴᱤᱵᱷᱤ ᱨᱮᱱ ᱥᱟᱱᱟᱢ ᱠᱚ, ᱮᱵᱚᱝ ᱥᱚᱧᱪᱟᱞᱚᱠ ᱱᱩᱭ ᱟᱵᱚᱨᱮᱱ ᱞᱚᱫᱚᱢ ᱵᱟᱹᱵᱩ ᱟᱨ ᱴᱨᱟᱭᱤᱵᱽ ᱴᱤᱵᱷᱤ ᱥᱚᱸᱜᱮ ᱡᱚᱯᱲᱟᱣ ᱢᱮᱱᱟᱜ ᱠᱚ ᱥᱟᱱᱟᱢ ᱠᱚᱜᱮ ᱥᱟᱹᱜᱩᱱ ᱫᱟᱨᱟᱢ᱾ ᱯᱳᱭᱞᱳ ᱨᱮᱜᱮᱧ ᱪᱟᱞᱟᱜᱼᱟ, ᱠᱚᱢᱚᱞ ᱜᱚᱢᱠᱮ ᱴᱷᱮᱱᱤᱧ ᱪᱟᱞᱟᱜᱼᱟ᱾ ᱱᱚᱜᱼᱚᱭ ᱡᱮ 35% ᱢᱟᱨᱠᱥ ᱧᱟᱢ ᱠᱟᱛᱮᱫ ᱯᱟᱹᱴᱷᱩᱣᱟᱹ ᱠᱚ ᱥᱟᱭᱮᱱᱥ ᱨᱮᱠᱚ ᱵᱷᱚᱨᱛᱤᱜᱼᱟ, ᱱᱚᱜᱼᱚᱭ ᱱᱚᱣᱟ ᱥᱤᱫᱽᱫᱷᱟᱱᱛᱚ ᱡᱟᱦᱟᱸ ᱦᱟᱛᱟᱣ ᱦᱩᱭ ᱠᱟᱱᱟ, ᱱᱚᱣᱟ ᱛᱤᱱᱟᱹᱜ ᱱᱟᱯᱟᱭᱟ? ᱟᱹᱞᱤᱧᱟᱜ ᱢᱚᱱᱮ ᱨᱮᱫᱚ ᱱᱟᱯᱟᱭ ᱫᱚ ᱵᱟᱝ᱾ ᱛᱚ ᱵᱤᱥᱚᱭ ᱫᱚ ᱦᱩᱭᱩᱜ ᱠᱟᱱᱟ, ᱥᱚᱨᱠᱟᱨᱤ ᱯᱚᱞᱤᱥᱤ, ᱡᱚᱛᱚ ᱮᱰᱩᱠᱮᱥᱚᱱ ᱯᱚᱞᱤᱥᱤ, ᱱᱚᱣᱟ ᱠᱚᱫᱚ ᱥᱠᱩᱞ ᱥᱚᱨᱠᱟᱨᱤ ᱱᱤᱭᱚᱢ ᱢᱟᱱᱟᱣ ᱛᱮ ᱵᱟᱫᱽᱫᱷᱚ ᱟᱠᱚ᱾ ᱠᱤᱱᱛᱩ ᱱᱤᱭᱟᱹ ᱨᱮᱭᱟᱜ ᱵᱟᱱᱟᱨ ᱫᱤᱠ ᱜᱮ ᱢᱮᱱᱟᱜᱼᱟ, ᱢᱚᱡᱽ ᱫᱤᱠ ᱦᱚᱸ ᱢᱮᱱᱟᱜᱼᱟ, ᱵᱟᱹᱲᱤᱡ ᱫᱤᱠ ᱦᱚᱸ ᱢᱮᱱᱟᱜᱼᱟ᱾ ᱢᱚᱡᱽ ᱫᱤᱠ ᱵᱚᱱ ᱢᱮᱱ ᱠᱷᱟᱡ ᱡᱮ ᱚᱠᱚᱭ ᱠᱚ ᱵᱟᱠᱚ ᱵᱷᱚᱨᱛᱤ ᱫᱟᱲᱮᱭᱟᱜ ᱠᱟᱱ, ᱚᱠᱚᱭᱟᱜ ᱤᱪᱪᱷᱟ ᱢᱮᱱᱟᱜ ᱛᱟᱭ, ᱦᱚᱭᱛᱳ ᱠᱳᱱᱳ ᱠᱟᱨᱚᱱ ᱛᱮ ᱥᱟᱭᱮᱱᱥ ᱵᱟᱭ ᱧᱟᱢᱮᱫ ᱠᱟᱱ, ᱛᱟᱦᱚᱞᱮ ᱱᱩᱠᱩ ᱫᱚ ᱥᱟᱭᱮᱱᱥ ᱨᱮᱠᱚ ᱵᱷᱚᱨᱛᱤ ᱫᱟᱲᱮᱭᱟᱜ ᱠᱟᱱᱟ, ᱱᱚᱝᱠᱟᱱ ᱢᱤᱫᱴᱮᱱ᱾ ᱠᱤᱱᱛᱩ ᱧᱮᱞ ᱞᱮᱠᱷᱟᱡ ᱵᱚᱱ ᱟᱨ ᱢᱤᱫᱴᱮᱱ ᱱᱤᱭᱟᱹ ᱨᱮᱭᱟᱜ ᱜᱩᱱ ᱫᱚ ᱦᱩᱭᱩᱜᱚᱜ ᱠᱟᱱᱟ ᱡᱮ ᱵᱤᱥᱮᱥ ᱠᱚᱨᱮ ᱴᱟᱣᱩᱱ ᱟᱨ ᱢᱤᱫᱴᱮᱱ ᱜᱨᱟᱢ, ᱴᱟᱣᱩᱱ ᱟᱨ ᱜᱨᱟᱢ ᱢᱚᱫᱽᱫᱷᱮ ᱨᱮ ᱡᱮ ᱯᱷᱟᱨᱟᱠ ᱢᱮᱱᱟᱜᱼᱟ, ᱵᱤᱵᱷᱮᱫ ᱢᱮᱱᱟᱜᱼᱟ᱾ ᱢᱚᱡᱽ ᱢᱚᱡᱽ ᱜᱤᱫᱽᱨᱟᱹ ᱫᱚᱠᱚ ᱦᱤᱡᱩᱜᱚᱜ ᱠᱟᱱᱟ ᱴᱟᱣᱩᱱ ᱥᱮᱫ ᱨᱮ ᱥᱟᱭᱮᱱᱥ ᱯᱟᱲᱦᱟᱜ ᱞᱟᱹᱜᱤᱫ, ᱥᱟᱭᱮᱱᱥ ᱯᱟᱲᱦᱟᱜ ᱠᱟᱱᱟ ᱠᱚ, ᱠᱤᱱᱛᱩ ᱜᱨᱟᱢᱜᱚᱸᱡᱽ ᱨᱮᱫᱚ ᱵᱚᱧᱪᱤᱛ ᱠᱚ, ᱰᱤᱯᱨᱟᱭᱤᱵᱷ ᱜᱮᱠᱚ ᱛᱟᱦᱮᱱ ᱠᱟᱱᱟ᱾ ᱚᱸᱰᱮ ᱚᱱᱮᱠ ᱥᱚᱢᱚᱭ ᱦᱩᱭᱩᱜᱚᱜ ᱠᱟᱱᱟ ᱥᱠᱩᱞ ᱨᱮ ᱦᱚᱭᱛᱳ ᱯᱟᱹᱴᱷᱩᱣᱟᱹ ᱜᱮ ᱵᱟᱠᱚ ᱧᱟᱢᱮᱫ ᱠᱚᱣᱟ᱾ ᱥᱟᱭᱮᱱᱥ ᱯᱟᱲᱦᱟᱜ ᱞᱟᱹᱜᱤᱫ᱾ ᱛᱚ ᱱᱩᱠᱩ ᱠᱚ ᱞᱟᱹᱜᱤᱫ ᱢᱤᱫᱴᱮᱱ ᱥᱩᱡᱳᱜᱽ ᱰᱟᱦᱟᱨ ᱦᱩᱭᱱᱟ᱾ ᱩᱱᱠᱩ ᱫᱚ ᱜᱨᱟᱢᱜᱚᱸᱡᱽ ᱨᱮᱦᱚᱸ ᱯᱟᱲᱦᱟᱣ ᱫᱟᱲᱮᱭᱟᱜᱼᱟ ᱠᱚ᱾ ᱛᱟᱦᱞᱮ ᱜᱨᱟᱢᱜᱚᱸᱡᱽ ᱨᱮ ᱚᱠᱟᱴᱟᱜ ᱥᱟᱭᱮᱱᱥ ᱥᱴᱨᱤᱢ ᱢᱮᱱᱟᱜ, ᱛᱟᱦᱞᱮ ᱚᱱᱟ ᱠᱚ ᱥᱠᱩᱞ ᱨᱮ ᱥᱟᱭᱮᱱᱥ ᱥᱴᱨᱤᱢ ᱛᱮᱠᱚ ᱯᱟᱲᱦᱟᱣ ᱫᱟᱲᱮᱭᱟᱜᱼᱟ᱾ ᱛᱚᱵᱮ ᱱᱚᱣᱟ ᱥᱩᱡᱳᱜᱽ ᱥᱩᱵᱤᱫᱷᱟ ᱢᱮᱱᱟᱜ ᱨᱮᱦᱚᱸ, ᱛᱚ ᱢᱚᱱ ᱛᱮ ᱵᱟᱝ ᱢᱟᱱᱟᱜ ᱠᱟᱱᱟ ᱡᱮ 35% ᱨᱮ ᱡᱮ ᱥᱟᱭᱮᱱᱥ ᱮ ᱯᱟᱲᱦᱟᱜ ᱢᱤᱫᱴᱮᱡ ᱮᱞᱤᱡᱤᱵᱤᱞᱤᱴᱤ, ᱱᱚᱣᱟ ᱫᱚ ᱛᱤᱥ ᱦᱚᱸ ᱞᱟᱦᱟ ᱛᱮᱫᱚ ᱵᱟᱵᱚᱱ ᱧᱮᱞ ᱠᱟᱜᱼᱟ᱾ ᱮᱠᱟᱞ᱾ ᱦᱚᱴᱟᱛ ᱠᱚᱨᱮ ᱱᱚᱝᱠᱟ ᱦᱩᱭᱮᱱ ᱛᱮ ᱟᱹᱞᱤᱧ ᱦᱚᱸ ᱴᱷᱤᱠ ᱵᱟᱹᱞᱤᱧ ᱢᱟᱱᱟᱣ ᱫᱟᱲᱮᱭᱟᱜ ᱠᱟᱱᱟ ᱱᱤᱭᱟᱹ ᱫᱚ, ᱡᱮ ᱪᱮᱠᱟᱛᱮ 35% ᱨᱮ ᱜᱤᱫᱽᱨᱟᱹ ᱧᱟᱢ ᱠᱟᱛᱮ ᱢᱤᱫᱴᱮᱱ ᱥᱟᱭᱮᱱᱥ ᱮ ᱯᱟᱲᱦᱟᱣ ᱫᱟᱲᱮᱭᱟᱜᱼᱟ᱾ ᱛᱚ ᱱᱚᱣᱟ ᱫᱚ ᱵᱟᱹᱞᱤᱧ ᱢᱟᱱᱟᱣ ᱫᱟᱲᱮᱭᱟᱜ ᱠᱟᱱᱟ᱾ ᱛᱟᱦᱞᱮ ᱢᱤᱫᱴᱮᱱ ᱱᱤᱭᱟᱹ ᱨᱮᱭᱟᱜ ᱚᱥᱩᱵᱤᱫᱷᱟ ᱦᱩᱭᱩᱜᱚᱜᱼᱟ, ᱵᱤᱥᱮᱥ ᱠᱚᱨᱮ ᱴᱟᱣᱩᱱ ᱠᱚᱨᱮᱱᱟᱜ ᱥᱠᱩᱞ ᱥᱮ ᱱᱟᱢᱤ ᱫᱟᱢᱤ ᱥᱠᱩᱞ ᱨᱮᱫᱚ ᱱᱩᱠᱩ ᱫᱚ ᱵᱟᱠᱚ ᱯᱟᱲᱦᱟᱣ ᱫᱟᱲᱮᱭᱟᱜᱼᱟ᱾ ᱮᱠᱚᱨᱰᱤᱝ ᱴᱩ ᱢᱟᱨᱠᱥ ᱦᱤᱥᱟᱹᱵ ᱛᱮᱠᱚ ᱵᱷᱚᱨᱛᱤ ᱠᱚ ᱦᱟᱛᱟᱣ ᱠᱚᱣᱟ᱾ ᱟᱨ ᱚᱱᱮ ᱵᱮᱱ ᱢᱮᱱ ᱠᱮᱫ ᱞᱮᱠᱟ, ᱪᱮᱫ ᱞᱮᱠᱟ ᱯᱨᱮᱠᱴᱤᱠᱮᱞ ᱨᱮ ᱛᱤᱱᱟᱹᱜ ᱜᱟᱱ ᱥᱟᱯᱳᱨᱴ ᱢᱮᱱᱟᱜ ᱛᱟᱠᱚᱣᱟ, ᱩᱱᱠᱩᱣᱟᱜ ᱮᱠᱳᱢᱳᱰᱮᱥᱚᱱ ᱛᱤᱱᱟᱹᱜᱼᱟ, ᱚᱱᱟ ᱡᱩᱫᱤ ᱵᱟᱝ ᱦᱩᱭ ᱞᱮᱱᱠᱷᱟᱱ ᱩᱱᱠᱩ ᱫᱚ ᱪᱟᱱᱥ ᱵᱟᱠᱚ ᱧᱟᱢᱟ ᱚᱱᱟ ᱠᱚᱨᱮ ᱫᱚ᱾ ᱮᱠᱟᱞ᱾ ᱱᱤᱭᱟᱹ ᱫᱚ ᱢᱤᱫᱴᱮᱱ ᱥᱚᱨᱠᱟᱨᱤ ᱯᱚᱞᱤᱥᱤ ᱢᱤᱫᱴᱮᱡ ᱢᱮᱱᱚᱜ ᱠᱟᱱᱟ ᱡᱮ ᱱᱤᱭᱟᱹ ᱫᱚ ᱡᱚᱱᱚᱢᱳᱦᱤᱱᱤ ᱢᱤᱫᱴᱮᱡ ᱱᱤᱛᱤ, ᱡᱚᱱᱚᱢᱳᱦᱤᱱᱤ ᱱᱤᱛᱤ ᱠᱟᱱᱟ᱾ ᱛᱚ ᱛᱟᱛᱮ ᱠᱚᱨᱮ ᱠᱷᱩᱵ ᱮᱠᱴᱟ ᱫᱚ ᱱᱤᱭᱟᱹ ᱫᱚ ᱢᱚᱱ ᱠᱷᱚᱡ ᱵᱟᱝ ᱢᱟᱱᱟᱣ ᱫᱟᱲᱮᱭᱟᱜ ᱠᱟᱱᱟ ᱡᱮ 35% ᱥᱟᱭᱮᱱᱥ ᱠᱚ ᱧᱟᱢᱟ᱾ ᱦᱚᱭᱛᱳ ᱚᱠᱚᱭ ᱯᱟᱲᱦᱟᱜ ᱠᱚ ᱢᱮᱱᱮᱫ ᱠᱟᱱ ᱩᱱᱠᱩ ᱦᱚᱭᱛᱳ ᱟᱹᱞᱤᱧᱟᱜ ᱠᱟᱛᱷᱟ ᱟᱸᱡᱚᱢ ᱛᱮ ᱫᱩᱠ ᱠᱚ ᱵᱩᱡᱷᱟᱹᱣᱟ᱾ ᱦᱮᱸ, ᱟᱨ ᱚᱠᱚᱭ ᱵᱟᱠᱚ ᱯᱟᱲᱦᱟᱜ ᱠᱟᱱ ᱥᱟᱭᱮᱱᱥ ᱨᱮ, ᱩᱱᱠᱩ ᱦᱚᱸ ᱦᱚᱭᱛᱳ ᱠᱚ ᱪᱮᱥᱴᱟᱭᱟ ᱡᱮ ᱵᱟᱝ ᱤᱧ ᱥᱟᱭᱮᱱᱥ ᱤᱧ ᱯᱟᱲᱦᱟᱣ ᱫᱟᱲᱮᱭᱟᱜ ᱟᱹᱧ, ᱡᱮ ᱱᱩᱠᱩ ᱞᱟᱹᱜᱤᱫ ᱦᱚᱭᱛᱳ ᱵᱷᱟᱞᱚ ᱜᱮᱭᱟ᱾ ᱠᱤᱱᱛᱩ 35% ᱨᱮᱫᱚ ᱵᱟᱝ ᱦᱩᱭᱩᱜᱼᱟ, ᱠᱟᱨᱚᱱ ᱵᱷᱚᱵᱤᱥᱥᱚᱛ ᱨᱮ ᱱᱩᱠᱩᱣᱟᱜ ᱪᱮᱫ ᱞᱮᱠᱟ ᱦᱩᱭᱩᱜᱚᱜᱼᱟ? ᱱᱩᱠᱩᱣᱟᱜ ᱯᱟᱥ ᱠᱮᱫᱟᱭ ᱴᱷᱤᱠ ᱜᱮᱭᱟ, ᱠᱤᱱᱛᱩ ᱫᱟᱲᱮᱭᱟᱜᱼᱟ ᱠᱚ? ᱱᱤᱭᱟᱹ ᱢᱤᱫᱴᱮᱱ ᱯᱨᱚᱥᱱᱚ ᱛᱟᱦᱮᱱ ᱠᱟᱱ ᱜᱮᱭᱟ ᱡᱮ ᱞᱟᱥᱴ ᱫᱷᱟᱹᱨᱤᱡ ᱱᱩᱠᱩᱣᱟᱜ ᱡᱟ ᱵᱨᱮᱱ ᱟᱨ ᱱᱩᱠᱩᱣᱟᱜ ᱮᱯᱷᱤᱥᱤᱭᱮᱱᱥᱤ, ᱛᱟᱛᱮ ᱠᱚᱨᱮ ᱱᱩᱠᱩ ᱠᱚ ᱢᱩᱪᱟᱹᱫ ᱫᱷᱟᱹᱨᱤᱡ ᱠᱚ ᱦᱟᱛᱟᱣ ᱫᱟᱲᱮᱭᱟᱜᱼᱟ? ᱱᱤᱭᱟᱹ ᱪᱟᱯ, ᱟᱹᱰᱤ ᱪᱟᱯ ᱜᱮᱭᱟ, ᱟᱹᱰᱤ ᱵᱷᱟᱥᱴ ᱥᱤᱞᱮᱵᱟᱥ, ᱴᱟᱯ ᱜᱮᱭᱟ᱾ ᱦᱮᱸ, ᱵᱷᱟᱞᱚ ᱢᱤᱫᱴᱮᱱ ᱡᱮ ᱡᱚᱛᱚ ᱦᱚᱲ ᱠᱚ ᱯᱟᱲᱦᱟᱣ ᱫᱟᱲᱮᱭᱟᱜᱼᱟ᱾ ᱠᱤᱱᱛᱩ ᱢᱚᱱᱮᱜ ᱠᱟᱱᱟ ᱡᱮ ᱯᱟᱹᱴᱷᱩᱣᱟᱹ ᱪᱮᱛᱟᱱ ᱨᱮ ᱢᱤᱫᱴᱮᱡ ᱨᱤᱠᱩᱭᱮᱥᱴ ᱛᱟᱦᱮᱱ ᱠᱟᱱᱟ, ᱡᱚᱠᱷᱚᱱ ᱯᱟᱲᱦᱟᱜ ᱮ ᱢᱮᱱᱟ 35% ᱨᱮ ᱧᱟᱢ ᱠᱟᱜ ᱱᱟᱢᱵᱟᱨ, ᱦᱮᱸ, ᱡᱟᱛᱮ ᱵᱷᱮᱵᱮ ᱪᱤᱱᱛᱟᱹ ᱠᱚ ᱪᱟᱞᱟᱜ, ᱵᱷᱮᱵᱮ ᱪᱤᱱᱛᱟᱹ ᱠᱚ ᱯᱟᱲᱦᱟᱜ᱾ ᱟᱨ ᱥᱚᱨᱠᱟᱨᱤ ᱱᱤᱛᱤ ᱱᱤᱭᱟᱹ ᱫᱚ ᱠᱷᱩᱵ ᱮᱠᱴᱟ ᱫᱚ ᱵᱮᱠᱛᱤᱜᱚᱛᱚ ᱵᱷᱟᱵᱮ ᱫᱚ ᱯᱟᱨᱥᱳᱱᱟᱞᱤ ᱫᱚ ᱵᱟᱹᱞᱤᱧ ᱠᱩᱥᱤᱭᱟᱜ ᱠᱟᱜᱼᱟ᱾ 35% ᱟᱹᱰᱤ ᱵᱤᱞᱳ ᱱᱟᱢᱵᱟᱨ ᱠᱟᱱᱟ ᱱᱚᱣᱟ ᱫᱚ᱾ ᱮᱠᱟᱞ, ᱱᱚᱰᱮ ᱟᱹᱰᱤ ᱜᱮ ᱵᱷᱟᱹᱵᱤᱛ ᱨᱮᱱᱟᱜ ᱢᱤᱫᱴᱟᱝ ᱠᱟᱛᱷᱟ ᱡᱮ 35% ᱵᱤᱞᱳ ᱱᱟᱢᱵᱟᱨ ᱠᱟᱱ ᱜᱮᱭᱟ᱾ ᱢᱮᱱᱠᱷᱟᱱ ᱱᱚᱰᱮ ᱢᱤᱫ ᱵᱟᱨ ᱠᱟᱛᱷᱟ ᱟᱨᱦᱚᱸ ᱱᱟᱥᱮᱱᱟᱜ ᱤᱧ ᱛᱚᱸᱜᱮ ᱛᱚᱨᱟᱣᱟᱜᱼᱟ᱾ ᱱᱚᱰᱮ ᱡᱟᱦᱟᱸ ᱠᱚ ᱢᱮᱱ ᱛᱚᱨᱟᱣ ᱟᱠᱟᱫᱟ ᱡᱮ ᱵᱟᱝᱢᱟ ᱚᱠᱟ ᱥᱠᱩᱞ ᱨᱮ ᱜᱤᱫᱟᱹᱨ ᱠᱚ ᱮᱰᱢᱤᱥᱚᱱᱚᱜᱼᱟ, ᱚᱱᱟ ᱥᱠᱩᱞ ᱛᱤᱱᱟᱹᱜ ᱠᱟᱴ ᱚᱯᱷ ᱢᱟᱨᱠ ᱠᱚ ᱟᱬᱜᱚᱭᱟ, ᱚᱱᱟ ᱫᱚ ᱥᱠᱩᱞ ᱜᱮᱭ ᱰᱤᱥᱟᱭᱤᱰᱟ᱾ ᱢᱮᱱᱠᱷᱟᱱ ᱦᱟᱸᱰᱮ ᱠᱷᱚᱱᱟᱜ ᱫᱚᱠᱚ ᱰᱤᱥᱟᱭᱤᱰ ᱟᱠᱟᱫᱟ, ᱵᱳᱨᱰ ᱠᱷᱚᱱᱟᱜ ᱫᱚ 35% ᱨᱮ ᱧᱟᱢ ᱞᱮᱠᱷᱟᱱ ᱜᱮ ᱩᱱᱤ ᱯᱟᱲᱦᱟᱣ ᱫᱟᱲᱮᱭᱟᱜᱼᱟᱭ᱾ ᱨᱚᱵᱤᱱ ᱜᱚᱢᱠᱮ ᱴᱷᱮᱱ ᱪᱟᱞᱟᱜᱼᱟ᱾ ᱨᱚᱵᱤᱱ ᱜᱚᱢᱠᱮ, ᱱᱚᱰᱮ ᱦᱚᱸᱜᱼᱚᱭ ᱡᱮ 35% ᱢᱟᱨᱠᱥ ᱧᱟᱢ ᱞᱮᱠᱷᱟᱱ ᱜᱮ ᱥᱟᱭᱮᱱᱥ ᱛᱮ ᱯᱟᱲᱦᱟᱣ ᱫᱟᱲᱮᱭᱟᱜᱼᱟᱭ, ᱟᱨᱦᱚᱸ ᱦᱚᱸᱜᱼᱚᱭ ᱡᱮ ᱥᱟᱭᱮᱱᱥ ᱛᱮ ᱯᱟᱲᱦᱟᱣ ᱫᱟᱲᱮᱭᱟᱜᱼᱟᱭ, ᱱᱚᱣᱟ ᱨᱮ ᱡᱳᱨ ᱠᱚ ᱮᱢ ᱟᱠᱟᱫᱟ ᱱᱤᱭᱟᱹ ᱠᱟᱨᱚᱱ ᱛᱮ, ᱡᱟᱦᱟᱸ ᱠᱟᱛᱷᱟ ᱚᱸᱰᱮ ᱠᱚ ᱞᱟᱹᱭ ᱥᱚᱫᱚᱨ ᱟᱠᱟᱫᱟ ᱡᱮ ᱢᱟᱛᱨᱚ 10% ᱜᱤᱫᱽᱨᱟᱹ ᱥᱟᱭᱮᱱᱥ ᱛᱮᱠᱚ ᱯᱟᱲᱦᱟᱜ ᱠᱟᱱᱟ, ᱡᱟᱛᱮ ᱥᱟᱭᱮᱱᱥ ᱛᱮ ᱟᱨᱚ ᱜᱤᱫᱽᱨᱟᱹ ᱠᱚ ᱯᱟᱲᱦᱟᱜ ᱢᱟ, ᱚᱱᱟ ᱠᱷᱟᱹᱛᱤᱨ ᱛᱮ ᱠᱟᱴ ᱚᱯᱷ ᱢᱟᱨᱠ 35% ᱦᱩᱭ ᱟᱠᱟᱱᱟ, ᱩᱱᱠᱩ ᱠᱚ ᱮᱞᱤᱡᱤᱵᱮᱞᱚᱜᱼᱟ 35% ᱠᱚ ᱧᱟᱢ ᱞᱮᱠᱷᱟᱱ ᱜᱮ ᱢᱟᱫᱽᱫᱷᱚᱢᱤᱠ ᱨᱮ᱾ ᱱᱚᱣᱟ ᱵᱟᱵᱚᱛ ᱟᱢᱟᱜ ᱚᱯᱤᱱᱤᱭᱚᱱ? ᱟᱹᱞᱤᱧᱟᱜ ᱠᱟᱛᱷᱟ ᱦᱚᱸ ᱚᱱᱠᱟ ᱜᱮ, ᱡᱮ ᱡᱟᱦᱟᱸ ᱞᱟᱦᱟᱛᱮ ᱩᱪᱪᱚ ᱢᱟᱫᱽᱫᱷᱚᱢᱤᱠ ᱥᱤᱠᱠᱷᱟ ᱥᱚᱝᱥᱚᱫ ᱡᱟᱦᱟᱸ ᱠᱚ ᱠᱟᱴ ᱚᱯᱷ ᱢᱟᱨᱠ ᱠᱚ ᱫᱚᱦᱚ ᱞᱮᱫᱟ, ᱥᱟᱭᱮᱱᱥ ᱯᱟᱲᱦᱟᱜ ᱞᱟᱹᱜᱤᱫ ᱛᱮ 45% ᱠᱚ ᱫᱚᱦᱚ ᱞᱮᱫᱟ, ᱚᱱᱟᱜᱮ ᱟᱨᱦᱚᱸ ᱠᱚ ᱠᱚᱢᱟᱣ ᱟᱹᱜᱩ ᱠᱟᱫᱟ᱾ ᱱᱤᱛᱚᱝ ᱫᱚᱠᱚ 35 ᱠᱟᱫᱟ, 10% ᱟᱨᱦᱚᱸ ᱠᱚ ᱠᱚᱢᱟᱣ ᱠᱮᱫᱟ᱾ ᱡᱮ ᱱᱚᱰᱮ ᱚᱠᱟ ᱦᱤᱞᱳᱜ ᱢᱟᱫᱽᱫᱷᱚᱢᱤᱠ ᱨᱮᱡᱟᱞᱴ ᱟᱣᱩᱴᱚᱜ, ᱚᱱᱟ ᱫᱚᱥᱟᱨ ᱦᱤᱞᱳᱜ ᱜᱮ ᱩᱪᱪᱚ ᱢᱟᱫᱽᱫᱷᱚᱢᱤᱠ ᱢᱟᱱᱮ ᱥᱤᱠᱠᱷᱟ ᱥᱚᱝᱥᱚᱫ ᱢᱤᱫᱴᱮᱱ ᱱᱳᱴᱤᱥᱮ ᱡᱟᱹᱨᱤ ᱠᱮᱫᱟ, ᱡᱟᱦᱟᱸ ᱱᱳᱴᱤᱥ ᱨᱮᱠᱚ ᱞᱟᱹᱭ ᱠᱟᱜᱼᱟ ᱡᱮ ᱵᱟᱝ, ᱱᱤᱭᱟᱹ ᱵᱟᱨ ᱫᱚ 35% ᱠᱷᱚᱱ ᱜᱮ ᱧᱟᱢ ᱞᱮᱠᱷᱟᱱ ᱜᱮ ᱡᱟᱦᱟᱱ ᱯᱟᱹᱴᱷᱩᱣᱟᱹ ᱡᱮ ᱩᱱᱤ ᱫᱚ ᱥᱟᱭᱮᱱᱥ ᱮ ᱦᱟᱛᱟᱣ ᱫᱟᱲᱮᱭᱟᱜᱼᱟ᱾ ᱛᱚᱵᱮ ᱱᱚᱰᱮ ᱥᱤᱠᱠᱷᱟ ᱥᱚᱝᱥᱚᱫ ᱨᱮᱱ ᱡᱟᱦᱟᱸ ᱪᱮᱭᱟᱨᱯᱟᱨᱥᱚᱱ ᱥᱮ ᱥᱚᱵᱷᱟᱯᱚᱛᱤ ᱡᱟᱦᱟᱸ ᱪᱤᱨᱚᱧᱡᱤᱵᱽ ᱵᱷᱚᱴᱴᱟᱪᱟᱨᱡᱚ, ᱩᱱᱤ ᱞᱟᱹᱭ ᱞᱮᱫᱼᱟ ᱡᱮ ᱜᱤᱫᱽᱨᱟᱹ ᱥᱮ ᱡᱟᱦᱟᱸᱭ ᱯᱟᱹᱴᱷᱩᱣᱟᱹ ᱥᱮ ᱥᱴᱩᱰᱮᱱᱴ ᱡᱟᱦᱟᱸᱭ, ᱱᱩᱠᱩ ᱥᱟᱭᱮᱱᱥ ᱨᱮ ᱯᱟᱲᱦᱟᱜ ᱟᱜᱽᱨᱚᱦᱚ ᱟᱹᱜᱩᱭ ᱠᱟᱠᱷᱟᱱ ᱛᱮ ᱥᱮ ᱥᱟᱭᱮᱱᱥ ᱨᱮᱱᱟᱜ ᱪᱚᱨᱪᱟ ᱠᱚᱢᱟᱜ ᱠᱟᱱᱟ, ᱯᱟᱹᱴᱷᱩᱣᱟᱹ ᱜᱤᱫᱽᱨᱟᱹ ᱠᱚ ᱱᱚᱣᱟ ᱨᱮᱱᱟᱜ ᱥᱩᱡᱳᱜᱽ ᱥᱩᱵᱤᱫᱷᱟ ᱥᱟᱱᱟᱢ ᱵᱟᱠᱚ ᱧᱟᱢ ᱮᱫᱟ, ᱥᱮ ᱱᱚᱣᱟ ᱨᱮᱱᱟᱜ ᱟᱨᱦᱚᱸ ᱵᱟᱹᱲᱛᱤ ᱠᱟᱭᱛᱮ ᱥᱴᱩᱰᱮᱱᱴ ᱟᱹᱜᱩ ᱠᱚ ᱠᱟᱠᱷᱟᱱ ᱛᱮ ᱱᱚᱣᱟ 35% ᱨᱮᱠᱚ ᱟᱹᱜᱩ ᱟᱠᱟᱫᱟ᱾ ᱱᱚᱣᱟᱭ ᱞᱟᱹᱭ ᱥᱚᱫᱚᱨ ᱟᱠᱟᱫᱟ ᱩᱱᱤ ᱫᱚ, ᱡᱮ ᱡᱟᱦᱟᱸ ᱨᱮ ᱵᱤᱜᱚᱛᱚ ᱠᱤᱪᱷᱩ ᱥᱚᱢᱚᱭ ᱩᱱᱤ ᱞᱟᱹᱭ ᱟᱠᱟᱫᱟ, ᱚᱠᱟᱴᱟᱜ ᱯᱚᱨᱤᱥᱚᱝᱠᱷᱟᱱᱮ ᱮᱢ ᱟᱠᱟᱫ, ᱡᱮ ᱜᱚᱛᱚ ᱵᱚᱪᱷᱚᱨ ᱯᱨᱟᱭ 8 ᱞᱚᱠᱠᱷᱚ ᱥᱴᱩᱰᱮᱱᱴ 11 ᱨᱮᱠᱚ ᱵᱷᱚᱨᱛᱤᱭᱟ, ᱩᱱᱠᱩ ᱢᱚᱫᱽᱫᱷᱮ ᱨᱮ ᱢᱟᱛᱨᱚ ᱠᱟᱭᱛᱮ 80,000 ᱥᱴᱩᱰᱮᱱᱴ ᱜᱮ ᱥᱟᱭᱮᱱᱥ ᱠᱚ ᱦᱟᱛᱟᱣ ᱟᱠᱟᱫᱟ ᱥᱮ ᱥᱟᱭᱮᱱᱥ ᱠᱚ ᱦᱟᱛᱟᱣ ᱟᱠᱟᱫᱟ᱾ ᱢᱮᱱᱠᱷᱟᱱ ᱱᱚᱣᱟ ᱥᱚᱝᱠᱷᱟ ᱵᱟᱹᱲᱛᱤ ᱠᱷᱟᱹᱛᱤᱨ ᱜᱮ ᱜᱚᱵᱷᱢᱮᱱᱴᱟᱜ ᱢᱤᱫᱴᱮᱡ ᱪᱤᱱᱛᱟᱹ ᱦᱩᱭ ᱟᱠᱟᱱ ᱛᱟᱭᱟ ᱡᱮ ᱱᱚᱣᱟ ᱟᱨᱦᱚᱸ ᱵᱟᱹᱲᱛᱤ ᱥᱚᱝᱠᱷᱟ ᱛᱮ ᱡᱟᱛᱮ ᱥᱟᱭᱮᱱᱥ ᱨᱮ ᱯᱟᱲᱦᱟᱜ ᱨᱮ ᱞᱟᱹᱜᱤᱫ ᱯᱟᱹᱴᱷᱩᱣᱟᱹ ᱠᱚ ᱫᱟᱣ ᱠᱚ ᱧᱟᱢ᱾ ᱚᱱᱟ ᱠᱷᱟᱹᱛᱤᱨ ᱛᱮ ᱜᱚᱵᱷᱢᱮᱱᱴᱟᱜ ᱢᱤᱫᱴᱮᱱ ᱪᱤᱱᱛᱟᱹ ᱵᱷᱟᱵᱽᱱᱟ, ᱱᱚᱣᱟ ᱫᱚ ᱩᱪᱪᱚ ᱢᱟᱫᱽᱫᱷᱚᱢᱤᱠ ᱥᱤᱠᱠᱷᱟ ᱥᱚᱝᱥᱚᱫ ᱡᱟᱦᱟᱸ ᱪᱤᱨᱚᱧᱡᱤᱵ ᱵᱷᱚᱴᱴᱟᱪᱟᱨᱡᱚ ᱩᱱᱤ ᱜᱮ ᱞᱟᱹᱭ ᱥᱚᱫᱚᱨ ᱟᱠᱟᱫᱼᱟ ᱡᱮ ᱟᱨᱦᱚᱸ ᱵᱟᱹᱲᱛᱤ ᱵᱟᱹᱲᱛᱤ ᱠᱟᱭᱛᱮ ᱥᱴᱩᱰᱮᱱᱴ ᱡᱟᱛᱮ ᱱᱚᱣᱟ ᱨᱮᱠᱚ ᱤᱱᱵᱷᱚᱞᱵᱷ ᱫᱟᱲᱮᱭᱟᱜ ᱥᱮ ᱠᱚ ᱥᱟᱬᱮᱥ ᱠᱚ ᱯᱟᱲᱦᱟᱣ ᱫᱟᱲᱮᱭᱟᱜ, ᱱᱚᱣᱟ ᱠᱷᱟᱹᱛᱤᱨ ᱛᱮ ᱜᱚᱵᱷᱢᱮᱱᱴ ᱱᱚᱣᱟ ᱯᱚᱞᱤᱥᱤ ᱦᱟᱛᱟᱣ ᱟᱠᱟᱫᱟ, ᱩᱱᱤ ᱞᱟᱹᱭ ᱟᱠᱟᱫᱼᱟ᱾ ᱮᱠᱟᱞ, ᱟᱫᱚ ᱦᱚᱸᱜᱼᱚᱭ ᱡᱮ ᱱᱚᱜᱼᱚᱭ ᱱᱚᱣᱟ ᱢᱤᱫᱴᱟᱝ ᱯᱚᱞᱤᱥᱤ ᱩᱱᱠᱩ ᱠᱚ ᱚᱵᱚᱞᱚᱢᱵᱚᱱ ᱠᱟᱫᱟ ᱥᱮ ᱢᱤᱫᱴᱟᱝ ᱰᱟᱦᱟᱨ ᱠᱚ ᱚᱵᱚᱞᱚᱢᱵᱚᱱ ᱠᱟᱫᱟ ᱡᱮ 35% ᱢᱟᱨᱠᱥ ᱦᱟᱛᱟᱣ ᱠᱟᱛᱮ ᱯᱟᱹᱴᱷᱩᱣᱟᱹ ᱠᱚ ᱡᱟᱛᱮ ᱥᱟᱭᱮᱱᱥ ᱨᱮ ᱰᱷᱮᱨ ᱠᱷᱚᱱ ᱰᱷᱮᱨ ᱠᱚ ᱵᱷᱚᱨᱛᱤᱜ ᱢᱟ᱾ ᱱᱤᱭᱟᱹ ᱵᱟᱨᱟᱜ ᱡᱟᱦᱟᱸ ᱯᱟᱹᱴᱷᱩᱣᱟᱹ ᱠᱚᱣᱟᱜ ᱞᱮᱠᱷᱟ ᱠᱟᱱᱟ, ᱞᱟᱦᱟ ᱵᱟᱨ ᱡᱟᱦᱟᱸ 8 ᱞᱟᱠᱷ ᱮᱢ ᱞᱟᱹᱭ ᱠᱮᱫᱟ, ᱱᱤᱭᱟᱹ ᱵᱟᱨ ᱫᱚ 9 ᱞᱟᱠᱷ ᱪᱮᱛᱟᱱ ᱨᱮ ᱠᱟᱱᱟ᱾ ᱡᱚᱠᱷᱚᱱ ᱩᱱᱟᱹᱜ ᱜᱟᱱ ᱯᱟᱹᱴᱷᱩᱣᱟᱹ ᱥᱠᱩᱞ ᱨᱮ ᱢᱤᱫᱴᱟᱝ ᱞᱮᱵ ᱦᱚᱸ ᱡᱩᱫᱤ ᱛᱟᱦᱮᱱᱟ, ᱚᱱᱟ ᱞᱮᱵ ᱨᱮᱱᱟᱜ ᱯᱚᱨᱤᱠᱟᱴᱷᱟᱢᱳ ᱴᱷᱤᱠ ᱴᱷᱟᱠ ᱢᱮᱱᱟᱜᱼᱟ ᱥᱮ ᱵᱟᱝ, ᱩᱱᱟᱹᱜ ᱜᱟᱱ ᱯᱟᱹᱴᱷᱩᱣᱟᱹ ᱡᱚᱠᱷᱚᱱ ᱠᱚ ᱦᱟᱛᱟᱜᱼᱟ ᱢᱤᱫ ᱥᱟᱶᱛᱮ, ᱚᱱᱟ ᱞᱮᱵᱚᱨᱮᱴᱚᱨᱤ ᱴᱷᱤᱠ ᱴᱷᱟᱠ ᱠᱚ ᱵᱮᱣᱦᱟᱨ ᱫᱟᱲᱮᱭᱟᱜᱼᱟ ᱥᱮ ᱵᱟᱝ, ᱱᱚᱣᱟ ᱨᱮᱱᱟᱜ ᱢᱤᱫᱴᱟᱝ ᱠᱩᱠᱞᱤ ᱡᱟᱦᱟᱸ ᱞᱮᱠᱟ ᱨᱟᱠᱟᱵᱼᱟ, ᱴᱷᱤᱠ ᱚᱱᱟ ᱥᱟᱶ ᱥᱟᱶᱛᱮ ᱨᱟᱠᱟᱵᱼᱟ ᱥᱤᱠᱠᱷᱟ ᱨᱮᱱᱟᱜ ᱢᱟᱱᱫᱚᱱᱰᱚ᱾ ᱠᱩᱠᱞᱤ ᱠᱤ ᱵᱟᱝ ᱨᱟᱠᱟᱵᱼᱟ? ᱮᱠᱫᱚᱢ, ᱱᱚᱣᱟ ᱫᱚ ᱨᱟᱠᱟᱵᱚᱜ ᱜᱮᱭᱟ᱾ ᱡᱮ ᱚᱸᱰᱮ ᱡᱮᱢᱚᱱ ᱟᱭᱢᱟ ᱥᱤᱠᱠᱷᱟᱵᱤᱫ ᱜᱮᱠᱚ ᱞᱟᱹᱭ ᱠᱟᱜᱼᱟ, ᱡᱮᱢᱚᱱ ᱚᱱᱟ ᱢᱚᱫᱽᱫᱷᱮ ᱨᱮ ᱢᱮᱱᱟᱭᱟ ᱡᱮ ᱡᱟᱦᱟᱸᱭ ᱯᱚᱵᱤᱛᱨᱚ ᱥᱚᱨᱠᱟᱨ, ᱢᱤᱫᱴᱮᱱ ᱥᱤᱠᱠᱷᱟᱵᱤᱫ, ᱩᱱᱤ ᱦᱚᱸᱭ ᱞᱟᱹᱭ ᱠᱟᱜᱼᱟ ᱡᱮ ᱱᱚᱜᱼᱚᱭ ᱥᱟᱬᱮᱥ ᱯᱟᱲᱦᱟᱣ ᱨᱮᱱᱟᱜ ᱥᱮ ᱥᱟᱭᱮᱱᱥ ᱯᱟᱲᱦᱟᱣ ᱨᱮᱱᱟᱜ ᱢᱤᱫᱴᱮᱡ ᱥᱤᱠᱠᱷᱟᱜᱚᱛᱚ ᱢᱟᱱ ᱥᱮ ᱡᱳᱜᱽᱜᱚᱛᱟ ᱚᱠᱟ ᱨᱮᱠᱚ ᱞᱟᱛᱟᱨ ᱨᱮᱠᱚ ᱚᱨ ᱟᱹᱜᱩ ᱟᱠᱟᱫ, ᱱᱚᱸᱰᱮ ᱫᱚ ᱟᱹᱜᱩ ᱨᱮᱱᱟᱜ ᱴᱷᱤᱠ ᱡᱟᱭᱜᱟ ᱫᱚ ᱵᱟᱝ ᱦᱩᱭ ᱞᱮᱱᱟ᱾ ᱱᱚᱣᱟ ᱠᱟᱴ ᱚᱯᱷ ᱢᱟᱨᱠ ᱟᱨᱦᱚᱸ ᱵᱟᱹᱲᱛᱤ ᱨᱮᱱᱟᱜ ᱫᱚᱨᱠᱟᱨ ᱛᱟᱦᱮᱸ ᱠᱟᱱᱟ, ᱠᱤᱱᱛᱩ ᱱᱩᱠᱩ ᱜᱚᱵᱷᱢᱮᱱᱴ ᱡᱟ ᱡᱚᱱᱚᱢᱳᱦᱤᱱᱤ ᱚᱠᱟᱴᱟᱜ ᱱᱤᱛᱤ ᱠᱚ ᱮᱯᱞᱟᱭ ᱟᱠᱟᱫᱟ, ᱱᱩᱠᱩ ᱫᱚ ᱟᱨᱦᱚᱸ ᱠᱚ ᱞᱟᱛᱟᱨ ᱥᱮᱫ ᱠᱚ ᱠᱚᱢᱟᱣ ᱟᱠᱟᱫᱟ ᱠᱚ ᱟᱨᱠᱤ᱾ 45 ᱠᱷᱚᱱ ᱠᱚ 35 ᱟᱠᱟᱫᱟ᱾ ᱛᱚ ᱯᱚᱵᱤᱛᱨᱚ ᱥᱚᱨᱠᱟᱨ ᱚᱱᱟᱜᱮ ᱩᱱᱤᱭᱟᱜ ᱤᱭᱟᱹ ᱛᱟᱦᱮᱸ ᱠᱟᱱᱟ ᱡᱮ ᱱᱚᱣᱟ ᱟᱨᱦᱚᱸ ᱠᱚ ᱵᱟᱲᱦᱟᱣ ᱫᱟᱲᱮ ᱠᱮᱭᱟ 10%, 55 ᱫᱟᱲᱮ ᱠᱮᱭᱟ ᱠᱚ᱾ ᱛᱚ ᱱᱚᱰᱮ ᱡᱮᱦᱮᱛᱩ ᱩᱱᱠᱩ ᱥᱟᱱᱟᱢ ᱠᱚ ᱞᱮᱵᱚᱨᱮᱴᱚᱨᱤ ᱵᱮᱥ ᱥᱟᱭᱮᱱᱥ ᱠᱟᱱᱟ ᱡᱟᱦᱟᱸᱴᱟᱜ, ᱡᱮ ᱥᱟᱱᱟᱢ ᱠᱚ ᱯᱟᱲᱦᱟᱣ ᱨᱮᱱᱟᱜ ᱥᱮ ᱢᱤᱫᱴᱮᱱ ᱥᱠᱩᱞ ᱨᱮᱱᱟᱜ ᱯᱚᱨᱤᱠᱟᱴᱷᱟᱢᱳ ᱨᱮᱱᱟᱜ ᱢᱤᱫᱴᱮᱱ ᱵᱮᱯᱟᱨ ᱠᱟᱱᱟ, ᱡᱮ ᱦᱚᱴᱟᱛ ᱠᱚᱨᱮᱛᱮ ᱢᱤᱫ ᱡᱟᱭᱜᱟ ᱨᱮ 40% ᱠᱷᱚᱱ ᱜᱤᱫᱽᱨᱟᱹ ᱡᱚᱠᱷᱚᱱ ᱠᱚ 60%ᱚᱜᱼᱟ, ᱚᱸᱰᱮ ᱫᱚ ᱚᱱᱟ ᱯᱚᱨᱤᱠᱟᱴᱷᱟᱢᱳ ᱞᱟᱹᱠᱛᱤ ᱢᱮᱱᱟᱜᱼᱟ ᱥᱮ ᱵᱟᱹᱱᱩᱜᱼᱟ, ᱱᱚᱣᱟ ᱜᱚᱵᱷᱢᱮᱱᱴ ᱪᱤᱱᱛᱟᱹ ᱵᱷᱟᱵᱽᱱᱟ ᱨᱮᱱᱟᱜ ᱢᱤᱫᱴᱮᱱ ᱫᱚᱨᱠᱟᱨ ᱠᱟᱱ ᱛᱟᱭᱟ᱾ ᱥᱮ ᱚᱱᱟ ᱡᱟᱭᱜᱟ ᱨᱮ ᱡᱩᱫᱤ ᱚᱱᱟ ᱴᱷᱤᱠ ᱴᱷᱟᱠᱮ ᱟᱹᱜᱩ ᱫᱟᱲᱮᱭᱟᱜ ᱠᱷᱟᱱ ᱚᱱᱟ ᱯᱚᱨᱤᱠᱟᱴᱷᱟᱢᱳ, ᱛᱟᱦᱚᱞᱮ ᱫᱚ ᱵᱮᱥ ᱜᱮᱭᱟ, ᱥᱟᱱᱟᱢ ᱜᱤᱫᱽᱨᱟᱹ ᱜᱮ ᱪᱟᱱᱥ ᱠᱚ ᱧᱟᱢᱟ, ᱡᱮ ᱩᱱᱠᱩᱣᱟᱜ ᱢᱟᱱᱫᱚᱱᱰᱚ ᱦᱤᱥᱟᱹᱵ ᱛᱮ ᱩᱱᱠᱩ ᱠᱚ ᱪᱮᱛᱟᱱ ᱥᱮᱫ ᱠᱚ ᱨᱟᱠᱟᱵᱚᱜᱼᱟ᱾ ᱥᱮ ᱱᱤᱭᱟᱹ ᱦᱚᱸ ᱢᱤᱫᱴᱮᱱ ᱜᱟᱱᱚᱜ ᱠᱟᱱᱟ ᱡᱮ ᱠᱤᱪᱷᱩ ᱠᱤᱪᱷᱩ ᱯᱟᱹᱴᱷᱩᱣᱟᱹ ᱜᱤᱫᱽᱨᱟᱹ ᱠᱤᱪᱷᱩ ᱥᱚᱢᱚᱭ ᱢᱟᱱᱮ ᱯᱚᱨᱤᱥᱛᱷᱤᱛᱤᱨ ᱥᱤᱠᱟᱨ ᱠᱚ ᱦᱩᱭᱩᱜ ᱠᱟᱱᱟ, ᱚᱱᱟ ᱯᱟᱨᱥᱮᱱᱴᱮᱡᱽ ᱫᱚ ᱦᱚᱭᱛᱳ ᱠᱚᱢᱟᱣ ᱜᱮᱭᱟ, ᱡᱮ ᱚᱱᱟ ᱯᱚᱨᱤᱠᱠᱷᱟ ᱚᱠᱛᱚ ᱟᱡ ᱵᱟᱵᱟ ᱠᱷᱩᱵ ᱮ ᱨᱩᱣᱟᱹᱜ ᱠᱟᱱᱟ, ᱦᱚᱥᱯᱤᱴᱟᱞᱟᱭᱤᱡᱽ ᱢᱮᱱᱟᱭᱟ, ᱥᱮ ᱟᱡ ᱵᱟᱵᱟᱭ ᱵᱟᱹᱲᱤᱡ ᱠᱟᱱᱟ ᱯᱚᱨᱤᱠᱠᱷᱟ ᱢᱟᱡᱷᱠᱷᱟᱱᱮ, ᱩᱱᱤᱭᱟᱜ ᱢᱚᱱ ᱢᱟᱱᱚᱥᱤᱠᱚᱛᱟ ᱴᱷᱤᱠ ᱵᱟᱹᱱᱩᱜ ᱛᱟᱭᱟ, ᱵᱮᱜᱚᱨ ᱯᱟᱲᱦᱟᱣ ᱛᱮᱜᱮ ᱯᱚᱨᱤᱠᱠᱷᱟᱭ ᱮᱢ ᱟᱠᱟᱫᱟ᱾ ᱱᱚᱜᱼᱚ ᱱᱚᱝᱠᱟᱱ ᱠᱤᱪᱷᱩ ᱯᱚᱨᱤᱥᱛᱷᱤᱛᱤᱨ ᱥᱤᱠᱟᱨ ᱥᱴᱩᱰᱮᱱᱴ, ᱩᱱᱠᱩ ᱟᱨ ᱢᱤᱫ ᱫᱷᱟᱣ ᱥᱩᱡᱳᱜᱽ ᱠᱚ ᱧᱟᱢ ᱮᱫᱟ, ᱡᱟᱛᱮ ᱥᱟᱬᱮᱥ ᱨᱮ ᱡᱩᱫᱤ ᱵᱷᱚᱨᱛᱤ ᱞᱮᱱᱠᱷᱟᱱ ᱩᱱᱤ ᱚᱱᱟ ᱟᱭᱟᱜ ᱫᱚᱠᱠᱷᱚᱛᱟ ᱥᱮ ᱡᱳᱜᱽᱜᱚᱛᱟ ᱟᱨᱦᱚᱸᱭ ᱮᱯᱞᱟᱭ ᱫᱟᱲᱮᱭᱟᱜ ᱠᱟᱱᱟ ᱚᱱᱟ ᱡᱟᱭᱜᱟ ᱨᱮ᱾ ᱮᱠᱟᱞ᱾ ᱮᱱᱛᱮ ᱠᱷᱟᱱ ᱱᱚᱰᱮ ᱥᱤᱠᱷᱱᱟᱹᱛ ᱨᱮᱱᱟᱜ ᱡᱟᱦᱟᱸ ᱢᱟᱱᱫᱚᱱᱰᱚ, ᱢᱟᱹᱱ, ᱱᱚᱣᱟ ᱠᱷᱟᱴᱚᱜᱼᱟ ᱥᱮ ᱞᱟᱯᱷᱟᱝ ᱥᱮᱫ ᱪᱟᱞᱟᱜᱼᱟ? ᱠᱩᱠᱞᱤ ᱢᱟ ᱟᱹᱰᱤ ᱢᱟᱨᱟᱝ ᱠᱟᱱ ᱜᱮ᱾ ᱦᱤᱡᱩᱜ ᱟᱹᱧ ᱴᱷᱤᱠ ᱚᱱᱟ ᱠᱩᱞᱤ ᱠᱷᱚᱱ, ᱚᱱᱟ ᱠᱩᱠᱞᱤ ᱥᱟᱶ ᱛᱮᱜᱮᱧ ᱦᱤᱡᱩᱜᱼᱟ, ᱤᱧ ᱠᱚᱢᱚᱞ ᱜᱚᱢᱠᱮ ᱴᱷᱮᱱᱤᱧ ᱦᱤᱡᱩᱜᱼᱟ᱾ ᱱᱚᱜᱼᱚᱭ ᱡᱮ 35% ᱢᱟᱨᱠᱥ ᱧᱟᱢ ᱠᱟᱛᱮ ᱥᱟᱭᱮᱱᱥ ᱠᱚ ᱯᱟᱲᱦᱟᱣ ᱮᱫᱟ, ᱢᱮᱱᱠᱷᱟᱱ ᱱᱟᱦᱟᱜ ᱨᱮᱱᱟᱜ ᱨᱮᱡᱟᱞᱴ ᱡᱩᱫᱤ ᱧᱮᱞ ᱦᱩᱭᱩᱜᱚᱜᱼᱟ, ᱡᱮᱢᱚᱱ 86.60 ᱱᱤᱭᱟᱹ ᱵᱟᱨ ᱠᱚ ᱯᱟᱥ ᱠᱟᱫᱟ, ᱟᱹᱰᱤ ᱡᱟᱹᱥᱛᱤ, ᱵᱮᱥᱤᱨ ᱵᱷᱟᱜᱽ ᱜᱮ ᱞᱟᱹᱭ ᱜᱟᱱᱚᱜᱼᱟ 50% ᱪᱮᱛᱟᱱ ᱨᱮ, 60% ᱪᱮᱛᱟᱱ ᱨᱮᱫᱚ ᱟᱹᱰᱤ ᱜᱟᱱ ᱢᱮᱱᱟᱜ ᱟᱠᱟᱫ ᱠᱚᱣᱟ᱾ ᱟᱫᱚ ᱦᱚᱸᱜᱼᱚᱭ ᱱᱚᱰᱮ ᱜᱮ ᱠᱩᱠᱞᱤ ᱦᱤᱡᱩᱜᱚᱜ ᱠᱟᱱᱟ ᱡᱮ ᱞᱟᱦᱟ ᱠᱷᱚᱱ ᱯᱟᱲᱦᱟᱣ ᱡᱚᱴᱤᱞ ᱟᱠᱟᱱᱟ ᱥᱮ ᱥᱚᱦᱚᱡ ᱟᱠᱟᱱᱟ? ᱱᱟᱢᱵᱟᱨ ᱢᱟ ᱫᱚᱢᱮ ᱦᱩᱭᱩᱜᱚᱜ ᱠᱟᱱ, ᱮᱸᱰᱮᱠᱷᱟᱱ 35% ᱢᱟᱨᱠᱥ ᱟᱬᱜᱚ ᱪᱮᱫᱟᱜ ᱞᱟᱜᱟᱜ ᱠᱟᱱᱟ? ᱞᱟᱦᱟ ᱠᱷᱚᱱ ᱫᱚ ᱱᱟᱢᱵᱟᱨ ᱫᱚ, ᱢᱟᱱᱮ, ᱡᱮᱦᱮᱛᱩ ᱯᱨᱚᱥᱱᱚ ᱯᱮᱴᱟᱨᱱ ᱟᱞᱟᱫᱟ ᱦᱩᱭᱮᱱ ᱛᱮ, ᱱᱤᱛᱚᱜ ᱯᱟᱥ ᱦᱟᱨ ᱦᱚᱸ ᱟᱨᱠᱤ ᱨᱮᱴ ᱫᱚ ᱡᱟᱹᱥᱛᱤᱭᱮᱱᱟ᱾ ᱛᱟᱛᱮ ᱠᱚᱨᱮ ᱠᱳᱣᱟᱞᱤᱴᱤ, ᱠᱳᱣᱟᱱᱴᱤᱴᱤ ᱵᱟᱱᱟᱨ ᱜᱮ ᱵᱟᱹᱲᱛᱤ ᱠᱟᱱᱟ ᱢᱚᱱᱮᱜ ᱠᱟᱱᱟ᱾ ᱛᱚᱵᱮ ᱦᱮᱸ, ᱞᱟᱦᱟ ᱛᱮᱭᱟᱜ ᱥᱤᱠᱠᱷᱟ ᱯᱚᱫᱽᱫᱷᱚᱛᱤ ᱟᱨ ᱱᱤᱛᱚᱜ ᱥᱤᱠᱠᱷᱟ ᱯᱚᱫᱽᱫᱷᱚᱛᱤ, ᱵᱤᱥᱮᱥ ᱠᱚᱨᱮ ᱠᱚᱥᱪᱮᱱ ᱯᱮᱴᱟᱨᱱ ᱪᱮᱧᱡᱽ ᱮᱱᱛᱮ ᱯᱟᱥᱮᱨ ᱦᱟᱨ ᱡᱟᱹᱥᱛᱤᱭᱮᱱᱟ᱾ ᱱᱤᱛᱚᱜ ᱵᱮᱥᱤ MCQ question ᱟᱨ ᱱᱚᱝᱠᱟ SAQ question ᱢᱮᱱᱟᱜ ᱛᱮ ᱯᱟᱹᱴᱷᱩᱣᱟᱹ ᱠᱚᱫᱚ ᱟᱹᱰᱤ ᱥᱚᱦᱚᱡ ᱛᱮᱠᱚ ᱯᱟᱥ ᱫᱟ, ᱠᱤᱱᱛᱩ ᱯᱟᱥ ᱨᱮᱭᱟᱜ ᱨᱮᱴ ᱢᱮᱱᱟᱜᱼᱟ, ᱠᱤᱱᱛᱩ ᱠᱳᱣᱟᱞᱤᱴᱤ ᱦᱚᱭᱛᱳ ᱥᱮᱨᱚᱠᱚᱢ ᱵᱟᱵᱚᱱ ᱧᱟᱢ ᱫᱟ᱾ ᱠᱤᱪᱷᱩ ᱥᱤᱱᱥᱤᱭᱟᱨ ᱚᱠᱚᱭ ᱢᱮᱱᱟᱜ ᱠᱚᱣᱟ, ᱦᱮᱸ, ᱩᱱᱠᱩ ᱜᱮ ᱵᱷᱟᱞᱚ ᱠᱚ ᱯᱟᱲᱦᱟᱜ ᱠᱟᱱᱟ, ᱩᱱᱠᱩᱣᱟᱜ ᱫᱚ ᱟᱜᱟᱜᱚᱲᱟ ᱴᱷᱤᱠ ᱜᱮᱭᱟ᱾ ᱥᱚᱨᱠᱟᱨᱤ ᱢᱤᱫᱴᱮᱡ ᱩᱫᱽᱫᱮᱥᱥᱚ ᱦᱩᱭᱩᱜᱚᱜ ᱠᱟᱱᱟ ᱡᱮ ᱡᱟᱛᱮ ᱠᱚᱨᱮ ᱯᱟᱥᱮᱨ ᱦᱟᱨ ᱡᱟᱹᱥᱛᱤ, ᱯᱟᱥᱮᱨ ᱦᱟᱨ ᱡᱟᱹᱥᱛᱤ ᱞᱟᱹᱜᱤᱫ ᱡᱮ ᱠᱚᱥᱪᱮᱱ ᱯᱮᱴᱟᱨᱱ ᱪᱮᱧᱡᱽ ᱠᱮᱫᱟ ᱠᱚ, ᱱᱤᱭᱟᱹ ᱪᱮᱧᱡᱽ ᱠᱮᱫ ᱛᱮ ᱯᱟᱥᱮᱨ ᱦᱟᱨ ᱡᱟᱹᱥᱛᱤᱭᱮᱱᱟ᱾ ᱠᱤᱱᱛᱩ ᱢᱚᱱᱮᱜ ᱠᱟᱱᱟ ᱡᱮ ᱠᱳᱣᱟᱞᱤᱴᱤ ᱫᱚ ᱵᱟᱝ ᱵᱟᱲᱦᱟᱣ ᱠᱟᱱᱟ, ᱠᱳᱣᱟᱱᱴᱤᱴᱤ ᱜᱮ ᱡᱟᱹᱥᱛᱤ ᱠᱟᱱᱟ᱾ ᱦᱮᱸ, ᱛᱟᱛᱮ ᱱᱚᱜᱼᱚᱭ ᱡᱮ ᱯᱟᱥ ᱠᱮᱫ ᱠᱚ, ᱱᱤᱭᱟᱹ ᱫᱷᱚᱢᱟᱜ ᱜᱮ ᱢᱮᱱᱚᱜ ᱠᱟᱱᱟ, 2022 ᱥᱟᱞ ᱨᱮ ᱢᱟᱫᱽᱫᱷᱚᱢᱤᱠ ᱯᱚᱨᱤᱠᱠᱷᱟ ᱨᱮ ᱚᱠᱚᱭ ᱠᱚᱠᱚ ᱯᱟᱥ ᱠᱟᱜ ᱛᱟᱵᱚᱱ, ᱛᱚ ᱵᱟᱨ ᱨᱚᱠᱚᱢ ᱢᱤᱫᱴᱮᱱ ᱥᱚᱝᱠᱷᱟ ᱟᱹᱰᱤ ᱡᱟᱹᱥᱛᱤ ᱧᱮᱞᱚᱜ ᱠᱟᱱᱟ᱾ ᱦᱚᱭᱛᱳ ᱚᱠᱚᱭ ᱠᱚ ᱥᱚᱪᱮᱛᱚᱱ, ᱩᱱᱠᱩ ᱫᱚ ᱟᱹᱰᱤ ᱢᱚᱡᱽ ᱱᱟᱢᱵᱟᱨ ᱠᱚ ᱧᱟᱢ ᱟᱠᱟᱫᱼᱟ, ᱟᱹᱰᱤ ᱡᱟᱹᱥᱛᱤ ᱵᱟᱹᱲᱛᱤ ᱱᱟᱢᱵᱟᱨ ᱠᱚ ᱧᱟᱢ ᱟᱠᱟᱫᱼᱟ, ᱩᱱᱠᱩ ᱫᱚ ᱮᱠᱪᱩᱭᱮᱞᱤ ᱟᱹᱰᱤ ᱥᱤᱱᱥᱤᱭᱟᱨ ᱠᱚ, ᱥᱚᱪᱮᱛᱚᱱ ᱜᱮᱭᱟ ᱠᱚ, ᱜᱟᱨᱡᱮᱱ ᱯᱞᱟᱥ ᱪᱷᱟᱛᱨᱚ ᱪᱷᱟᱛᱨᱤ ᱦᱚᱸ᱾ ᱟᱨ ᱢᱤᱫᱴᱮᱱ ᱥᱨᱮᱱᱤ ᱦᱩᱭ ᱠᱟᱱᱟ below quality, below quality, middle class student ᱫᱚ ᱟᱹᱰᱤ ᱠᱚᱢ ᱜᱮᱠᱚ ᱦᱮᱡ ᱠᱟᱱᱟ ᱱᱤᱭᱟᱹ ᱫᱚᱢ ᱫᱚ᱾ ᱛᱚ ᱛᱟᱛᱮ ᱠᱚᱨᱮ ᱧᱮᱞᱚᱜ ᱠᱟᱱᱟ ᱩᱛᱛᱷᱟᱱ ᱟᱨ ᱯᱚᱛᱚᱱ ᱥᱚᱢᱟᱱ ᱜᱮ ᱯᱨᱟᱭ, ᱯᱚᱛᱚᱱ ᱜᱮ ᱡᱟᱹᱥᱛᱤ, ᱩᱛᱛᱷᱟᱱ ᱫᱚ ᱠᱚᱢ ᱜᱮᱭᱟ᱾ ᱛᱟᱛᱮ ᱠᱚᱨᱮ ᱥᱟᱭᱮᱱᱥ ᱨᱮ ᱯᱟᱲᱦᱟᱜ ᱞᱟᱹᱜᱤᱫ ᱱᱩᱠᱩ 35% ᱱᱩᱠᱩ ᱠᱚ ᱚᱨ ᱟᱹᱜᱩᱭᱮᱫ ᱠᱚ, ᱱᱩᱠᱩᱣᱟᱜ ᱢᱟᱱ ᱫᱚ ᱠᱷᱩᱵ ᱮᱠᱴᱟ ᱫᱚ ᱦᱚᱭᱛᱳ ᱵᱟᱝ ᱦᱩᱭᱩᱜᱼᱟ, ᱟᱹᱰᱤ ᱠᱚᱢ ᱜᱮ ᱮᱠᱥᱮᱯᱥᱚᱱ ᱦᱩᱭ ᱫᱟᱲᱮᱭᱟᱜᱼᱟ᱾ 35% ᱠᱟᱛᱮ ᱦᱚᱭᱛᱳ ᱵᱷᱚᱵᱤᱥᱥᱚᱛ ᱢᱚᱡᱽ ᱜᱮᱠᱚ ᱨᱮᱡᱟᱞᱴ ᱫᱟᱲᱮᱭᱟᱜᱼᱟ᱾ ᱟᱨ ᱚᱱᱮ ᱵᱮᱱ ᱢᱮᱱ ᱠᱮᱫ ᱞᱮᱠᱟ ᱡᱮ ᱥᱟᱭᱮᱱᱥ ᱯᱟᱲᱦᱟᱣ ᱞᱮᱱ ᱨᱮᱦᱚᱸ ᱡᱟ ᱵᱮᱛᱚᱱᱮ ᱧᱟᱢᱟ, ᱟᱨᱴᱥ ᱯᱟᱲᱦᱟᱣ ᱨᱮᱦᱚᱸ ᱤᱱᱟᱹᱜᱮ ᱵᱮᱛᱚᱱᱮ, ᱠᱚᱢᱟᱨᱥ ᱯᱟᱲᱦᱟᱣ ᱠᱟᱛᱮ ᱤᱱᱟᱹ ᱦᱚᱸᱭ ᱧᱟᱢ ᱜᱮᱭᱟ᱾ ᱮᱠᱤ ᱜᱮᱭᱟ ᱠᱳᱣᱟᱞᱤᱴᱤ ᱡᱚᱛᱚ, ᱠᱤᱱᱛᱩ ᱥᱟᱭᱮᱱᱥ ᱨᱮ ᱯᱟᱲᱦᱟᱣ ᱨᱮᱭᱟᱜ ᱢᱤᱫᱴᱮᱱ ᱡᱮᱦᱮᱛᱩ ᱟᱹᱰᱤ ᱠᱚᱴᱷᱤᱱ ᱡᱚᱴᱤᱞ ᱥᱤᱞᱮᱵᱟᱥ ᱜᱮᱭᱟ, ᱛᱟᱛᱮ ᱠᱚᱨᱮ ᱱᱚᱣᱟ ᱴᱟᱱᱟᱣ ᱨᱮᱭᱟᱜ ᱢᱤᱫᱴᱮᱱ ᱡᱳᱜᱽᱜᱚᱛᱟ ᱟᱨᱴᱥ ᱠᱷᱚᱱ ᱦᱚᱸ ᱡᱟᱹᱥᱛᱤ ᱜᱮ ᱞᱟᱜᱟᱜᱼᱟ, ᱠᱚᱢᱟᱨᱥ ᱠᱷᱚᱱ ᱦᱚᱸ ᱡᱟᱹᱥᱛᱤ ᱜᱮ ᱞᱟᱜᱟᱜᱼᱟ᱾ ᱛᱚ ᱚᱱᱟ ᱪᱮᱛᱟᱱ ᱨᱮ ᱡᱩᱫᱤ ᱠᱚ ᱵᱷᱟᱵᱽᱱᱟ ᱪᱤᱱᱛᱟᱹ ᱞᱮᱠᱷᱟᱱ ᱵᱷᱟᱞᱚ ᱦᱩᱭ ᱠᱚᱜᱼᱟ᱾ 35 ᱫᱚ ᱟᱹᱞᱤᱧ ᱫᱚ ᱵᱟᱹᱞᱤᱧ ᱠᱩᱥᱤ ᱟᱠᱟᱫᱟ, ᱢᱟᱱᱮ ᱵᱮᱠᱛᱤᱜᱚᱛᱚ ᱵᱷᱟᱵᱮ ᱫᱚ᱾ ᱟᱨᱦᱚᱸ ᱪᱮᱛᱟᱱ ᱱᱟᱢᱵᱟᱨ ᱜᱮ ᱧᱟᱢ ᱞᱮᱠᱷᱟᱡ ᱵᱷᱟᱞᱚ, ᱵᱚᱞᱛᱮ ᱢᱤᱱᱤᱢᱟᱢ 45 ᱴᱩ ᱮᱵᱟᱵᱷ, ᱮᱵᱟᱵᱷ 50% ᱠᱤ 55%, ᱛᱟᱦᱚᱞᱮ ᱢᱮᱱᱚᱜ ᱠᱟᱱᱟ ᱦᱚᱭᱛᱳ ᱢᱟᱱᱫᱚᱱᱰᱚ ᱥᱟᱭᱮᱱᱥ ᱨᱮ ᱯᱟᱲᱦᱟᱜ ᱨᱮᱭᱟᱜ ᱢᱤᱫᱴᱮᱱ ᱥᱚᱴᱷᱤᱠ ᱢᱤᱫᱴᱮᱱ ᱢᱟᱭᱤᱞᱥᱴᱳᱱ ᱦᱩᱭ ᱠᱚᱜᱼᱟ ᱵᱷᱟᱞᱚ᱾ ᱮᱠᱟᱞ, ᱟᱫᱚ ᱦᱚᱸᱜᱼᱚᱭ ᱱᱚᱰᱮ ᱢᱤᱫᱴᱟᱝ ᱠᱟᱛᱷᱟᱢ ᱞᱟᱹᱭ ᱛᱚᱨᱟ ᱠᱮᱫᱟ, ᱡᱟᱦᱟᱸ ᱠᱚᱥᱪᱮᱱ ᱯᱮᱴᱟᱨᱱ ᱱᱤᱛ ᱠᱚ ᱵᱚᱫᱚᱞ ᱟᱠᱟᱫᱟ, ᱡᱟᱦᱟᱸᱛᱮ ᱟᱭᱢᱟ ᱜᱤᱫᱽᱨᱟᱹ ᱠᱚ ᱯᱟᱥ ᱮᱫᱟ᱾ ᱟᱫᱚ ᱛᱟᱦᱚᱞᱮ ᱦᱚᱸᱜᱼᱚᱭ ᱱᱚᱣᱟ ᱠᱚᱥᱪᱮᱱ ᱯᱮᱴᱟᱨᱱ ᱪᱮᱧᱡᱽ ᱠᱟᱛᱮ ᱞᱟᱵᱷ ᱚᱠᱚᱭᱟᱜ ᱦᱩᱭᱱᱟ ᱟᱨ ᱞᱚᱠᱥᱟᱱ ᱚᱠᱚᱭᱟᱜ ᱦᱩᱭᱱᱟ? ᱪᱮᱫ ᱵᱚᱱ ᱢᱮᱱᱟ, ᱱᱤᱭᱟᱹ ᱫᱚ ᱞᱟᱵᱷ ᱟᱨ ᱞᱚᱠᱥᱟᱱ ᱫᱚ ᱥᱴᱩᱰᱮᱱᱴ, ᱪᱷᱟᱛᱨᱚ ᱪᱷᱟᱛᱨᱤᱭᱟᱜ ᱞᱟᱵᱷ ᱫᱚ ᱟᱹᱰᱤ ᱵᱟᱹᱲᱛᱤ ᱜᱮ ᱦᱩᱭ ᱠᱟᱱᱟ᱾ ᱦᱮᱸ, ᱮᱵᱚᱝ ᱚᱠᱚᱭ ᱠᱚ ᱦᱚᱭᱛᱳ ᱞᱟᱦᱟ ᱛᱮᱵᱚᱱ ᱧᱮᱞᱮᱫ ᱛᱟᱦᱮᱱᱟ ᱯᱷᱮᱞ ᱥᱚᱝᱠᱷᱟ ᱟᱹᱰᱤ ᱡᱟᱹᱥᱛᱤ ᱦᱩᱭᱩᱜᱚᱜ ᱠᱟᱱ ᱛᱟᱦᱮᱱᱟ, ᱱᱤᱛᱚᱜ ᱫᱚ ᱚᱱᱟ ᱫᱚ ᱵᱟᱝ ᱧᱮᱞᱚᱜ ᱠᱟᱱᱟ᱾ ᱠᱚᱥᱪᱮᱱ ᱯᱮᱴᱟᱨᱱ ᱪᱮᱧᱡᱽ ᱠᱟᱛᱮ ᱯᱟᱥ ᱥᱚᱝᱠᱷᱟ ᱜᱮ ᱡᱟᱹᱥᱛᱤᱭᱮᱱᱟ᱾ ᱦᱮᱸ, ᱛᱚ ᱛᱟᱛᱮ ᱠᱚᱨᱮ ᱢᱤᱫᱴᱮᱱ ᱥᱟᱢᱟᱡᱤᱠ ᱯᱚᱥᱪᱟᱛ ᱜᱚᱢᱚᱱ ᱢᱤᱫᱴᱮᱱ ᱦᱩᱭᱩᱜᱚᱜ ᱠᱟᱱᱟ᱾ ᱦᱮᱸ, ᱟᱹᱰᱤ ᱵᱤᱞᱳ ᱠᱳᱣᱟᱞᱤᱴᱤ ᱪᱷᱟᱛᱨᱚ ᱪᱷᱟᱛᱨᱤ ᱠᱳᱱᱳ ᱨᱚᱠᱚᱢ ᱠᱚ ᱯᱟᱥ ᱫᱟ, ᱱᱩᱠᱩᱣᱟᱜ ᱫᱚ ᱵᱷᱚᱵᱤᱥᱥᱚᱛ ᱫᱚ ᱠᱷᱩᱵ ᱮᱠᱴᱟ ᱢᱚᱡᱽ ᱛᱮᱫᱚ ᱵᱟᱝ ᱦᱩᱭᱩᱜᱚᱜ ᱠᱟᱱᱟ᱾ ᱠᱷᱟᱹᱞᱤ ᱯᱟᱥ ᱟᱠᱟᱫ, ᱥᱟᱨᱴᱤᱯᱷᱤᱠᱮᱴ ᱢᱮᱱᱟᱜᱼᱟ, ᱱᱤᱭᱟᱹ ᱜᱮ᱾ ᱥᱚᱨᱠᱟᱨᱤ ᱵᱷᱟᱵᱮ ᱫᱚ ᱱᱤᱭᱟᱹ ᱫᱚ ᱥᱤᱠᱨᱤᱛᱤ ᱠᱷᱩᱵ ᱮᱠᱴᱟ ᱪᱟᱹᱠᱨᱤ ᱠᱷᱮᱛᱨᱮ ᱨᱮᱫᱚ ᱠᱷᱩᱵ ᱮᱠᱴᱟ ᱵᱟᱠᱚ ᱠᱟᱹᱢᱤ ᱫᱟᱲᱮᱭᱟᱜ ᱠᱟᱱᱟ, ᱵᱟᱠᱚ ᱧᱟᱢ ᱮᱫᱟ᱾ ᱛᱚ ᱱᱩᱠᱩ ᱠᱚ ᱜᱤᱫᱽᱨᱟᱹ ᱥᱚᱝᱠᱷᱟ ᱜᱮ ᱡᱟᱹᱥᱛᱤ, ᱦᱮᱸ, ᱠᱳᱣᱟᱞᱤᱴᱤ ᱥᱚᱝᱠᱷᱟ ᱫᱚ ᱠᱚᱢ ᱜᱮ ᱦᱩᱭᱩᱜᱚᱜ ᱠᱟᱱᱟ᱾ ᱛᱚ ᱢᱚᱱᱮᱜ ᱠᱟᱱᱟ ᱡᱮ ᱥᱚᱴᱷᱤᱠ ᱡᱟᱭᱜᱟ ᱨᱮ ᱢᱤᱫᱴᱮᱱ ᱥᱟᱭᱮᱱᱥ ᱯᱟᱲᱦᱟᱜ ᱞᱟᱹᱜᱤᱫ ᱛᱷᱚᱲᱟ ᱢᱟᱱᱫᱚᱱᱰᱚ ᱡᱟᱹᱥᱛᱤ ᱛᱟᱦᱮᱱ ᱜᱮ ᱵᱷᱟᱞᱚ ᱦᱩᱭᱩᱜᱚᱜᱼᱟ᱾ ᱮᱠᱟᱞ᱾ ᱡᱟᱹᱥᱛᱤ ᱵᱷᱟᱞᱚ᱾ ᱮᱱᱛᱮᱠᱷᱟᱱ ᱟᱹᱰᱤ ᱢᱟᱨᱟᱝ ᱢᱤᱫᱴᱟᱝ ᱠᱩᱠᱞᱤ, ᱱᱚᱜᱼᱚᱭ ᱡᱮ ᱛᱤᱦᱤᱧ 25% ᱨᱮ ᱯᱟᱥ, 35% ᱨᱮ ᱥᱟᱭᱮᱱᱥ, ᱱᱚᱣᱟ ᱦᱮᱡ ᱮᱱᱟ, ᱱᱚᱣᱟᱛᱮ ᱡᱟᱦᱟᱸ ᱞᱮᱠᱟ ᱢᱤᱫᱴᱟᱝ ᱥᱤᱠᱷᱱᱟᱹᱛ ᱨᱮᱱᱟᱜ, ᱥᱮᱪᱮᱫ ᱨᱮᱱᱟᱜ ᱢᱟᱱᱫᱚᱱᱰᱚ ᱛᱩᱞᱟᱹ ᱡᱚᱠᱷᱟᱜ ᱠᱟᱱᱟ, ᱦᱚᱸᱜᱼᱚᱭ ᱱᱚᱣᱟ ᱛᱩᱞᱟᱹ ᱡᱚᱠᱷᱟ ᱵᱟᱝ ᱦᱩᱭ ᱠᱚᱜᱼᱟ ᱡᱩᱫᱤ ᱚᱱᱟ ᱦᱚᱭᱛᱳ ᱥᱟᱭᱮᱱᱥ ᱞᱟᱹᱜᱤᱫ ᱛᱮ 55% ᱱᱤᱝᱠᱟᱹ ᱦᱩᱭ ᱠᱚᱜᱼᱟ, ᱡᱟᱦᱟᱸ ᱠᱚᱢᱚᱞ ᱜᱚᱢᱠᱮ ᱢᱮᱱ ᱠᱮᱫᱟᱭ᱾ ᱟᱫᱚ ᱞᱟᱦᱟᱛᱮ ᱡᱟᱦᱟᱸ ᱞᱮᱠᱟ 35% ᱨᱮ ᱯᱟᱥ ᱛᱟᱦᱮᱸ ᱠᱟᱱᱟ, ᱚᱱᱟ ᱞᱟᱛᱟᱨ ᱥᱮᱫ ᱫᱚ ᱡᱚᱛᱚ ᱰᱤᱥᱠᱣᱟᱞᱤᱯᱷᱟᱭ᱾ ᱱᱤᱛ ᱚᱱᱟ ᱵᱚᱫᱚᱞ ᱵᱚᱫᱚᱞ ᱛᱮ ᱠᱚᱥᱪᱮᱱ ᱯᱮᱴᱟᱨᱱ ᱦᱚᱸ ᱵᱚᱫᱚᱞ ᱟᱠᱟᱱᱟ, ᱟᱨ ᱵᱚᱫᱚᱞ ᱵᱚᱫᱚᱞ ᱛᱮᱜᱮ ᱛᱤᱦᱤᱧ ᱟᱭᱢᱟ ᱜᱤᱫᱽᱨᱟᱹ ᱠᱚᱠᱚ ᱯᱟᱥ ᱮᱫᱟ᱾ ᱯᱟᱥ ᱨᱮᱱᱟᱜ ᱦᱟᱨ ᱡᱟᱹᱥᱛᱤ ᱠᱟᱱᱟ, ᱡᱟᱦᱟᱸ ᱞᱮᱠᱟ ᱢᱤᱫ ᱥᱮᱫ ᱛᱮ ᱞᱟᱵᱷ ᱦᱚᱸ ᱦᱩᱭ ᱠᱟᱱᱟ, ᱴᱷᱤᱠ ᱚᱱᱟ ᱞᱮᱠᱟ ᱜᱮ ᱟᱨ ᱢᱤᱫ ᱥᱮᱫ ᱛᱮ ᱧᱮᱞ ᱞᱮᱠᱷᱟᱱ ᱞᱳᱠᱥᱟᱱ ᱦᱚᱸ ᱦᱩᱭ ᱠᱟᱱᱟ᱾ ᱱᱚᱣᱟ ᱫᱚ ᱴᱷᱮᱞᱟᱣ ᱥᱟᱦᱟ ᱠᱟᱜ ᱨᱮᱱᱟᱜ ᱫᱚ ᱵᱟᱹᱱᱩᱜ ᱟᱠᱟᱫᱟ᱾ ᱢᱮᱱᱠᱷᱟᱱ ᱨᱚᱵᱤᱱ ᱜᱚᱢᱠᱮ ᱴᱷᱮᱱᱤᱧ ᱪᱟᱞᱟᱜᱼᱟ, ᱛᱟᱦᱞᱮ ᱤᱱᱠᱟᱹᱱ ᱢᱤᱫᱴᱟᱝ ᱚᱠᱛᱚ ᱨᱮ, ᱛᱤᱦᱤᱧ ᱞᱮᱠᱟᱱ ᱫᱤᱱ ᱨᱮ ᱯᱟᱹᱴᱷᱩᱣᱟᱹ ᱠᱚᱣᱟᱜ ᱠᱟᱛᱷᱟ ᱩᱭᱦᱟᱹᱨ ᱠᱟᱛᱮ, ᱡᱚᱛᱚ ᱦᱚᱲᱟᱜ ᱠᱟᱛᱷᱟ ᱩᱭᱦᱟᱹᱨ ᱠᱟᱛᱮ, ᱮᱡᱩᱠᱮᱥᱚᱱ ᱯᱚᱞᱤᱥᱤ ᱚᱠᱟ ᱞᱮᱠᱟ ᱦᱩᱭᱩᱜ ᱞᱟᱹᱠᱛᱤ ᱠᱟᱱᱟ? ᱱᱚᱰᱮ ᱟᱹᱰᱤ ᱵᱷᱟᱞᱤ ᱠᱩᱠᱞᱤ ᱜᱮᱵᱮᱱ ᱫᱚᱦᱚ ᱟᱠᱟᱫᱼᱟ᱾ ᱢᱮᱱᱠᱷᱟᱱ ᱮᱰᱩᱠᱮᱥᱚᱱ ᱯᱚᱞᱤᱥᱤ ᱟᱵᱚ ᱳᱭᱮᱥᱴ ᱵᱮᱝᱜᱚᱞ ᱨᱮᱱᱟᱜ ᱡᱟ ᱯᱚᱞᱤᱥᱤ ᱢᱮᱱᱟᱜᱼᱟ ᱥᱮ ᱡᱟ ᱥᱤᱞᱮᱵᱟᱥ ᱢᱮᱱᱟᱜᱼᱟ, ᱛᱟᱛᱮ ᱫᱚ ᱟᱹᱞᱤᱧᱟᱜ ᱢᱚᱱᱮ ᱦᱩᱭᱩᱜ ᱠᱟᱱᱟ ᱥᱮ ᱟᱹᱞᱤᱧᱟᱜ ᱵᱩᱫᱽ ᱵᱤᱪᱟᱹᱨ ᱨᱮ ᱚᱠᱟᱴᱟᱜ ᱞᱤᱧ ᱧᱟᱢ ᱮᱫᱟ, ᱱᱚᱣᱟ ᱥᱤᱞᱮᱵᱟᱥ ᱵᱟᱝ ᱠᱷᱟᱨᱟᱯᱟ᱾ ᱳᱭᱮᱥᱴ ᱵᱮᱝᱜᱚᱞ ᱨᱮᱱᱟᱜ ᱥᱤᱞᱮᱵᱟᱥ ᱥᱟᱱᱟᱢ ᱠᱚᱜᱮ ᱠᱚ ᱥᱟᱨᱦᱟᱣ ᱠᱚ ᱮᱢᱟᱜ ᱠᱟᱱᱟ, ᱪᱮᱫᱟᱜ ᱥᱮ ᱱᱚᱣᱟ ᱥᱤᱞᱮᱵᱟᱥ ᱨᱮ ᱥᱤᱠᱷᱱᱟᱹᱛ ᱨᱮᱱᱟᱜ ᱟᱹᱰᱤ ᱰᱷᱮᱨ ᱡᱤᱱᱤᱥ ᱜᱮ ᱢᱮᱱᱟᱜᱼᱟ ᱟᱨᱠᱤ᱾ ᱮᱴᱟᱜ ᱮᱴᱟᱜ ᱟᱭᱢᱟ ᱦᱚᱲ ᱴᱷᱮᱱ ᱠᱷᱚᱱ ᱤᱧ ᱦᱚᱧ ᱟᱸᱡᱚᱢ ᱵᱟᱲᱟ ᱟᱠᱟᱫ ᱜᱮᱭᱟ ᱡᱮ ᱚᱠᱟᱴᱟᱜ ᱮᱴᱟᱜ ᱮᱴᱟᱜ ᱵᱳᱨᱰ ᱢᱮᱱᱟᱜ, ᱚᱱᱟ ᱠᱷᱚᱱ ᱫᱚ ᱠᱳᱱᱳ ᱚᱝᱥᱮ ᱜᱮ ᱳᱭᱮᱥᱴ ᱵᱮᱝᱜᱚᱞ ᱵᱳᱨᱰ ᱨᱮᱱᱟᱜ ᱡᱟᱦᱟᱸ ᱥᱤᱞᱮᱵᱟᱥ ᱢᱮᱱᱟᱜᱼᱟ, ᱱᱚᱣᱟ ᱫᱚ ᱵᱟᱝ ᱠᱷᱟᱨᱟᱯᱟ, ᱵᱚᱨᱚᱱᱪᱚ ᱱᱟᱯᱟᱭ ᱜᱮᱭᱟ ᱚᱱᱟ ᱠᱚ ᱠᱷᱚᱱ ᱦᱚᱸ᱾ ᱛᱚ ᱟᱹᱞᱤᱧᱟᱜ ᱠᱟᱛᱷᱟ ᱦᱩᱭᱩᱜ ᱠᱟᱱᱟ ᱡᱮ ᱚᱠᱟᱴᱟᱜ ᱥᱤᱠᱠᱷᱟ ᱥᱚᱝᱥᱚᱫ ᱚᱠᱟᱴᱟᱜ ᱥᱤᱞᱮᱵᱟᱥ ᱠᱚ ᱛᱮᱭᱟᱨ ᱟᱠᱟᱫ, ᱵᱟᱝ ᱵᱟᱹᱲᱤᱡᱼᱟ, ᱱᱚᱣᱟ ᱛᱟᱦᱮᱸ ᱞᱮᱱᱠᱷᱟᱱ ᱦᱚᱸ ᱜᱟᱱᱚᱜ ᱜᱮᱭᱟ᱾ ᱪᱮᱫᱟᱜ ᱥᱮ ᱱᱤᱛᱚᱜ ᱯᱚᱨᱤᱥᱛᱷᱤᱛᱤᱨ ᱥᱤᱠᱟᱨ ᱟᱭᱢᱟ ᱡᱟᱭᱜᱟ ᱠᱷᱚᱱ ᱥᱴᱩᱰᱮᱱᱴ ᱠᱚ ᱦᱩᱭᱩᱜ ᱠᱟᱱᱟ᱾ ᱡᱮᱢᱚᱱ ᱦᱩᱭᱩᱜ ᱠᱟᱱᱟ, ᱥᱴᱩᱰᱮᱱᱴᱟᱜ ᱢᱤᱫᱴᱮᱱ ᱞᱚᱠᱠᱷᱚ ᱛᱟᱦᱮᱱᱟ ᱡᱮ ᱤᱧ ᱢᱚᱡᱽ ᱤᱧ ᱯᱟᱲᱦᱟᱜᱼᱟ, ᱢᱚᱡᱽ ᱡᱟᱭᱜᱟ ᱨᱮᱧ ᱪᱟᱞᱟᱜᱼᱟ, ᱢᱚᱡᱽ ᱤᱧ ᱪᱟᱹᱠᱨᱤᱭᱟ, ᱱᱚᱝᱠᱟᱱ ᱢᱤᱫᱴᱮᱱ ᱞᱚᱠᱠᱷᱚ ᱛᱟᱦᱮᱱᱟ᱾ ᱢᱤᱫᱴᱮᱱ ᱜᱤᱫᱽᱨᱟᱹ ᱯᱟᱲᱦᱟᱜ ᱯᱟᱲᱦᱟᱜ ᱛᱮᱜᱮ ᱚᱱᱟ ᱟᱭᱟᱜ ᱢᱟᱱᱮ ᱵᱚᱦᱚᱜ ᱨᱮ ᱱᱤᱭᱟᱹ ᱪᱤᱱᱛᱟᱹ ᱦᱤᱡᱩᱜ ᱛᱟᱭᱟ ᱡᱮ ᱤᱧ ᱫᱚ ᱢᱚᱡᱽ ᱤᱧ ᱯᱟᱲᱦᱟᱣ ᱞᱮᱱᱠᱷᱟᱱ ᱢᱚᱡᱽ ᱡᱟᱭᱜᱟ ᱨᱮᱧ ᱪᱟᱞᱟᱜᱼᱟ, ᱢᱚᱡᱽ ᱤᱧ ᱠᱟᱹᱢᱤᱭᱟ, ᱪᱟᱹᱠᱨᱤᱭᱟᱹᱧ, ᱱᱚᱝᱠᱟᱱᱟᱜ ᱢᱤᱫᱴᱮᱱ ᱪᱤᱱᱛᱟᱹ ᱵᱷᱟᱵᱽᱱᱟ ᱛᱟᱦᱮᱱ ᱠᱟᱱᱟ᱾ ᱛᱚᱵᱮ ᱱᱤᱛᱚᱜ ᱯᱟᱲᱦᱟᱣ ᱥᱚᱸᱜᱮ ᱛᱮ ᱠᱚᱨᱢᱚ ᱥᱚᱝᱥᱛᱷᱟᱱ ᱨᱮᱱᱟᱜ ᱢᱤᱫᱴᱮᱱ ᱡᱳᱜᱽ ᱥᱟᱡᱚᱥ ᱢᱮᱱᱟᱜᱼᱟ᱾ ᱱᱚᱰᱮ ᱮᱢᱚᱱ ᱯᱚᱨᱤᱥᱛᱷᱤᱛᱤ ᱦᱩᱭ ᱟᱠᱟᱱᱟ ᱱᱤᱛᱚᱜ ᱥᱚᱢᱚᱭ ᱨᱮ ᱡᱮ ᱟᱵᱚᱣᱟᱜ ᱯᱟᱲᱦᱟᱣ ᱥᱚᱸᱜᱮ ᱠᱚᱨᱢᱚ ᱥᱚᱝᱥᱛᱷᱟᱱ ᱨᱮᱱᱟᱜ ᱡᱟ ᱢᱤᱫᱴᱮᱱ ᱯᱷᱟᱨᱟᱠ ᱛᱮᱭᱟᱨ ᱟᱠᱟᱱ, ᱱᱚᱜᱼᱚ ᱱᱚᱰᱮ ᱜᱮ ᱯᱟᱹᱴᱷᱩᱣᱟᱹ ᱠᱚ ᱟᱹᱰᱤ ᱞᱟᱛᱟᱨ ᱥᱮ ᱟᱹᱰᱤ ᱮᱴᱟᱜ ᱥᱮᱫ ᱵᱩᱫ ᱦᱩᱫᱤᱥᱮ ᱩᱱᱠᱩᱭ ᱵᱚᱦᱚᱜ ᱨᱮᱭ ᱵᱷᱚᱨᱟᱣ ᱟᱠᱚ ᱠᱟᱱᱟ᱾ ᱚᱱᱟ ᱠᱷᱟᱹᱛᱤᱨ ᱛᱮ ᱦᱚᱭᱛᱳ ᱥᱤᱠᱠᱷᱟ ᱨᱮᱱᱟᱜ ᱯᱚᱨᱤᱥᱛᱷᱤᱛᱤ ᱱᱤᱛᱚᱜ ᱱᱚᱝᱠᱟ ᱦᱩᱭ ᱠᱟᱱᱟ᱾ ᱤᱧ ᱫᱚ ᱡᱟᱧ ᱢᱚᱱᱮᱭᱮᱫᱟ, ᱱᱚᱣᱟ ᱫᱚ ᱤᱧᱟᱹᱜ ᱵᱮᱠᱛᱤᱜᱚᱛᱚ ᱢᱚᱛ ᱠᱟᱱᱟ, ᱡᱮ ᱱᱚᱣᱟ ᱠᱟᱠᱷᱟᱱ ᱛᱮᱜᱮ ᱱᱚᱝᱠᱟ ᱯᱚᱨᱤᱥᱛᱷᱤᱛᱤ ᱦᱩᱭ ᱟᱠᱟᱱᱟ᱾ ᱛᱚᱵᱮ ᱟᱵᱚ ᱥᱤᱞᱮᱵᱟᱥ ᱚᱠᱟᱴᱟᱜ ᱵᱟ ᱥᱤᱠᱠᱷᱟ ᱨᱮᱱᱟᱜ ᱡᱟ ᱥᱚᱝᱥᱚᱫ ᱚᱠᱟᱴᱟᱜ ᱥᱤᱞᱮᱵᱟᱥ ᱠᱚ ᱛᱮᱭᱟᱨ ᱟᱠᱟᱫ, ᱵᱟᱝ ᱠᱷᱟᱨᱟᱯᱟ, ᱱᱚᱣᱟ ᱡᱚᱛᱷᱮᱥᱴᱚ ᱢᱚᱡᱽ ᱜᱮᱭᱟ, ᱤᱧ ᱫᱚᱧ ᱢᱮᱱᱟ᱾ ᱮᱠᱟᱞ᱾ ᱥᱤᱞᱮᱵᱟᱥ ᱡᱟᱦᱟᱸ ᱵᱮᱱᱟᱣ ᱟᱠᱟᱱᱟ, ᱚᱱᱟ ᱢᱟ ᱥᱟᱹᱨᱤ ᱜᱮ ᱟᱹᱰᱤ ᱢᱚᱡᱽ ᱜᱮᱭᱟ, ᱚᱱᱟ ᱫᱚ ᱚᱥᱤᱠᱟᱹᱨ ᱨᱮᱱᱟᱜ ᱵᱟᱹᱱᱩᱜ ᱟᱠᱟᱫᱟ᱾ ᱢᱮᱱᱠᱷᱟᱱ ᱡᱚᱠᱷᱚᱱ ᱦᱚᱸᱜᱼᱚᱭ ᱱᱚᱣᱟ ᱥᱤᱞᱮᱵᱟᱥ ᱵᱟᱵᱚᱫ ᱛᱮᱜᱮ ᱠᱟᱛᱷᱟ ᱨᱟᱠᱟᱵ ᱠᱟᱱᱟ, ᱥᱤᱞᱮᱵᱟᱥ ᱠᱚᱢᱤᱴᱤ ᱵᱟᱵᱚᱫ ᱛᱮ ᱠᱟᱛᱷᱟ ᱨᱟᱠᱟᱵ ᱠᱟᱱᱟ, ᱩᱱᱠᱷᱟᱱ ᱠᱩᱠᱞᱤ ᱨᱟᱠᱟᱵᱚᱜ ᱠᱟᱱᱟ ᱥᱟᱱᱛᱟᱲᱤ ᱢᱤᱰᱤᱭᱟᱢ ᱞᱟᱹᱭᱛᱮ᱾ ᱨᱚᱵᱤᱱ ᱜᱚᱢᱠᱮ᱾ ᱟᱪᱪᱷᱟ, ᱥᱟᱱᱛᱟᱲᱤ ᱢᱤᱰᱤᱭᱟᱢ ᱡᱟᱦᱟᱸ ᱟᱵᱚ ᱵᱤᱵᱷᱤᱱᱱᱚ ᱥᱠᱩᱞ ᱠᱚᱞᱮᱡᱽ ᱨᱮ ᱱᱤᱛᱚᱜ ᱚᱠᱟᱴᱟᱜ ᱯᱚᱴᱷᱚᱱ ᱯᱟᱴᱷᱚᱱ ᱪᱟᱞᱟᱜ ᱠᱟᱱᱟ, ᱛᱚ ᱥᱟᱱᱛᱟᱲᱤ ᱢᱤᱰᱤᱭᱟᱢ ᱨᱮᱱᱟᱜ ᱯᱚᱴᱷᱚᱱ ᱯᱟᱴᱷᱚᱱ ᱟᱹᱰᱤ ᱱᱟᱯᱟᱭ ᱜᱮᱭᱟ, ᱥᱤᱞᱮᱵᱟᱥ ᱦᱚᱸ ᱱᱟᱯᱟᱭ ᱜᱮᱭᱟ, ᱯᱨᱟᱭᱢᱟᱨᱤ ᱞᱮᱵᱮᱞ ᱠᱷᱚᱱ ᱦᱟᱭ ᱥᱠᱩᱞ ᱞᱮᱵᱮᱞ ᱚᱠᱟᱴᱟᱜ, ᱚᱱᱟ ᱦᱚᱸ ᱱᱟᱯᱟᱭ ᱜᱮᱭᱟ᱾ ᱛᱚᱵᱮ ᱡᱟᱦᱟᱸ ᱜᱤᱫᱽᱨᱟᱹ ᱥᱮ ᱯᱟᱹᱴᱷᱩᱣᱟᱹ ᱚᱠᱟᱴᱟᱜ ᱥᱤᱠᱷᱱᱟᱹᱛ ᱨᱮᱱᱟᱜ ᱯᱨᱚᱭᱳᱡᱚᱱ ᱚᱠᱟᱴᱟᱜ ᱮᱡᱽ ᱨᱮ ᱛᱟᱦᱮᱱ ᱞᱟᱹᱠᱛᱤ ᱠᱟᱱᱟ, ᱚᱱᱠᱟ ᱞᱮᱠᱟ ᱜᱮ ᱥᱤᱠᱠᱷᱟᱵᱤᱫ ᱥᱮ ᱡᱟᱦᱟᱸ ᱥᱤᱞᱮᱵᱟᱥ ᱠᱚᱢᱤᱴᱤ, ᱚᱱᱟ ᱠᱚ ᱪᱤᱱᱛᱟᱹ ᱵᱷᱟᱵᱽᱱᱟ ᱠᱟᱛᱮ ᱜᱮ ᱥᱤᱞᱮᱵᱟᱥ ᱠᱚ ᱛᱮᱭᱟᱨ ᱠᱟᱱᱟ᱾ ᱛᱚ ᱤᱧ ᱫᱚᱧ ᱩᱱᱠᱩ ᱥᱟᱶ ᱛᱮᱜᱮ ᱥᱟᱭ ᱤᱧ ᱮᱢᱟᱜᱼᱟ, ᱚᱠᱟᱴᱟᱜ ᱥᱟᱱᱛᱟᱞᱤ ᱢᱤᱰᱤᱭᱟᱢ ᱨᱮᱦᱚᱸ ᱡᱟᱦᱟᱸ ᱥᱤᱞᱮᱵᱟᱥ ᱢᱮᱱᱟᱜᱼᱟ, ᱱᱚᱣᱟ ᱦᱚᱸ ᱵᱮᱥ ᱜᱮ ᱤᱧᱟᱹᱜ ᱢᱮᱱ ᱛᱮᱫᱚᱧ ᱦᱩᱫᱤᱥ ᱮᱫᱟ ᱟᱨᱠᱤ᱾ ᱮᱱᱛᱮᱠᱷᱟᱱ ᱱᱟᱯᱟᱭ ᱠᱟᱛᱷᱟ ᱠᱟᱱ ᱜᱮᱭᱟ ᱡᱮ ᱡᱟᱦᱟᱸ ᱥᱤᱞᱮᱵᱟᱥ ᱢᱮᱱᱟᱜ ᱟᱠᱟᱫᱟ, ᱪᱟᱦᱮ ᱵᱟᱝᱞᱟ ᱢᱤᱰᱤᱭᱟᱢ ᱦᱩᱭᱮᱱ, ᱥᱟᱱᱛᱟᱲᱤ ᱢᱤᱰᱤᱭᱟᱢ ᱦᱩᱭᱮᱱ, ᱵᱟᱱᱟᱨ ᱜᱮ ᱱᱟᱯᱟᱭ ᱜᱮᱭᱟ, ᱱᱟᱯᱟᱭ ᱠᱷᱚᱱ ᱟᱹᱰᱤ ᱱᱟᱯᱟᱭᱟ᱾ ᱱᱚᱣᱟ ᱦᱚᱭᱛᱳ ᱵᱟᱛᱟᱣ ᱦᱟᱛᱟᱣ ᱜᱮ ᱦᱩᱭᱮᱱᱟ᱾ ᱠᱩᱠᱞᱤ ᱡᱟᱦᱟᱸ ᱴᱷᱮᱱ ᱨᱟᱠᱟᱵ ᱠᱟᱱᱟ, ᱠᱚᱢᱚᱞ ᱜᱚᱢᱠᱮ ᱟᱢ ᱴᱷᱮᱱᱤᱧ ᱦᱤᱡᱩᱜᱼᱟ, ᱱᱚᱜᱼᱚᱭ 35% ᱢᱟᱨᱠᱥ ᱨᱮ ᱡᱚᱠᱷᱚᱱ ᱜᱮ ᱥᱟᱬᱮᱥ ᱛᱮ ᱯᱟᱲᱦᱟᱣ ᱜᱟᱱᱚᱜ ᱠᱟᱱᱟ, ᱮᱸᱰᱮᱠᱷᱟᱱ ᱱᱚᱣᱟ ᱨᱮᱱᱟᱜ ᱥᱩᱡᱳᱜᱽ ᱛᱚ ᱥᱟᱱᱛᱟᱲᱤ ᱢᱤᱰᱤᱭᱟᱢ ᱦᱚᱸᱠᱚ ᱧᱟᱢᱟ᱾ ᱟᱫᱚ ᱥᱟᱱᱛᱟᱲᱤ ᱢᱤᱰᱤᱭᱟᱢ ᱨᱮᱱ ᱯᱟᱹᱴᱷᱩᱣᱟᱹ ᱦᱚᱸᱠᱚ ᱧᱟᱢᱟ, ᱢᱮᱱᱠᱷᱟᱱ ᱡᱟᱦᱟᱸ ᱞᱮᱠᱟ ᱢᱟᱫᱽᱫᱷᱚᱢᱤᱠ ᱮᱢ ᱥᱚᱢᱚᱭ ᱢᱟᱪᱮᱫ ᱨᱮᱱᱟᱜ ᱟᱱᱟᱴ ᱢᱮᱱᱟᱜ ᱟᱠᱟᱫᱟ, ᱩᱱᱠᱩ ᱡᱚᱠᱷᱚᱱ ᱥᱟᱬᱮᱥ ᱛᱮᱠᱚ ᱮᱰᱢᱤᱥᱚᱱᱚᱜᱼᱟ, ᱩᱱ ᱚᱠᱟ ᱞᱮᱠᱟ ᱦᱟᱞᱚᱛ ᱦᱩᱭᱩᱜ ᱛᱟᱠᱚᱣᱟ? ᱟᱵᱚ ᱵᱚᱱ ᱧᱮᱞ ᱮᱫᱟ ᱟᱵᱚ ᱳᱭᱮᱥᱴ ᱵᱮᱝᱜᱚᱞ ᱨᱮ ᱡᱮ ᱥᱟᱱᱛᱟᱞᱤ ᱢᱤᱰᱤᱭᱟᱢ ᱚᱞᱪᱤᱠᱤ ᱦᱚᱨᱚᱯ ᱛᱮ ᱯᱟᱲᱦᱟᱜ ᱨᱮᱭᱟᱜ ᱢᱤᱫᱴᱮᱱ ᱟᱹᱰᱤ ᱫᱤᱱ ᱠᱷᱚᱱ ᱯᱨᱚᱛᱤᱵᱟᱫ ᱟᱱᱫᱳᱞᱚᱱ ᱮᱵᱚᱝ ᱡᱚᱛᱷᱟ ᱥᱚᱢᱚᱭ ᱜᱮ ᱥᱚᱨᱠᱟᱨᱤ ᱵᱷᱟᱵᱮ ᱱᱤᱭᱟᱹ ᱥᱤᱠᱨᱤᱛᱤ ᱮᱢ ᱟᱠᱟᱫ ᱵᱚᱱᱟ ᱟᱵᱚ ᱥᱟᱱᱛᱟᱞ ᱠᱚᱣᱟᱜ᱾ ᱛᱚ ᱟᱹᱰᱤ ᱱᱟᱯᱟᱭ, ᱱᱤᱭᱟᱹ ᱨᱟᱹᱥᱠᱟᱹ ᱨᱮᱭᱟᱜ ᱛᱟᱵᱚᱱ᱾ ᱛᱚᱵᱮ ᱟᱵᱚ ᱵᱮᱝᱜᱚᱞᱤ ᱢᱤᱰᱤᱭᱟᱢ ᱨᱮ ᱚᱠᱟᱴᱟᱜ ᱥᱤᱞᱮᱵᱟᱥ ᱟᱨ ᱥᱤᱠᱠᱷᱟ ᱯᱚᱫᱽᱫᱷᱚᱛᱤ ᱢᱮᱱᱟᱜ, ᱯᱮᱨᱟᱞᱟᱞ ᱠᱟᱱ ᱜᱮᱭᱟ ᱥᱟᱱᱛᱟᱞᱤ ᱢᱤᱰᱤᱭᱟᱢ ᱦᱚᱸ᱾ ᱛᱟᱛᱮ ᱠᱚᱨᱮ ᱫᱮᱠᱷᱟ ᱡᱟᱪᱪᱷᱮ ᱵᱟ ᱧᱮᱞᱚᱜ ᱠᱟᱱᱟ ᱡᱮ ᱟᱵᱚ ᱵᱮᱝᱜᱚᱞᱤ ᱢᱤᱰᱤᱭᱟᱢ ᱨᱮ ᱛᱤᱱᱟᱹᱜ ᱜᱟᱱ ᱴᱤᱪᱟᱨ ᱢᱮᱱᱟᱜ ᱠᱚ, ᱮᱠᱫᱚᱢ ᱥᱟᱱᱛᱟᱞᱤ ᱢᱤᱰᱤᱭᱟᱢ ᱨᱮ ᱯᱟᱹᱴᱷᱩᱣᱟᱹ ᱠᱚ ᱞᱟᱹᱜᱤᱫ ᱢᱟᱪᱮᱫ ᱠᱚᱫᱚ ᱟᱹᱰᱤ ᱠᱚ ᱠᱚᱢᱟᱣ ᱜᱮᱭᱟ᱾ ᱥᱚᱨᱠᱟᱨᱤ ᱩᱫᱽᱫᱳᱜᱽ ᱟᱹᱰᱤ ᱠᱚᱢ, ᱱᱤᱛᱚᱜ ᱦᱚᱸ ᱥᱮᱭ ᱯᱚᱨᱤᱠᱟᱴᱷᱟᱢᱳ ᱵᱟᱝ ᱵᱮᱱᱟᱣ ᱠᱟᱱᱟ᱾ ᱡᱮᱢᱚᱱ ᱴᱤᱪᱟᱨ ᱵᱟᱹᱱᱩᱜ ᱠᱚᱣᱟ᱾ ᱟᱵᱚ ᱱᱚᱣᱟ ᱩᱛᱛᱚᱨ ᱫᱤᱱᱟᱡᱽᱯᱩᱨ ᱡᱮᱞᱟ ᱨᱮᱵᱚᱱ ᱧᱮᱞᱟ ᱨᱤᱥᱮᱱᱴ ᱜᱷᱚᱴᱚᱱᱟ, ᱱᱚᱰᱮ ᱡᱮ ᱯᱮᱨᱟ ᱴᱤᱪᱟᱨ ᱠᱚ ᱦᱟᱛᱟᱣ ᱠᱚ ᱞᱟᱹᱜᱤᱫ, ᱯᱮᱨᱟ ᱴᱤᱪᱟᱨ ᱦᱟᱛᱟᱣ ᱨᱮᱭᱟᱜ ᱱᱤᱭᱳᱜᱽ ᱯᱚᱫᱽᱫᱷᱚᱛᱤ ᱦᱚᱸ ᱱᱤᱛ ᱦᱚᱸ ᱮᱠᱫᱚᱢ ᱵᱟᱝ ᱦᱩᱭ ᱠᱟᱱᱟ᱾ ᱛᱟᱛᱮ ᱠᱚᱨᱮ ᱧᱮᱞᱚᱜ ᱠᱟᱱᱟ, ᱚᱛᱷᱚᱪᱚ ᱨᱤᱥᱮᱱᱴ ᱜᱮ ᱟᱨᱚ ᱠᱷᱚᱵᱚᱨ ᱧᱟᱢ ᱠᱟᱱᱟ ᱡᱮ ᱢᱤᱫᱴᱮᱱ ᱢᱟᱫᱽᱫᱷᱚᱢᱤᱠ ᱥᱠᱩᱞ ᱠᱷᱚᱱ ᱚᱱᱟ ᱩᱪᱪᱚ ᱢᱟᱫᱽᱫᱷᱚᱢᱤᱠ ᱨᱮᱭᱟᱜ ᱯᱨᱚᱪᱮᱥᱴᱟ ᱪᱟᱞᱟᱜ ᱠᱟᱱᱟ, ᱚᱛᱷᱚᱪᱚ ᱴᱤᱪᱟᱨ ᱫᱚ ᱵᱟᱹᱱᱩᱜ ᱠᱚᱣᱟ, ᱢᱟᱪᱮᱫ ᱠᱚᱫᱚ ᱵᱟᱹᱱᱩᱜ ᱠᱚᱣᱟ᱾ ᱱᱚᱣᱟ ᱟᱹᱰᱤ ᱛᱟᱭᱚᱢ ᱛᱮᱜᱮ ᱱᱤᱭᱟᱹ ᱫᱚ ᱪᱟᱞᱟᱜ ᱠᱟᱱᱟ᱾ ᱱᱚᱣᱟ ᱢᱤᱫᱴᱮᱱ ᱥᱚᱨᱠᱟᱨ ᱴᱷᱮᱱ ᱟᱵᱚ ᱵᱚᱱ ᱫᱟᱹᱵᱤ ᱵᱚᱱ ᱫᱚᱦᱚᱭᱟ ᱥᱮ ᱢᱚᱱᱮᱜ ᱠᱟᱱᱟ ᱱᱤᱡᱮᱨ ᱦᱚᱸ ᱡᱮ ᱡᱟᱛᱮ ᱱᱚᱣᱟ ᱢᱤᱰᱤᱭᱟᱢ ᱡᱟᱛᱮ ᱴᱷᱤᱠ ᱢᱚᱛᱚ ᱪᱟᱞᱟᱣ ᱞᱟᱹᱜᱤᱫ ᱟᱵᱚ ᱠᱚᱣᱟᱜ ᱚᱠᱟᱴᱟᱜ ᱫᱟᱹᱵᱤ ᱫᱟᱣᱟ, ᱵᱤᱥᱮᱥ ᱠᱚᱨᱮ ᱴᱤᱪᱟᱨ ᱱᱤᱭᱳᱜᱽ ᱥᱟᱱᱛᱟᱞᱤ ᱢᱤᱰᱤᱭᱟᱢ ᱨᱮᱱ, ᱱᱤᱭᱟᱹ ᱡᱟᱛᱮ ᱟᱨᱦᱚᱸᱭ ᱵᱟᱲᱦᱟᱣ ᱠᱟᱛᱮ ᱡᱟᱛᱮ ᱱᱚᱜᱼᱚᱭ ᱡᱮ ᱱᱩᱠᱩ ᱟᱵᱚᱨᱮᱱ ᱥᱟᱱᱛᱟᱞᱤ ᱢᱤᱰᱤᱭᱟᱢ ᱨᱮᱱ ᱯᱟᱹᱴᱷᱩᱣᱟᱹ ᱠᱚ ᱢᱮᱱᱟᱜ ᱠᱚ, 35% ᱨᱮᱦᱚᱸ ᱥᱟᱭᱮᱱᱥ ᱠᱚ ᱯᱟᱲᱦᱟᱜᱼᱟ, ᱱᱩᱠᱩ ᱦᱚᱸ ᱡᱟᱛᱮ ᱴᱷᱤᱠ ᱢᱚᱛᱚ ᱚᱱᱟ ᱥᱩᱡᱳᱜᱽ ᱥᱩᱵᱤᱫᱷᱟ ᱠᱚ ᱧᱟᱢ᱾ ᱧᱮᱞᱮᱫ ᱠᱚᱣᱟ ᱵᱚᱱ ᱢᱤᱫᱴᱮᱱ ᱥᱟᱱᱛᱟᱞᱤ ᱢᱤᱰᱤᱭᱟᱢ ᱥᱠᱩᱞ ᱨᱮ ᱟᱹᱰᱤ ᱠᱚᱢ ᱴᱤᱪᱟᱨ, ᱠᱳᱱᱳ ᱨᱚᱠᱚᱢ ᱦᱚᱭᱛᱳ ᱰᱨᱟᱯᱷᱴ ᱴᱤᱪᱟᱨ ᱢᱮᱱᱟᱜ ᱠᱚᱣᱟ, ᱯᱟᱨᱴ ᱴᱟᱭᱤᱢ ᱴᱤᱪᱟᱨ ᱢᱮᱱᱟᱜ ᱠᱚᱣᱟ, ᱯᱮᱨᱟ ᱴᱤᱪᱟᱨ ᱢᱮᱱᱟᱜ ᱠᱚᱣᱟ, ᱱᱩᱠᱩ ᱫᱚ ᱥᱟᱯᱷᱤᱥᱤᱭᱮᱱᱴ ᱫᱚ ᱵᱟᱝ᱾ ᱢᱚᱱᱮᱜ ᱠᱟᱱᱟ ᱡᱮ ᱯᱟᱨᱢᱟᱱᱮᱱᱴ ᱴᱤᱪᱟᱨ ᱛᱟᱦᱮᱱ ᱠᱷᱟᱡ ᱵᱷᱟᱞᱚ, ᱮᱵᱚᱝ ᱥᱠᱩᱞ ᱠᱚᱨᱮᱱᱟᱜ ᱯᱚᱨᱤᱠᱟᱴᱷᱟᱢᱳ ᱦᱚᱸ ᱡᱟᱛᱮ ᱡᱟᱹᱥᱛᱤ ᱴᱷᱤᱠ ᱴᱷᱟᱠ ᱫᱚᱦᱚᱭ ᱱᱚᱣᱟ ᱵᱮᱝᱜᱚᱞᱤ ᱢᱤᱰᱤᱭᱟᱢ ᱞᱮᱠᱟ, ᱛᱟᱦᱚᱞᱮ ᱟᱵᱚ ᱥᱟᱱᱛᱟᱞᱤ ᱢᱤᱰᱤᱭᱟᱢ ᱨᱮᱱ ᱜᱤᱫᱽᱨᱟᱹ ᱠᱚ ᱥᱚᱴᱷᱤᱠ ᱵᱷᱟᱵᱮ ᱴᱷᱤᱠ ᱴᱷᱟᱠ ᱠᱚ ᱨᱟᱠᱟᱵ ᱫᱟᱲᱮᱭᱟᱜᱼᱟ᱾ ᱮᱵᱚᱝ ᱱᱚᱣᱟ ᱢᱤᱰᱤᱭᱟᱢ ᱨᱮᱭᱟᱜ ᱥᱤᱠᱠᱷᱟ ᱯᱚᱫᱽᱫᱷᱚᱛᱤ ᱟᱵᱚ ᱢᱟᱛᱨᱤ ᱵᱷᱟᱥᱟ ᱛᱮ ᱚᱠᱟᱴᱟᱜ ᱵᱚᱱ ᱢᱮᱱᱮᱫ ᱠᱟᱱ, ᱱᱚᱣᱟ ᱦᱚᱸ ᱯᱩᱨᱟᱹᱜᱼᱟ᱾ ᱱᱚᱰᱮ ᱢᱤᱫᱴᱟᱝ ᱱᱟᱥᱮᱱᱟᱜ ᱠᱟᱛᱷᱟᱧ ᱫᱤᱥᱟᱹ ᱛᱚᱨᱟᱣ ᱟᱢᱟ, ᱡᱮ ᱡᱟᱦᱟᱸ ᱴᱤᱪᱟᱨ ᱨᱤᱠᱨᱩᱴ ᱨᱮᱱᱟᱜ ᱠᱟᱛᱷᱟᱢ ᱢᱮᱱᱫᱟ, ᱱᱚᱣᱟ ᱨᱤᱠᱨᱩᱴ ᱨᱮᱱᱟᱜ ᱠᱟᱹᱢᱤ ᱦᱚᱨᱟ ᱢᱟ 2016 ᱠᱷᱚᱱ ᱪᱟᱞᱟᱜ ᱠᱟᱱᱟ᱾ ᱥᱯᱮᱥᱟᱞ ᱨᱤᱠᱨᱩᱴᱢᱮᱱᱴ ᱨᱮᱱᱟᱜ ᱠᱟᱛᱷᱟ ᱢᱮᱱᱟᱜᱼᱟ, ᱱᱳᱴᱤᱥ ᱛᱮᱫ ᱩᱰᱩᱠ ᱮᱱᱟ, ᱚᱱᱟ ᱛᱟᱭᱚᱢ ᱛᱷᱩᱠᱩᱢ ᱮᱱᱟ᱾ ᱴᱷᱤᱠ ᱱᱤᱭᱟᱹ ᱵᱟᱨ ᱦᱚᱸ ᱤᱱᱠᱟᱹ ᱜᱮ ᱱᱳᱴᱤᱥ ᱛᱮᱫ ᱥᱟᱢᱟᱝ ᱟᱠᱟᱱᱟ ᱦᱟᱸᱜ, ᱠᱳᱱᱳ ᱴᱷᱤᱠᱟᱹᱱ ᱫᱚ ᱵᱟᱹᱱᱩᱜ ᱟᱠᱟᱫᱟ᱾ ᱚᱱᱟ ᱛᱟᱭᱚᱢ SSC ᱜᱷᱚᱴᱟᱞᱟ ᱢᱤᱫᱴᱟᱝ ᱥᱟᱢᱟᱝ ᱨᱮ ᱦᱮᱡ ᱟᱠᱟᱱᱟ᱾ ᱪᱮᱫ ᱢᱚᱱᱮ ᱦᱩᱭᱩᱜᱚᱜᱼᱟ, ᱡᱩᱫᱤ ᱥᱟᱱᱛᱟᱲᱤ ᱛᱮ ᱱᱤᱭᱳᱜᱽ ᱦᱩᱭᱩᱜᱚᱜᱼᱟ, ᱮᱠᱫᱚᱢ ᱯᱚᱨᱤᱥᱠᱟᱨ ᱦᱩᱭᱩᱜᱚᱜᱼᱟ, ᱡᱟᱦᱟᱱᱟᱜ ᱜᱷᱚᱴᱟᱞᱟ ᱵᱟᱝ ᱛᱟᱦᱮᱱᱟ? ᱱᱚᱣᱟ ᱫᱚ ᱟᱹᱰᱤ ᱥᱟᱯᱷᱟ ᱛᱮᱫᱚ ᱵᱟᱝ ᱞᱟᱹᱭᱟᱜ ᱠᱟᱱᱟ ᱡᱮ ᱱᱚᱣᱟ ᱠᱟᱱᱟ ᱜᱷᱚᱴᱟᱞᱟ ᱵᱟᱝ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ, ᱡᱮᱦᱮᱛᱩ ᱱᱚᱣᱟ ᱢᱤᱫᱴᱮᱱ ᱩᱢᱡᱷᱟᱹᱣ ᱠᱟᱱᱟ ᱟᱵᱚ ᱨᱟᱡᱽᱡᱚ ᱨᱮᱵᱚᱱ ᱧᱮᱞ ᱮᱫᱟ SSC ᱵᱮᱯᱟᱨ ᱛᱮ᱾ ᱱᱚᱣᱟ ᱥᱟᱱᱛᱟᱞᱤ ᱢᱤᱰᱤᱭᱟᱢ ᱨᱮᱦᱚᱸ ᱦᱩᱭᱩᱜ ᱨᱮᱭᱟᱜ ᱥᱚᱢᱵᱷᱚᱵᱚᱱᱟ ᱢᱮᱱᱟᱜᱼᱟ ᱟᱨᱠᱤ᱾ ᱛᱚ ᱱᱚᱜᱼᱚᱭ ᱡᱮ ᱵᱮᱱ ᱞᱟᱹᱭ ᱠᱮᱫ ᱡᱮ ᱨᱤᱥᱮᱱᱴ ᱢᱤᱫᱴᱮᱱ ᱵᱤᱜᱽᱜᱚᱯᱛᱤ ᱥᱮ ᱥᱤᱞᱮᱠᱥᱚᱱ ᱠᱚᱣᱟ ᱠᱚ, ᱠᱤᱪᱷᱩ ᱫᱤᱱ ᱞᱟᱦᱟ ᱨᱮᱦᱚᱸ, ᱵᱷᱳᱴ ᱞᱟᱦᱟ ᱨᱮᱦᱚᱸ ᱥᱚᱨᱠᱟᱨᱮ ᱢᱮᱱ ᱠᱮᱫᱟ ᱡᱮ ᱥᱠᱩᱞ ᱨᱮᱭᱟᱜ ᱥᱚᱝᱠᱷᱟ ᱦᱚᱸ 500ᱴᱤ ᱵᱟᱲᱦᱟᱣᱟ, ᱴᱤᱪᱟᱨ ᱦᱚᱸᱭ ᱵᱟᱲᱦᱟᱣ ᱠᱚᱣᱟ᱾ ᱟᱨ ᱱᱤᱭᱟᱹ ᱫᱷᱟᱨᱮ ᱫᱚ ᱩᱱᱟᱹᱜ ᱫᱤᱱ ᱦᱩᱭᱮᱱ ᱨᱮᱦᱚᱸ ᱵᱟᱵᱚᱱ ᱧᱮᱞᱟ ᱡᱮ ᱚᱱᱟ ᱵᱟᱥᱛᱚᱵᱟᱭᱚᱱ ᱦᱩᱭ ᱠᱟᱱᱟ᱾ ᱮᱠᱟᱞ᱾ ᱩᱱᱟᱹᱜ ᱫᱤᱱ ᱠᱷᱚᱱᱟᱜ ᱧᱮᱞᱚᱜ ᱠᱟᱱᱟ ᱡᱮ ᱱᱤᱛ ᱦᱟᱹᱵᱤᱡ ᱛᱮ ᱵᱟᱥᱛᱚᱵ ᱨᱮ ᱱᱚᱝᱠᱟᱱᱟᱜ ᱪᱤᱛᱟᱹᱨ ᱵᱟᱝ ᱡᱷᱟᱞᱠᱟᱣ ᱟᱠᱟᱱᱟ ᱥᱮ ᱵᱟᱝ ᱧᱮᱞᱚᱜᱚᱜ ᱠᱟᱱᱟ᱾ ᱟᱥᱟ ᱨᱮᱱᱟᱜ ᱫᱚᱞᱟᱱ ᱪᱩᱲᱟᱹ ᱡᱟᱦᱟᱸ ᱛᱤᱱᱟᱹᱜ ᱩᱥᱩᱞ ᱛᱟᱦᱮᱸ ᱠᱟᱱᱟ, ᱵᱟᱹᱭ ᱵᱟᱹᱭ ᱛᱮ ᱯᱟᱞᱮᱱ ᱚᱱᱟ ᱟᱨᱦᱚᱸ ᱞᱟᱛᱟᱨ ᱥᱮᱫ ᱟᱬᱜᱚ ᱪᱟᱞᱟᱜ ᱠᱟᱱᱟ᱾ ᱡᱟᱦᱟᱸ ᱟᱥᱟ ᱛᱟᱦᱮᱸ ᱠᱟᱱᱟ, ᱚᱱᱮ ᱚᱱᱟ ᱟᱥᱟ ᱠᱩᱠᱢᱩ ᱥᱟᱱᱟᱢᱟᱜ ᱯᱟᱞᱮᱱ ᱵᱷᱟᱸᱜᱚᱲᱚᱜ ᱠᱟᱱ ᱞᱮᱠᱟ ᱧᱮᱞᱚᱜᱚᱜ ᱠᱟᱱᱟ᱾ ᱜᱟᱞᱢᱟᱨᱟᱣ ᱟᱵᱚᱱ ᱱᱚᱣᱟ ᱠᱚ ᱵᱟᱵᱚᱫ ᱛᱮ ᱟᱨᱦᱚᱸ ᱟᱭᱢᱟ ᱠᱤᱪᱷᱩ, ᱢᱮᱱᱠᱷᱟᱱ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣ ᱮᱫᱟ ᱡᱮ 35% ᱢᱟᱨᱠᱥ ᱧᱟᱢ ᱠᱟᱛᱮ ᱥᱟᱬᱮᱥ ᱛᱮ ᱯᱟᱲᱦᱟᱣ᱾ ᱡᱟᱦᱟᱸᱭ ᱯᱟᱹᱴᱷᱩᱣᱟᱹ 35%, 35% ᱱᱟᱢᱵᱟᱨ ᱧᱟᱢ ᱠᱟᱛᱮ ᱥᱟᱬᱮᱥ ᱛᱮ ᱯᱟᱲᱦᱟᱣᱟᱭ, ᱩᱱᱤ ᱴᱷᱮᱱ ᱡᱟᱦᱟᱸ ᱞᱮᱠᱟ ᱪᱮᱞᱮᱧᱡᱽ ᱦᱤᱡᱩᱜᱚᱜᱼᱟ, ᱢᱤᱫ ᱞᱮᱠᱟᱛᱮ ᱡᱟᱦᱟᱸ ᱞᱮᱠᱟ ᱩᱱᱤᱭᱟᱜ ᱤᱪᱪᱷᱟᱹ ᱡᱩᱫᱤ ᱛᱟᱦᱮᱱ ᱛᱟᱭᱟ ᱥᱟᱭᱮᱱᱥ ᱛᱮ ᱯᱟᱲᱦᱟᱣ ᱫᱟᱲᱮᱭᱟᱜᱼᱟᱭ, ᱯᱟᱲᱦᱟᱣ ᱫᱟᱲᱮᱭᱟᱜᱼᱟᱭ, ᱢᱮᱱᱠᱷᱟᱱ ᱩᱱᱤ ᱴᱷᱮᱱ ᱟᱹᱰᱤ ᱢᱟᱨᱟᱝ ᱪᱮᱞᱮᱧᱡᱽ ᱠᱟᱱᱟ᱾ ᱚᱱᱟ ᱪᱮᱞᱮᱧᱡᱽ ᱨᱮ ᱡᱤᱛᱠᱟᱹᱨᱚᱜ ᱞᱟᱹᱜᱤᱫ ᱛᱮ ᱚᱱᱟ ᱞᱮᱠᱟ ᱩᱱᱤᱭᱟᱜ ᱜᱟᱭᱤᱰ ᱦᱚᱸ ᱞᱟᱹᱠᱛᱤᱜ ᱠᱟᱱᱟ᱾ ᱢᱮᱱᱠᱷᱟᱱ ᱠᱩᱠᱞᱤ ᱱᱚᱰᱮ ᱦᱤᱡᱩᱜᱚᱜ ᱠᱟᱱᱟ, ᱡᱚᱠᱷᱚᱱ ᱜᱮ ᱥᱟᱱᱛᱟᱲᱤ ᱢᱤᱰᱤᱭᱟᱢ ᱨᱮᱱᱟᱜ ᱠᱟᱛᱷᱟ ᱦᱤᱡᱩᱜᱚᱜ ᱠᱟᱱᱟ, ᱥᱟᱱᱛᱟᱲᱤ ᱢᱤᱰᱤᱭᱟᱢ ᱥᱟᱭᱮᱱᱥ, ᱦᱤᱡᱩᱜᱚᱜ ᱟᱹᱧ ᱨᱚᱵᱤᱱ ᱜᱚᱢᱠᱮ ᱴᱷᱮᱱ᱾ ᱥᱟᱱᱛᱟᱲᱤ ᱢᱤᱰᱤᱭᱟᱢ ᱛᱮ ᱥᱟᱭᱮᱱᱥ ᱛᱮᱭ ᱯᱟᱲᱦᱟᱜᱼᱟ, ᱢᱟᱪᱮᱫ ᱨᱮᱱᱟᱜ ᱢᱟ ᱟᱱᱟᱴ ᱢᱮᱱᱟᱜ ᱟᱠᱟᱫ ᱜᱮ, ᱯᱩᱛᱷᱤ ᱦᱚᱸ ᱵᱟᱹᱱᱩᱜ ᱫᱚ, ᱮᱱᱛᱮ ᱠᱷᱟᱱ ᱩᱱᱠᱩ ᱯᱟᱹᱴᱷᱩᱣᱟᱹ ᱠᱚᱣᱟᱜ ᱪᱮᱫ ᱦᱩᱭᱩᱜᱼᱟ ᱦᱟᱞᱚᱛ? ᱵᱟᱝ, ᱟᱹᱰᱤ ᱱᱟᱯᱟᱭ ᱵᱮᱱ ᱞᱟᱹᱭ ᱠᱮᱫᱟ ᱱᱚᱣᱟ ᱫᱚ, ᱥᱟᱹᱨᱤᱜᱮ᱾ ᱢᱟᱱᱮ, ᱯᱚᱨᱤᱥᱛᱷᱤᱛᱤ ᱥᱤᱠᱟᱨ ᱮᱢᱚᱱ ᱠᱚ ᱦᱩᱭ ᱟᱠᱟᱱᱟ, ᱥᱟᱱᱛᱟᱞᱤ ᱢᱤᱰᱤᱭᱟᱢ ᱨᱮᱱ ᱯᱟᱹᱴᱷᱩᱣᱟᱹ ᱜᱤᱫᱽᱨᱟᱹ ᱠᱚ ᱡᱟᱦᱟᱸᱭ ᱟᱵᱚᱨᱮᱱ, ᱡᱮ ᱱᱩᱠᱩ ᱵᱟᱝ ᱴᱷᱤᱠ ᱴᱷᱟᱠ ᱢᱟᱪᱮᱫ ᱠᱚ ᱧᱟᱢᱮᱫ ᱠᱚᱣᱟ, ᱵᱟᱝ ᱴᱷᱤᱠ ᱴᱷᱟᱠ ᱵᱳᱭ ᱯᱩᱥᱛᱚᱠ ᱠᱚ ᱧᱟᱢ ᱮᱫᱟ᱾ ᱛᱟᱛᱮ ᱠᱷᱟᱱ ᱫᱚ ᱩᱱᱠᱩ ᱠᱚ ᱞᱟᱹᱜᱤᱫ ᱫᱚ ᱥᱟᱹᱨᱤᱜᱮ ᱥᱟᱬᱮᱥ ᱯᱟᱲᱦᱟᱣ ᱫᱚ ᱟᱹᱰᱤ ᱜᱟᱱ, ᱟᱹᱰᱤ ᱜᱟᱱ ᱜᱮ, ᱢᱟᱱᱮ, ᱚᱵᱷᱟᱵᱽ ᱨᱮᱱᱟᱜ ᱥᱮ ᱟᱹᱰᱤ ᱜᱟᱱ ᱱᱩᱠᱩ ᱵᱟᱝ ᱠᱚ ᱯᱟᱲᱦᱟᱣ ᱫᱟᱲᱮᱭᱟᱜᱼᱟ ᱢᱮᱱ ᱜᱟᱱᱚᱜᱼᱟ ᱱᱚᱣᱟ ᱫᱚ ᱟᱨᱠᱤ᱾ ᱪᱮᱫᱟᱜ ᱥᱮ ᱟᱵᱚ ᱯᱨᱚᱛᱷᱟᱜᱚᱛᱚ ᱥᱤᱠᱠᱷᱟ ᱵᱮᱵᱚᱥᱛᱷᱟ ᱨᱮ ᱚᱠᱟᱴᱟᱜ ᱵᱚᱱ ᱧᱮᱞ ᱟᱠᱟᱫ ᱵᱟᱝᱞᱟ ᱢᱤᱰᱤᱭᱟᱢ ᱨᱮᱜᱮ, ᱡᱮ ᱢᱤᱫᱴᱮᱱ ᱥᱟᱵᱡᱮᱠᱴ ᱨᱮᱱ ᱢᱤᱫᱴᱮᱱ ᱴᱤᱪᱟᱨ ᱢᱮᱱᱟᱜ ᱠᱚᱣᱟ, ᱡᱟᱦᱟᱸ ᱨᱮ ᱵᱮᱝᱜᱚᱞᱤ ᱢᱤᱰᱤᱭᱟᱢ ᱨᱮ ᱡᱮ ᱢᱮᱛᱷ ᱢᱮᱱᱟᱭᱟ ᱡᱩᱫᱟᱹ, ᱵᱟᱭᱳ ᱥᱟᱭᱮᱱᱥ ᱨᱮᱱ ᱢᱮᱱᱟᱭᱟ ᱡᱩᱫᱟᱹ, ᱯᱷᱤᱡᱤᱠᱥ ᱨᱮᱱ ᱡᱩᱫᱟᱹ, ᱱᱚᱝᱠᱟ ᱜᱮ ᱟᱞᱟᱫᱟ ᱟᱞᱟᱫᱟ ᱢᱟᱪᱮᱫ ᱢᱮᱱᱟᱜ ᱠᱚᱣᱟ᱾ ᱢᱮᱱᱠᱷᱟᱱ ᱚᱱᱟ ᱡᱟᱭᱜᱟ ᱨᱮ ᱟᱵᱚ ᱪᱮᱫ ᱞᱮᱠᱟ ᱛᱮᱵᱚᱱ ᱞᱟᱹᱭ ᱫᱟᱲᱮ ᱠᱮᱭᱟ ᱡᱮ ᱟᱵᱚ ᱥᱟᱱᱛᱟᱞᱤ ᱢᱤᱰᱤᱭᱟᱢ ᱨᱮᱱ ᱜᱤᱫᱽᱨᱟᱹ ᱡᱟᱦᱟᱸᱭ ᱢᱟᱪᱮᱫ ᱵᱟᱹᱱᱩᱜ ᱠᱚᱣᱟ ᱴᱷᱤᱠ ᱴᱷᱟᱠ, ᱩᱱᱠᱩ ᱜᱤᱫᱽᱨᱟᱹ ᱥᱟᱬᱮᱥ ᱦᱟᱛᱟᱣ ᱠᱟᱛᱮ ᱴᱷᱤᱠ ᱴᱷᱟᱠ ᱡᱟᱭᱜᱟ ᱨᱮᱠᱚ ᱪᱟᱞᱟᱣ ᱫᱟᱲᱮᱭᱟᱜᱼᱟ, ᱱᱚᱣᱟ ᱫᱚ ᱵᱟᱵᱚᱱ ᱢᱮᱱ ᱫᱟᱲᱮᱭᱟᱜᱼᱟ᱾ ᱚᱱᱟ ᱠᱷᱟᱹᱛᱤᱨ ᱛᱮ ᱤᱧ ᱫᱚᱧ ᱢᱮᱱᱫᱟ ᱡᱮ ᱥᱟᱹᱨᱤᱜᱮ ᱟᱵᱚ ᱥᱟᱱᱛᱟᱲᱤ ᱢᱤᱰᱤᱭᱟᱢ ᱛᱮ ᱯᱟᱲᱦᱟᱣ ᱜᱤᱫᱽᱨᱟᱹ ᱠᱚᱣᱟᱜ ᱫᱚ ᱟᱹᱰᱤ ᱜᱟᱱ ᱜᱮ ᱡᱟᱦᱟᱸ ᱟᱱᱟᱴ ᱢᱮᱱᱟᱜᱼᱟ, ᱢᱟᱪᱮᱫ ᱨᱮᱱᱟᱜ, ᱵᱳᱭ ᱯᱩᱥᱛᱚᱠ ᱨᱮᱱᱟᱜ, ᱡᱮ ᱩᱱᱠᱩᱣᱟᱜ ᱤᱪᱪᱷᱟ ᱥᱚᱠᱛᱤ ᱛᱟᱦᱮᱸ ᱠᱟᱛᱮ ᱦᱚᱸ ᱚᱱᱟ ᱡᱟᱭᱜᱟ ᱨᱮ ᱦᱚᱭᱛᱳ ᱴᱷᱤᱠ ᱴᱷᱟᱠ ᱵᱟᱠᱚ ᱯᱟᱲᱦᱟᱣ ᱫᱟᱲᱮᱭᱟᱜᱼᱟ, ᱱᱚᱝᱠᱟ ᱜᱮ ᱢᱤᱫᱴᱮᱱ ᱟᱥᱚᱝᱠᱟ ᱵᱩᱡᱷᱟᱹᱜ ᱠᱟᱱᱟ ᱟᱨᱠᱤ᱾ ᱮᱠᱟᱞ, ᱚᱱᱟ ᱥᱟᱶᱛᱮ ᱟᱨᱦᱚᱸ ᱢᱤᱫᱴᱟᱝ ᱠᱩᱠᱞᱤ ᱨᱚᱵᱤᱱ ᱜᱚᱢᱠᱮ ᱟᱢ ᱴᱷᱮᱱᱤᱧ ᱛᱚᱸᱜᱮᱭᱟ᱾ ᱱᱚᱜᱼᱚᱭ ᱡᱮ 35% ᱮᱱᱟᱝ ᱠᱷᱚᱱᱟᱜ ᱵᱚᱱ ᱧᱩᱢ ᱮᱫᱟ, ᱱᱚᱣᱟ ᱨᱮ ᱥᱟᱭᱮᱱᱥ ᱠᱚ ᱯᱟᱲᱦᱟᱣ ᱫᱟᱲᱮᱭᱟᱜᱼᱟ ᱟᱨ 25% ᱨᱮ ᱯᱟᱥ ᱠᱟᱱᱟ, ᱢᱮᱱᱠᱷᱟᱱ ᱱᱮᱥᱟᱜ ᱥᱟᱱᱛᱟᱲᱤ ᱢᱤᱰᱤᱭᱟᱢ ᱨᱮᱱᱟᱜ ᱨᱮᱡᱟᱞᱴ ᱡᱩᱫᱤ ᱧᱮᱞᱚᱜᱚᱜᱼᱟ, ᱟᱹᱰᱤ ᱦᱟᱦᱟᱲᱟᱜ ᱜᱮ, ᱟᱹᱰᱤ ᱵᱤᱞᱳ, ᱟᱹᱰᱤ ᱞᱟᱛᱟᱨ ᱨᱮ ᱯᱨᱟᱭ ᱜᱤᱫᱽᱨᱟᱹᱣᱟᱜ ᱜᱮ᱾ ᱪᱮᱫ ᱞᱮᱠᱟᱨᱮ? ᱥᱟᱱᱛᱟᱲᱤ ᱢᱤᱰᱤᱭᱟᱢ ᱛᱮᱠᱚ ᱯᱟᱲᱦᱟᱣᱮᱫ ᱛᱮ ᱩᱱᱠᱩ ᱱᱟᱢᱵᱟᱨ ᱵᱟᱠᱚ ᱧᱟᱢ ᱮᱫᱟ ᱥᱮ ᱱᱟᱢᱵᱟᱨ ᱵᱟᱠᱚ ᱮᱢᱟᱣᱟᱠᱚ ᱠᱟᱱᱟ? ᱱᱚᱣᱟ ᱵᱮᱯᱟᱨ ᱪᱮᱫ ᱠᱟᱱᱟ? ᱮᱴᱟᱜ ᱢᱤᱰᱤᱭᱟᱢ ᱛᱮᱫᱚ ᱟᱢᱫᱟ ᱱᱟᱢᱵᱟᱨ ᱠᱚ ᱧᱟᱢ ᱮᱫᱟ, ᱢᱮᱱᱠᱷᱟᱱ ᱪᱮᱫᱟᱜ ᱥᱟᱱᱛᱟᱲᱤ ᱢᱤᱰᱤᱭᱟᱢ ᱛᱮ ᱱᱟᱢᱵᱟᱨ ᱵᱟᱝ ᱰᱷᱮᱨᱚᱜᱚᱜ ᱠᱟᱱᱟ? ᱟᱱᱟᱴ ᱪᱮᱫ ᱠᱟᱱᱟ, ᱨᱚᱵᱤᱱ ᱜᱚᱢᱠᱮ? ᱟᱫᱚ ᱱᱚᱣᱟ ᱫᱚ ᱴᱷᱤᱠ ᱪᱮᱫ ᱵᱚᱱ ᱢᱮᱱᱟ ᱡᱮ ᱥᱟᱱᱛᱟᱞᱤ ᱢᱤᱰᱤᱭᱟᱢ ᱨᱮᱜᱮ ᱵᱟᱝ ᱧᱟᱢᱚᱜ ᱠᱟᱱᱟ ᱥᱮ ᱥᱟᱱᱛᱟᱞᱤ ᱢᱤᱰᱤᱭᱟᱢ ᱨᱮᱱ ᱜᱤᱫᱽᱨᱟᱹ ᱴᱷᱤᱠ ᱴᱷᱟᱠ ᱵᱟᱠᱚ ᱵᱤᱰᱟᱹᱣ ᱠᱚ ᱮᱢ ᱫᱟᱲᱮ ᱠᱟᱣᱫᱟ, ᱱᱚᱣᱟ ᱦᱚᱸ ᱱᱤᱛ ᱫᱚ ᱵᱟᱵᱚᱱ ᱢᱮᱱ ᱫᱟᱲᱮᱭᱟᱜᱼᱟ ᱪᱮᱫ ᱦᱚᱸ᱾ ᱠᱟᱨᱚᱱ ᱥᱮ ᱡᱟᱦᱟᱸᱭ ᱯᱟᱹᱴᱷᱩᱣᱟᱹ ᱜᱤᱫᱽᱨᱟᱹ ᱴᱷᱤᱠ ᱴᱷᱟᱠ ᱠᱚ ᱯᱟᱲᱦᱟᱣᱜᱼᱟ, ᱥᱟᱱᱛᱟᱞᱤ ᱢᱤᱰᱤᱭᱟᱢ ᱢᱮᱱᱢᱮ, ᱵᱮᱝᱜᱚᱞᱤ ᱢᱤᱰᱤᱭᱟᱢ ᱢᱮᱱᱢᱮ, ᱥᱮ ᱮᱴᱟᱜ ᱮᱴᱟᱜ ᱢᱤᱰᱤᱭᱟᱢ ᱟᱨᱦᱚᱸ ᱢᱮᱱᱟᱜᱼᱟ, ᱱᱮᱯᱟᱞᱤ, ᱦᱤᱱᱫᱤ, ᱮᱴᱟᱜ ᱮᱴᱟᱜ ᱢᱤᱰᱤᱭᱟᱢ ᱦᱚᱸ ᱢᱮᱱᱟᱜᱼᱟ᱾ ᱡᱟᱦᱟᱸᱭ ᱜᱤᱫᱽᱨᱟᱹ ᱡᱩᱫᱤ ᱴᱷᱤᱠ ᱴᱷᱟᱠ ᱮ ᱯᱟᱲᱦᱟᱜᱼᱟ, ᱥᱮ ᱴᱷᱤᱠ ᱴᱷᱟᱠ ᱯᱚᱨᱤᱠᱠᱷᱟᱭ ᱚᱞᱟ, ᱛᱚ ᱩᱱᱤ ᱜᱤᱫᱽᱨᱟᱹ ᱫᱚ ᱴᱷᱤᱠ ᱴᱷᱟᱠ ᱜᱮ ᱨᱮᱡᱟᱞᱴ ᱦᱩᱭᱩᱜ ᱨᱮᱱᱟᱜ ᱠᱟᱛᱷᱟ᱾ ᱛᱚ ᱟᱵᱚ ᱚᱠᱟᱴᱟᱜ ᱵᱚᱱ ᱢᱚᱱᱮᱭᱮᱫᱟ, ᱦᱚᱭᱛᱳ ᱟᱵᱚ ᱚᱞᱪᱤᱠᱤ ᱥᱮ ᱥᱟᱱᱛᱟᱞᱤ ᱢᱤᱰᱤᱭᱟᱢ ᱨᱮᱱ ᱜᱤᱫᱽᱨᱟᱹ ᱢᱚᱡᱽ ᱯᱚᱨᱤᱠᱠᱷᱟ ᱠᱚ ᱮᱢ ᱠᱟᱫᱟ ᱨᱮᱦᱚᱸ ᱦᱚᱭᱛᱳ ᱯᱟᱨᱥᱮᱱᱴᱮᱡᱽ ᱵᱟ ᱱᱟᱢᱵᱟᱨ ᱫᱚ ᱵᱟᱝ ᱨᱟᱠᱟᱵ ᱠᱟᱱ ᱛᱟᱠᱚᱣᱟ, ᱱᱚᱝᱠᱟ ᱫᱚ ᱦᱚᱭᱛᱳ ᱟᱵᱚᱣᱟᱜ ᱟᱥᱚᱝᱠᱟ ᱠᱟᱱᱟ᱾ ᱠᱤᱱᱛᱩ ᱟᱥᱚᱞ ᱠᱟᱛᱷᱟ ᱦᱩᱭᱩᱜ ᱠᱟᱱᱟ ᱱᱤᱭᱟᱹ ᱜᱮ, ᱦᱚᱭᱛᱳ ᱟᱹᱞᱤᱧ ᱚᱠᱟᱴᱟᱜ ᱞᱤᱧ ᱢᱚᱱᱮᱭᱮᱫᱟ ᱡᱮ ᱜᱤᱫᱽᱨᱟᱹ ᱜᱮ ᱦᱚᱭᱛᱳ ᱵᱟ ᱯᱟᱹᱴᱷᱩᱣᱟᱹ ᱜᱮ ᱴᱷᱤᱠ ᱴᱷᱟᱠ ᱯᱚᱨᱤᱠᱠᱷᱟ ᱵᱟᱠᱚ ᱚᱞ ᱨᱟᱠᱟᱵ ᱫᱟᱲᱮ ᱠᱟᱣᱫᱟ, ᱱᱚᱣᱟ ᱠᱷᱟᱹᱛᱤᱨ ᱛᱮ ᱱᱚᱝᱠᱟ ᱱᱟᱢᱵᱟᱨ ᱦᱚᱭᱛᱳ ᱦᱮᱡ ᱟᱠᱟᱱᱟ᱾ ᱢᱮᱱᱠᱷᱟᱱ ᱠᱩᱠᱞᱤ ᱢᱟ ᱞᱟᱦᱟ ᱠᱷᱚᱱ ᱜᱮ ᱢᱮᱱᱟᱜ ᱟᱠᱟᱫ ᱡᱮ ᱯᱟᱹᱴᱷᱩᱣᱟᱹ ᱠᱚᱣᱟᱜ ᱢᱟᱪᱮᱫ ᱨᱮᱱᱟᱜ ᱟᱱᱟᱴ, ᱯᱩᱛᱷᱤ ᱨᱮᱱᱟᱜ ᱟᱱᱟᱴ ᱢᱟ ᱞᱮᱛᱟᱲ ᱢᱮᱱᱟᱜ ᱟᱠᱟᱫᱟ᱾ ᱟᱫᱚ ᱟᱵᱚ ᱱᱚᱣᱟ, ᱚᱱᱟ ᱥᱚᱸᱜᱮ ᱛᱮ ᱱᱚᱣᱟ ᱵᱚᱱ ᱢᱮᱱ ᱫᱟᱲᱮᱭᱟᱜᱼᱟ ᱡᱮ ᱢᱤᱫᱴᱮᱱ ᱜᱤᱫᱽᱨᱟᱹ ᱡᱚᱠᱷᱚᱱ ᱵᱟ ᱢᱤᱫᱴᱮᱱ ᱯᱟᱹᱴᱷᱩᱣᱟᱹ ᱡᱚᱠᱷᱚᱱ ᱴᱷᱤᱠ ᱴᱷᱟᱠ ᱢᱟᱪᱮᱫ ᱵᱟᱭ ᱧᱟᱢᱮᱭᱟ, ᱴᱷᱤᱠ ᱴᱷᱟᱠ ᱵᱳᱭ ᱯᱩᱥᱛᱚᱠ ᱵᱟᱭ ᱧᱟᱢᱟ, ᱩᱱᱤ ᱜᱤᱫᱽᱨᱟᱹᱣᱟᱜ ᱨᱮᱡᱟᱞᱴ ᱟᱨᱦᱚᱸ ᱢᱚᱡᱽ ᱪᱤᱠᱟᱹ ᱛᱮᱵᱚᱱ ᱦᱩᱫᱤᱥ ᱫᱟᱲᱮᱭᱟᱜᱼᱟ ᱟᱵᱚ ᱫᱚ? ᱛᱟᱦᱞᱮ ᱩᱱᱤ ᱜᱤᱫᱽᱨᱟᱹ ᱢᱟ ᱟᱭᱢᱟ ᱥᱮᱱ ᱠᱷᱚᱱ ᱵᱟ ᱩᱱᱤ ᱯᱟᱹᱴᱷᱩᱣᱟᱹ ᱟᱭᱢᱟ ᱥᱮᱱ ᱠᱷᱚᱱ ᱚᱵᱷᱟᱵᱽ ᱛᱟᱦᱮᱱ ᱠᱟᱱ ᱛᱟᱭᱟ᱾ ᱮᱠ ᱢᱟᱪᱮᱫ, ᱫᱩᱭ ᱱᱟᱢᱵᱟᱨ ᱵᱳᱭ ᱯᱩᱥᱛᱚᱠ ᱡᱟᱦᱟᱸᱴᱟᱜ᱾ ᱛᱚ ᱵᱟᱱᱟᱨ ᱵᱟᱱᱟᱨ ᱛᱮ ᱚᱵᱷᱟᱵᱽ, ᱚᱠᱟᱴᱟᱜ ᱯᱟᱲᱦᱟᱣ ᱞᱟᱹᱜᱤᱫ ᱥᱮ ᱚᱠᱟᱴᱟᱜ ᱨᱮᱡᱟᱞᱴ ᱞᱟᱹᱜᱤᱫ ᱥᱮ ᱯᱟᱨᱥᱮᱱᱴᱮᱡᱽ ᱵᱟᱲᱦᱟᱣ ᱞᱟᱹᱜᱤᱫ ᱚᱠᱟᱴᱟᱜ ᱫᱚᱨᱠᱟᱨ, ᱡᱮ ᱮᱠ ᱢᱟᱪᱮᱫ, ᱫᱤᱛᱤᱭᱚ ᱱᱟᱢᱵᱟᱨ ᱵᱳᱭ ᱯᱩᱥᱛᱚᱠ, ᱡᱟᱦᱟᱸ ᱥᱟᱱᱛᱟᱞᱤ ᱢᱤᱰᱤᱭᱟᱢ ᱨᱮᱱ ᱜᱤᱫᱽᱨᱟᱹ ᱚᱠᱟᱴᱟᱜ ᱜᱮ ᱴᱷᱤᱠ ᱴᱷᱟᱠ ᱵᱟᱠᱚ ᱧᱟᱢ ᱮᱫᱟ, ᱡᱟᱨ ᱡᱚᱱᱱᱚ ᱜᱮ ᱱᱚᱝᱠᱟ ᱦᱚᱭᱛᱳ ᱨᱮᱡᱟᱞᱴ ᱦᱩᱭᱩᱜ ᱠᱟᱱᱟ᱾ ᱮᱠᱟᱞ, ᱱᱚᱰᱮ ᱟᱨᱦᱚᱸ ᱡᱟᱦᱟᱸ ᱠᱤᱪᱷᱩ ᱠᱟᱛᱷᱟ ᱨᱟᱠᱟᱵ ᱠᱟᱱᱟ, ᱟᱢ ᱴᱷᱮᱱ ᱜᱮ ᱚᱱᱟ ᱠᱩᱠᱞᱤ ᱦᱚᱸᱧ ᱫᱚᱦᱚᱭᱮᱫᱟ ᱡᱮ ᱞᱟᱦᱟ ᱵᱟᱨᱟᱜ ᱡᱟᱦᱟᱸ ᱨᱮᱡᱟᱞᱴ ᱛᱟᱦᱮᱸ ᱠᱟᱱᱟ, ᱚᱱᱟ ᱠᱷᱚᱱᱟᱜ ᱦᱚᱸ ᱱᱤᱢᱱᱚ ᱢᱟᱱ ᱨᱮᱱᱟᱜ ᱨᱮᱡᱟᱞᱴ ᱱᱤᱭᱟᱹ ᱵᱟᱨ ᱦᱩᱭ ᱟᱠᱟᱱᱟ᱾ ᱪᱤᱠᱟᱹ ᱞᱮᱠᱟᱨᱮ ᱦᱩᱭᱩᱜᱚᱜᱼᱟ? ᱟᱫᱚ ᱱᱚᱝᱠᱟ ᱡᱮ ᱞᱟᱦᱟ ᱵᱟᱨ ᱫᱚ ᱱᱟᱯᱟᱭ ᱯᱟᱹᱴᱷᱩᱣᱟᱹ ᱠᱚ ᱩᱰᱩᱠ ᱮᱱᱟ, ᱱᱟᱯᱟᱭ ᱨᱮᱡᱟᱞᱴ ᱦᱩᱭᱱᱟ, ᱱᱤᱭᱟᱹ ᱵᱟᱨ ᱡᱚᱛᱚ ᱠᱤᱪᱷᱩ ᱯᱟᱹᱴᱷᱩᱣᱟᱹ ᱪᱮᱛᱟᱱ ᱨᱮ ᱴᱷᱮᱞᱟᱣ ᱜᱤᱰᱤ ᱠᱟᱜ ᱦᱚᱸ ᱵᱟᱝ ᱴᱷᱤᱠᱟ᱾ ᱯᱟᱞᱮᱱ ᱱᱚᱰᱮ ᱡᱟᱦᱟᱱᱟᱜ ᱢᱤᱥᱠᱚᱢᱤᱭᱩᱱᱤᱠᱮᱥᱚᱱ ᱢᱮᱱᱟᱜ ᱟᱠᱟᱫ, ᱡᱟᱦᱟᱸ ᱠᱷᱟᱹᱛᱤᱨ ᱛᱮ ᱱᱤᱭᱟᱹ ᱵᱟᱨ ᱨᱮᱱ ᱥᱟᱱᱛᱟᱲᱤ ᱢᱤᱰᱤᱭᱟᱢ ᱨᱮᱱ ᱯᱟᱹᱴᱷᱩᱣᱟᱹ ᱠᱚᱣᱟᱜ ᱱᱟᱢᱵᱟᱨ ᱠᱚᱢ ᱦᱩᱭ ᱟᱠᱟᱱᱟ᱾ ᱱᱚᱣᱟ ᱵᱟᱵᱚᱫ ᱛᱮᱦᱚᱸ ᱩᱭᱦᱟᱹᱨ ᱨᱮᱱᱟᱜ ᱢᱮᱱᱟᱜ ᱟᱠᱟᱫᱟ᱾ ᱨᱚᱵᱤᱱ ᱜᱚᱢᱠᱮ, ᱱᱚᱣᱟ ᱨᱮᱱᱟᱜ ᱥᱚᱞᱦᱮ ᱰᱟᱦᱟᱨ ᱞᱮᱠᱟᱛᱮ ᱟᱢ ᱪᱮᱫ ᱮᱢ ᱧᱮᱞ ᱮᱫᱟ? ᱟᱫᱚ ᱟᱹᱞᱤᱧ ᱚᱠᱟᱴᱟᱜ ᱞᱤᱧ ᱢᱚᱱᱮᱭᱮᱫᱟ ᱡᱮ ᱜᱤᱫᱽᱨᱟᱹ ᱵᱟ ᱯᱟᱹᱴᱷᱩᱣᱟᱹ ᱴᱷᱤᱠ ᱴᱷᱟᱠ ᱦᱚᱭᱛᱳ ᱱᱚᱰᱮ ᱯᱟᱨᱥᱮᱱᱴᱮᱡᱽ ᱵᱟ ᱱᱟᱢᱵᱟᱨ ᱵᱟᱠᱚ ᱧᱟᱢ ᱟᱠᱟᱫᱟ, ᱡᱮ ᱜᱚᱛᱚ ᱵᱚᱪᱷᱚᱨ ᱟᱵᱮᱱ ᱵᱮᱱ ᱢᱮᱱ ᱞᱮᱫᱟ ᱵᱷᱟᱞᱮ ᱠᱚ ᱨᱮᱡᱟᱞᱴ ᱟᱠᱟᱫᱟ, ᱱᱤᱭᱟᱹ ᱵᱟᱨ ᱫᱚ ᱠᱚᱢ ᱜᱮᱠᱚ ᱵᱟ ᱠᱚᱢ ᱯᱟᱨᱥᱮᱱᱴᱮᱡᱽ ᱠᱚ ᱧᱟᱢ ᱟᱠᱟᱫᱟ᱾ ᱡᱮ ᱱᱚᱰᱮ ᱢᱟᱲᱟᱝ ᱨᱮ ᱢᱤᱫᱴᱮᱱ ᱠᱟᱛᱷᱟ ᱵᱚᱱ ᱞᱟᱹᱭ ᱠᱮᱫᱟ ᱡᱮ ᱜᱤᱫᱽᱨᱟᱹ ᱴᱷᱤᱠ ᱴᱷᱟᱠ ᱵᱟ ᱯᱟᱹᱴᱷᱩᱣᱟᱹ ᱜᱤᱫᱽᱨᱟᱹ ᱴᱷᱤᱠ ᱴᱷᱟᱠ ᱦᱚᱭᱛᱳ ᱵᱳᱭ ᱯᱩᱥᱛᱚᱠ ᱥᱮ ᱢᱟᱪᱮᱫ ᱦᱚᱸ ᱵᱟᱠᱚ ᱧᱟᱢᱮᱫ ᱠᱚᱣᱟ᱾ ᱮᱱᱠᱷᱟᱱ ᱨᱮᱦᱚᱸ ᱜᱚᱛᱚ ᱵᱚᱪᱷᱚᱨ ᱱᱟᱯᱟᱭ ᱨᱮᱡᱟᱞᱴ ᱦᱩᱭᱱᱟ, ᱱᱮᱥ ᱫᱚ ᱚᱱᱟ ᱛᱩᱞᱚᱱᱟᱭ ᱠᱚᱢ ᱦᱩᱭ ᱟᱠᱟᱱᱟ᱾ ᱛᱚᱵᱮ ᱱᱚᱣᱟ ᱫᱚ ᱟᱵᱚ ᱵᱟᱵᱚᱱ ᱢᱮᱱ ᱫᱟᱲᱮᱭᱟᱜᱼᱟ ᱡᱮ ᱱᱤᱭᱟᱹ ᱵᱟᱨ ᱫᱚ ᱪᱮᱫᱟᱜ ᱚᱱᱠᱟ ᱠᱚᱢᱟᱣᱱᱟ, ᱦᱚᱭ ᱢᱟᱪᱮᱫ ᱠᱟᱠᱷᱟᱱ ᱛᱮᱜᱮ ᱥᱮ ᱵᱳᱭ ᱯᱩᱥᱛᱚᱠ ᱠᱟᱠᱷᱟᱱ ᱛᱮᱜᱮ ᱥᱮ ᱟᱭᱢᱟ ᱨᱚᱠᱚᱢ ᱚᱱᱚᱴᱚᱱ ᱛᱟᱦᱮᱸ ᱫᱟᱲᱮᱭᱟᱜᱼᱟ ᱱᱚᱣᱟ ᱢᱚᱫᱽᱫᱷᱮ ᱨᱮ᱾ ᱡᱮᱢᱚᱱ ᱜᱚᱛᱚ ᱪᱟᱞᱟᱣᱮᱱ 2 ᱵᱚᱪᱷᱚᱨ ᱫᱷᱚᱨᱮ ᱠᱳᱵᱷᱤᱰ ᱯᱚᱨᱤᱥᱛᱷᱤᱛᱤ ᱨᱮ ᱜᱤᱫᱽᱨᱟᱹ ᱠᱚ ᱥᱮ ᱯᱟᱹᱴᱷᱩᱣᱟᱹ ᱜᱤᱫᱽᱨᱟᱹ ᱠᱚᱣᱟᱜ ᱮᱠᱫᱚᱢ ᱯᱟᱲᱦᱟᱣ ᱨᱮᱱᱟᱜ ᱢᱤᱫᱴᱮᱱ ᱥᱚᱠᱛᱤ ᱚᱠᱟᱴᱟᱜ ᱛᱟᱦᱮᱸ ᱠᱟᱱᱟ, ᱚᱱᱟ ᱠᱷᱚᱱ ᱠᱚ ᱵᱚᱧᱪᱤᱛᱚ ᱟᱠᱟᱱᱟ ᱥᱮ ᱠᱚ ᱚᱪᱚᱜ ᱟᱠᱟᱱᱟ᱾ ᱛᱚ ᱤᱧ ᱫᱚ ᱱᱤᱭᱟᱹᱜᱤᱧ ᱢᱮᱱᱫᱟ, ᱱᱩᱠᱩ ᱥᱟᱱᱛᱟᱞᱤ ᱢᱤᱰᱤᱭᱟᱢ ᱜᱤᱫᱽᱨᱟᱹ ᱡᱟᱦᱟᱸᱭ ᱡᱩᱫᱤ ᱴᱷᱤᱠ ᱴᱷᱟᱠ ᱠᱚ ᱯᱟᱲᱦᱟᱜᱼᱟ ᱥᱮ ᱴᱷᱤᱠ ᱴᱷᱟᱠ ᱠᱚ ᱥᱠᱩᱞ ᱠᱚᱞᱮᱡᱽ ᱨᱮᱠᱚ ᱪᱟᱞᱟᱜᱼᱟ, ᱡᱩᱫᱤ ᱴᱷᱤᱠ ᱴᱷᱟᱠ ᱵᱳᱭ ᱯᱩᱥᱛᱚᱠ ᱠᱚ ᱧᱟᱢᱟ, ᱢᱟᱪᱮᱫ ᱠᱚ ᱧᱟᱢ ᱠᱚᱣᱟ, ᱛᱟᱦᱚᱞᱮ ᱱᱩᱠᱩ ᱜᱤᱫᱽᱨᱟᱹ ᱦᱚᱭᱛᱳ ᱟᱨᱦᱚᱸ ᱵᱟᱝᱞᱟ ᱢᱤᱰᱤᱭᱟᱢ ᱥᱮ ᱮᱴᱟᱜ ᱮᱴᱟᱜ ᱢᱤᱰᱤᱭᱟᱢ ᱞᱮᱠᱟ ᱱᱩᱠᱩ ᱦᱚᱸ ᱱᱟᱯᱟᱭ ᱠᱚ ᱨᱮᱡᱟᱞᱴ ᱫᱟᱲᱮᱭᱟᱜᱼᱟ᱾ ᱤᱧ ᱡᱟ ᱚᱠᱟᱴᱟᱜ ᱤᱧ ᱢᱚᱱᱮᱭᱮᱫᱟ, ᱯᱟᱥᱮᱡ ᱱᱚᱝᱠᱟ ᱦᱩᱭᱩᱜᱼᱟ᱾ ᱮᱠᱟᱞ, ᱢᱮᱱᱠᱷᱟᱱ ᱦᱚᱸᱜᱼᱚᱭ ᱡᱮ ᱠᱩᱠᱞᱤ ᱛᱤᱦᱤᱧ ᱨᱟᱠᱟᱵ ᱠᱟᱱ ᱥᱟᱱᱛᱟᱲᱤ ᱢᱤᱰᱤᱭᱟᱢ ᱵᱟᱵᱚᱫ ᱛᱮ, ᱱᱚᱰᱮ ᱠᱤᱪᱷᱩ ᱥᱟᱱᱛᱟᱲ ᱢᱟᱪᱮᱫᱟᱜ ᱜᱮ ᱱᱚᱝᱠᱟ ᱠᱤᱪᱷᱩ ᱯᱨᱚᱵᱞᱮᱢ ᱥᱟᱢᱟᱝ ᱨᱮ ᱦᱮᱡ ᱟᱠᱟᱱᱟ ᱥᱮ ᱠᱚ ᱞᱟᱹᱭ ᱟᱠᱟᱫᱟ᱾ ᱠᱚᱢᱚᱞ ᱜᱚᱢᱠᱮ, ᱟᱢ ᱴᱷᱮᱱ ᱤᱧ ᱪᱟᱞᱟᱜᱼᱟ ᱱᱚᱣᱟ ᱠᱩᱠᱞᱤ ᱟᱛᱮᱫ ᱜᱮ, ᱡᱮ ᱵᱟᱝᱞᱟ ᱢᱤᱰᱤᱭᱟᱢ ᱨᱮᱱᱟᱜ ᱡᱟᱦᱟᱸ ᱯᱟᱴᱷᱭᱚ ᱯᱩᱥᱛᱚᱠ ᱠᱟᱱᱟ, ᱡᱟᱦᱟᱸ ᱯᱩᱛᱷᱤ ᱢᱮᱱᱟᱜ ᱟᱠᱟᱫᱟ, ᱚᱱᱟᱨᱮ ᱡᱟᱦᱟᱸ ᱞᱮᱠᱟ ᱰᱮᱴᱟ ᱢᱮᱱᱟᱜ ᱟᱠᱟᱫᱟ, ᱴᱷᱤᱠ ᱛᱚᱨᱡᱚᱢᱟ ᱟᱠᱟᱱ ᱥᱮ ᱥᱟᱱᱛᱟᱲᱤ ᱛᱮ ᱚᱞ ᱟᱠᱟᱱ ᱚᱱᱟ ᱚᱛᱱᱚᱜ ᱥᱮ ᱡᱤᱭᱳᱜᱨᱟᱯᱷᱤ ᱡᱟᱦᱟᱸ ᱵᱚᱱ ᱢᱮᱱᱮᱫ, ᱚᱱᱟ ᱯᱩᱛᱷᱤ, ᱟᱨ ᱵᱟᱝ ᱦᱤᱥᱴᱨᱤ ᱦᱩᱭᱮᱱ, ᱟᱨ ᱵᱟᱝ ᱥᱟᱭᱮᱱᱥ ᱦᱩᱭᱮᱱ, ᱡᱚᱠᱷᱚᱱ ᱜᱮ ᱚᱱᱟ ᱛᱚᱨᱡᱚᱢᱟ ᱠᱟᱛᱮᱫ ᱥᱟᱱᱛᱟᱲᱤ ᱛᱮ ᱚᱞ ᱟᱠᱟᱱᱟ, ᱚᱱᱟ ᱥᱟᱱᱛᱟᱲᱤ ᱯᱩᱛᱷᱤ ᱨᱮ ᱩᱱᱟᱹᱜ ᱜᱟᱱ ᱰᱮᱴᱟ ᱵᱟᱹᱱᱩᱜ ᱟᱠᱟᱫᱟ᱾ ᱛᱚ ᱱᱚᱣᱟ ᱵᱤᱥᱚᱭ ᱛᱮᱫᱚ ᱠᱷᱩᱵ ᱮᱠᱴᱟ ᱫᱷᱟᱨᱚᱱᱟ ᱥᱚᱪᱪᱷᱚ ᱵᱟᱹᱱᱩᱜ ᱛᱟᱹᱞᱤᱧᱟ ᱟᱹᱞᱤᱧ ᱫᱚ, ᱡᱮ ᱠᱚᱢᱯᱮᱭᱟᱨ ᱠᱟᱛᱮ ᱫᱚ ᱵᱟᱹᱞᱤᱧ ᱧᱮᱞ ᱠᱟᱜᱼᱟ᱾ ᱦᱮᱸ, ᱡᱮ ᱵᱮᱝᱜᱚᱞᱤ ᱢᱤᱰᱤᱭᱟᱢ ᱨᱮ ᱚᱠᱟᱴᱟᱜ ᱥᱤᱞᱮᱵᱟᱥ ᱥᱮ ᱯᱟᱴᱷᱭᱚ ᱯᱩᱥᱛᱚᱠ ᱟᱨ ᱟᱵᱚ ᱥᱟᱱᱛᱟᱞᱤ ᱢᱤᱰᱤᱭᱟᱢ ᱨᱮ ᱯᱟᱴᱷᱭᱚ ᱯᱩᱥᱛᱚᱠ ᱨᱮ ᱪᱮᱫ ᱞᱮᱠᱟ ᱯᱮᱨᱟᱞᱟᱞ ᱥᱤᱠᱠᱷᱟ ᱵᱮᱵᱚᱥᱛᱷᱟ ᱨᱮ ᱡᱮ ᱢᱤᱫ ᱜᱮᱭᱟ ᱵᱳᱭ ᱥᱤᱞᱮᱵᱟᱥ ᱥᱮ ᱰᱮᱴᱟ ᱠᱚ ᱢᱮᱱᱟᱜᱼᱟ ᱥᱮ ᱵᱟᱹᱱᱩᱜᱼᱟ, ᱱᱚᱣᱟ ᱵᱮᱯᱟᱨ ᱛᱮ ᱫᱷᱟᱨᱚᱱᱟ ᱫᱚ ᱠᱷᱩᱵ ᱮᱠᱴᱟ ᱵᱟᱹᱱᱩᱜ ᱛᱟᱹᱞᱤᱧᱟ᱾ ᱮᱠᱟᱞ, ᱟᱫᱚ ᱦᱚᱸᱜᱼᱚᱭ ᱱᱚᱰᱮ ᱡᱟᱦᱟᱸ ᱢᱟᱪᱮᱫ ᱟᱱᱟᱴ ᱨᱮᱱᱟᱜ ᱢᱤᱫᱴᱟᱝ ᱠᱟᱛᱷᱟ ᱩᱱ ᱠᱷᱚᱱᱟᱜ ᱵᱚᱱ ᱢᱮᱱᱮᱫ ᱛᱟᱦᱮᱸᱫ, ᱡᱚᱛᱚ ᱠᱷᱚᱱ ᱢᱟᱨᱟᱝ ᱟᱱᱟᱴ ᱡᱟᱦᱟᱸ ᱥᱤᱨᱡᱟᱹᱣ ᱟᱠᱟᱱᱟ ᱡᱮ ᱢᱟᱪᱮᱫ ᱢᱟ ᱵᱟᱝ ᱠᱚ ᱦᱟᱛᱟᱣ ᱟᱠᱟᱫ ᱠᱚ᱾ ᱟᱫᱚ ᱡᱟᱦᱟᱸᱭ ᱢᱟᱪᱮᱫ ᱞᱟᱦᱟ ᱠᱷᱚᱱᱟᱜ ᱜᱮ ᱦᱚᱭᱛᱳ ᱥᱟᱱᱛᱟᱲ ᱠᱟᱱᱟᱭ, ᱞᱟᱦᱟ ᱠᱷᱚᱱᱟᱜ ᱜᱮ ᱩᱱᱤ ᱡᱤᱭᱳᱜᱨᱟᱯᱷᱤ ᱨᱮᱱ ᱠᱟᱱᱟᱭ, ᱠᱤ ᱵᱟᱭᱳᱞᱚᱡᱤ ᱨᱮᱱ ᱠᱟᱱᱟᱭ, ᱠᱤ ᱯᱷᱤᱡᱤᱠᱥ ᱨᱮᱱ ᱠᱟᱱᱟᱭ, ᱠᱤ ᱢᱮᱛᱷ ᱨᱮᱱ ᱠᱟᱱᱟᱭ, ᱞᱟᱦᱟ ᱨᱮᱜᱮ ᱩᱱᱠᱩ ᱠᱚ ᱪᱟᱹᱠᱨᱤ ᱠᱟᱱᱟ ᱥᱮ ᱪᱟᱹᱠᱨᱤ ᱨᱮ ᱢᱮᱱᱟᱜ ᱟᱠᱟᱫ ᱠᱚᱣᱟ, ᱢᱟᱪᱮᱫ ᱠᱟᱹᱢᱤ ᱨᱮ ᱵᱟᱦᱟᱞ ᱢᱮᱱᱟᱜ ᱟᱠᱟᱫ ᱠᱚᱣᱟ᱾ ᱟᱫᱚ ᱩᱱᱠᱩ ᱜᱮ ᱥᱟᱱᱛᱟᱲᱤ ᱢᱤᱰᱤᱭᱟᱢ ᱨᱮ ᱟᱹᱜᱩ ᱟᱠᱟᱫ ᱠᱚᱣᱟᱭ ᱥᱮ ᱥᱟᱱᱛᱟᱲᱤ ᱜᱤᱫᱽᱨᱟᱹ ᱯᱟᱲᱦᱟᱣ ᱞᱟᱹᱜᱤᱫ ᱛᱮ ᱩᱱᱠᱩ ᱜᱮᱠᱚ ᱥᱤᱠᱷᱱᱟᱹᱛ ᱠᱚ ᱮᱢᱟᱣᱟᱠᱚ ᱠᱟᱱᱟ᱾ ᱢᱮᱱᱠᱷᱟᱱ ᱠᱩᱠᱞᱤ ᱦᱚᱸᱜᱼᱚᱭ ᱱᱚᱰᱮ ᱨᱟᱠᱟᱵ ᱠᱟᱱᱟ, ᱡᱟᱦᱟᱸᱭ ᱜᱤᱫᱟᱹᱨ ᱥᱟᱱᱛᱟᱲᱤ ᱢᱤᱰᱤᱭᱟᱢ ᱮᱠᱫᱚᱢ ᱦᱩᱰᱤᱧ ᱠᱷᱚᱱᱟᱜ ᱠᱚ ᱯᱟᱲᱦᱟᱜ ᱠᱟᱱᱟ, ᱩᱱᱠᱩᱣᱟᱜ ᱵᱚᱦᱚᱜ ᱨᱮᱫᱚ ᱚᱞ ᱪᱤᱠᱤ ᱮᱠᱫᱚᱢ ᱪᱷᱟᱯᱟ ᱩᱛᱟᱹᱨ ᱟᱠᱟᱱᱟ᱾ ᱚᱞ ᱪᱤᱠᱤ ᱪᱷᱟᱯᱟ ᱩᱛᱟᱹᱨ ᱟᱠᱟᱱᱟ, ᱟᱨ ᱚᱱᱟ ᱛᱮᱜᱮ ᱠᱚ ᱯᱟᱲᱦᱟᱣ ᱦᱮᱡ ᱟᱠᱟᱱᱟ, ᱩᱱᱠᱩ ᱴᱷᱮᱱ ᱫᱚ ᱚᱱᱟᱜᱮ ᱱᱟᱯᱟᱭᱚᱜᱼᱟ᱾ ᱩᱱᱤ ᱫᱚ ᱵᱟᱝᱞᱟ ᱪᱤᱠᱤ ᱩᱱᱤ ᱴᱷᱮᱱ ᱫᱚ ᱩᱱ ᱫᱚ ᱟᱸᱴᱚᱜᱼᱟ᱾ ᱟᱫᱚ ᱡᱟᱦᱟᱸᱭ ᱢᱟᱪᱮᱫ ᱠᱚ ᱦᱮᱡ ᱟᱠᱟᱱᱟ, ᱩᱱᱠᱩ ᱪᱤᱠᱤ ᱵᱟᱠᱚ ᱵᱟᱲᱟᱭᱟ, ᱟᱨ ᱡᱟᱦᱟᱸᱭ ᱯᱟᱹᱴᱷᱩᱣᱟᱹ ᱱᱤᱛ ᱢᱮᱱᱟᱜ ᱠᱚᱣᱟ, ᱩᱱᱠᱩ ᱵᱟᱝᱞᱟ ᱵᱟᱠᱚ ᱩᱨᱩᱢᱟ᱾ ᱮᱴᱠᱮᱴᱚᱬᱮ ᱱᱚᱝᱠᱟ ᱥᱤᱨᱡᱟᱹᱣ ᱟᱠᱟᱱᱟ᱾ ᱟᱫᱚ ᱱᱚᱣᱟ ᱨᱮᱱᱟᱜ ᱥᱚᱞᱤᱭᱩᱥᱚᱱ ᱪᱮᱫ? ᱱᱚᱜᱼᱚᱭ ᱡᱮ ᱵᱟᱨᱭᱟ ᱮᱴᱠᱮᱴᱚᱬᱮ, ᱢᱟᱱᱮ ᱵᱮᱱ ᱢᱮᱱ ᱠᱮᱫ ᱡᱮ ᱯᱟᱹᱴᱷᱩᱣᱟᱹ ᱢᱟ ᱦᱩᱰᱤᱧ ᱠᱷᱚᱡ ᱜᱮ ᱮᱠᱫᱚᱢ ᱚᱞ ᱪᱤᱠᱤ ᱛᱮᱠᱚ ᱪᱮᱫ ᱟᱠᱟᱫ ᱛᱟᱵᱚᱱᱟ᱾ ᱦᱮᱸ, ᱦᱮᱸ᱾ ᱟᱨ ᱢᱟᱪᱮᱫ ᱠᱚ ᱚᱠᱚᱭ ᱠᱚ ᱦᱮᱡ ᱟᱠᱟᱱ ᱛᱮ ᱰᱨᱟᱯ ᱠᱟᱛᱮ, ᱟᱫᱚ ᱵᱮᱝᱜᱚᱞᱤ ᱢᱤᱰᱤᱭᱟᱢ ᱠᱷᱚᱡ ᱚᱠᱚᱭ ᱦᱚᱭᱛᱳ ᱯᱷᱤᱡᱤᱠᱮᱞ ᱮᱰᱩᱠᱮᱥᱚᱱ ᱨᱮ ᱦᱮᱡ ᱟᱠᱟᱱ, ᱚᱠᱚᱭ ᱫᱚ ᱦᱚᱭᱛᱳ ᱵᱟᱭᱳᱞᱚᱡᱤ ᱠᱷᱚᱡ ᱦᱮᱡ ᱟᱠᱟᱱ, ᱱᱩᱠᱩ ᱢᱟ ᱥᱟᱵᱡᱮᱠᱴ ᱴᱤᱪᱟᱨ ᱠᱟᱱ ᱠᱚ, ᱟᱠᱚᱣᱟᱜ ᱵᱤᱥᱚᱭ ᱛᱚ ᱯᱟᱠᱟ ᱜᱮᱭᱟ ᱠᱚ, ᱴᱷᱤᱠ ᱜᱮᱭᱟ? ᱛᱚ ᱚᱱᱮ ᱵᱮᱱ ᱢᱮᱱ ᱠᱮᱫ, ᱱᱩᱠᱩ ᱦᱚᱸ ᱯᱟᱥᱮᱡ ᱴᱷᱤᱠ ᱢᱚᱛᱚ ᱪᱤᱠᱤ ᱫᱚ ᱵᱟᱠᱚ ᱵᱟᱲᱟᱭᱟ᱾ ᱛᱚ ᱱᱚᱣᱟ ᱢᱤᱫᱴᱮᱱ ᱥᱚᱢᱚᱥᱥᱟ ᱟᱭᱢᱟ ᱫᱤᱱ ᱠᱷᱚᱡ ᱜᱮ ᱢᱮᱱᱟᱜᱼᱟ, ᱦᱩᱭᱩᱜᱚᱜ ᱠᱟᱱᱟ᱾ ᱛᱚ ᱟᱹᱰᱤ ᱩᱥᱟᱹᱨᱟ ᱟᱵᱚ ᱱᱚᱣᱟ ᱨᱮᱭᱟᱜ ᱥᱚᱞᱤᱭᱩᱥᱚᱱ ᱠᱚᱨᱟᱣ ᱨᱮᱭᱟᱜ ᱢᱤᱫᱴᱮᱱ ᱯᱚᱱᱛᱷᱟ ᱵᱮᱵᱚᱥᱛᱷᱟ ᱦᱩᱭᱩᱜ ᱛᱟᱵᱚᱱᱟ᱾ ᱡᱮ ᱟᱱᱫᱳᱞᱚᱱ ᱪᱟᱞᱟᱜ ᱠᱟᱱ ᱜᱮᱭᱟ, ᱦᱚᱭᱛᱚ ᱢᱮᱱᱚᱜ ᱠᱟᱱ ᱜᱮᱭᱟ, ᱠᱤᱱᱛᱩ ᱥᱚᱨᱠᱟᱨᱤ ᱢᱤᱫᱴᱮᱱ ᱩᱫᱟᱥᱤᱱᱚᱛᱟ, ᱜᱟᱯᱷᱤᱞᱚᱛᱤ ᱠᱟᱨᱚᱱ ᱛᱮ ᱱᱚᱜᱼᱚᱭ ᱟᱵᱚᱣᱟᱜ ᱠᱚᱭ ᱱᱤᱛ ᱫᱷᱟᱹᱨᱤᱡ ᱵᱟᱠᱚ ᱟᱸᱡᱚᱢᱮᱫ ᱠᱟᱱ᱾ ᱛᱚ ᱢᱮᱱᱟᱜ ᱜᱮᱭᱟ ᱟᱵᱚᱣᱟᱜ ᱢᱚᱱ ᱨᱮ ᱡᱮ ᱴᱷᱤᱠ ᱢᱚᱛᱚ ᱡᱟᱛᱮ ᱥᱟᱵᱡᱮᱠᱴ ᱴᱤᱪᱟᱨ ᱠᱚ ᱧᱟᱢ ᱠᱚ, ᱡᱟᱛᱮ ᱠᱚᱨᱮ ᱵᱮᱝᱜᱚᱞᱤ ᱢᱤᱰᱤᱭᱟᱢ ᱞᱮᱠᱟ ᱥᱟᱵᱡᱮᱠᱴ ᱴᱤᱪᱟᱨ ᱠᱚ ᱛᱟᱦᱮᱱ, ᱵᱷᱩᱜᱳᱞ ᱵᱷᱩᱜᱳᱞᱮ ᱯᱟᱲᱦᱟᱣ ᱠᱚᱣᱟ, ᱤᱛᱤᱦᱟᱥ ᱤᱛᱤᱦᱟᱥᱮ ᱯᱟᱲᱦᱟᱣ ᱠᱚᱣᱟ, ᱱᱚᱝᱠᱟ ᱢᱤᱫᱴᱮᱱ ᱴᱤᱪᱟᱨ ᱡᱮ ᱩᱱᱟᱹᱜ ᱰᱷᱮᱨ ᱜᱤᱫᱽᱨᱟᱹ ᱮᱢᱚᱱ ᱦᱚᱸ ᱦᱩᱭ ᱠᱟᱱᱟ ᱡᱮ ᱢᱤᱫᱴᱮᱱ ᱥᱠᱩᱞ ᱨᱮ, ᱥᱟᱱᱛᱟᱞᱤ ᱥᱠᱩᱞ ᱨᱮ, ᱪᱤᱠᱤ ᱥᱠᱩᱞ ᱨᱮ ᱢᱤᱫᱴᱮᱱ ᱜᱮᱭᱟ ᱴᱤᱪᱟᱨ, ᱟᱨ ᱟᱭᱢᱟ ᱰᱷᱮᱨ ᱥᱴᱩᱰᱮᱱᱴ ᱢᱮᱱᱟᱜ ᱠᱚᱣᱟ, ᱮᱵᱚᱝ ᱱᱚᱛᱮ ᱦᱚᱭᱛᱚ 5 ᱠᱷᱚᱱ 10 ᱫᱷᱟᱹᱨᱤᱡ ᱢᱮᱱᱟᱜ ᱠᱚᱣᱟ, ᱩᱱᱤ ᱫᱚ ᱪᱤᱠᱟᱛᱮ ᱪᱮᱫ ᱞᱮᱠᱟᱭ ᱠᱚᱨᱟᱣᱟ? ᱟᱹᱰᱤ ᱢᱩᱥᱠᱤᱞ ᱜᱮᱭᱟ, ᱟᱹᱰᱤ ᱢᱩᱥᱠᱤᱞ᱾ ᱛᱚ ᱟᱵᱚ ᱵᱚᱱ ᱢᱮᱱᱟ ᱡᱮ ᱠᱷᱚᱡᱚᱜ ᱠᱟᱱᱟ ᱵᱚᱱ, ᱡᱚᱛᱚ ᱦᱚᱲ ᱠᱚ ᱵᱩᱡᱷᱟᱹᱣᱟ ᱡᱮ ᱠᱚ ᱠᱚᱠᱚᱭ ᱠᱟᱱ ᱜᱮᱭᱟ ᱡᱮ ᱢᱟ ᱟᱞᱮᱭᱟᱜ ᱱᱤᱭᱟᱹ ᱥᱚᱢᱟᱫᱷᱟᱱ ᱦᱩᱭᱩᱜ ᱛᱟᱞᱮ ᱩᱥᱟᱹᱨᱟ᱾ ᱦᱮᱸ, ᱠᱤᱱᱛᱩ ᱱᱤᱛ ᱫᱷᱟᱹᱨᱤᱡ ᱥᱚᱨᱠᱟᱨᱤ ᱵᱷᱟᱵᱮ ᱠᱳᱱᱳ ᱩᱫᱽᱫᱳᱜᱽ ᱵᱟᱝ ᱦᱩᱭ ᱠᱟᱱᱟ᱾ ᱚᱛᱷᱚᱪᱚ ᱱᱚᱜᱼᱚᱭ ᱨᱤᱥᱮᱱᱴ ᱠᱷᱚᱵᱚᱨ ᱟᱸᱡᱚᱢ ᱮᱱᱟ ᱡᱮ ᱱᱚᱜᱼᱚᱭ ᱢᱟᱫᱽᱫᱷᱚᱢᱤᱠ ᱥᱠᱩᱞ ᱩᱱᱱᱚᱛᱚ ᱦᱩᱭᱱᱟ, ᱢᱟᱫᱽᱫᱷᱚᱢᱤᱠ ᱥᱠᱩᱞ ᱠᱷᱚᱱ ᱟᱨᱦᱚᱸ ᱱᱤᱛᱚᱜ ᱚᱱᱟ ᱦᱟᱭᱟᱨ ᱥᱮᱠᱮᱱᱰᱟᱨᱤ ᱥᱠᱩᱞ ᱠᱚ ᱠᱚᱨᱟᱣᱟ, ᱚᱛᱷᱚᱪᱚ ᱱᱚᱰᱮ ᱫᱚ ᱯᱮᱨᱟ ᱴᱤᱪᱟᱨ ᱦᱚᱸ ᱵᱟᱹᱱᱩᱜ ᱠᱚᱣᱟ᱾ ᱟᱨ ᱱᱚᱛᱮ ᱯᱟᱨᱢᱟᱱᱮᱱᱴ ᱴᱤᱪᱟᱨ ᱢᱟ ᱫᱩᱨᱮᱨ ᱠᱚᱛᱷᱟ, ᱢᱤᱫᱴᱮᱱ ᱢᱟᱪᱮᱫ ᱜᱮ ᱚᱠᱚᱭ ᱰᱨᱟᱯ ᱟᱹᱜᱩ ᱠᱟᱫᱮ ᱩᱱᱤ ᱜᱮ ᱪᱤᱠᱟᱛᱮ ᱠᱚᱨᱟᱣᱟ? ᱱᱤᱭᱟᱹ ᱫᱚ ᱟᱹᱰᱤ ᱢᱩᱥᱠᱤᱞ᱾ ᱛᱚ ᱟᱵᱚ ᱩᱥᱟᱹᱨᱟ ᱵᱚᱱ ᱠᱚᱭᱟ ᱡᱮ ᱥᱚᱨᱠᱟᱨ ᱴᱷᱮᱱ ᱡᱟᱛᱮ ᱱᱚᱣᱟ ᱠᱚ ᱥᱚᱢᱚᱥᱥᱟ ᱥᱚᱢᱟᱫᱷᱟᱱ ᱨᱮᱭᱟᱜ ᱴᱤᱪᱟᱨ ᱥᱟᱯᱞᱟᱭ ᱴᱷᱤᱠ ᱵᱷᱟᱵᱮ ᱠᱚᱨᱟᱣ, ᱛᱚᱵᱮ ᱠᱷᱟᱱ ᱜᱮ ᱟᱵᱚ ᱥᱟᱱᱛᱟᱞᱤ ᱢᱤᱰᱤᱭᱟᱢ ᱚᱠᱟᱴᱟᱜ ᱱᱤᱛᱚᱜ ᱵᱚᱱ ᱜᱚᱴᱟᱣ ᱟᱠᱟᱫ ᱡᱮ ᱢᱤᱫᱴᱮᱡ ᱚᱞᱪᱤᱠᱤ ᱵᱷᱟᱥᱟᱛᱮ ᱪᱮᱫ ᱠᱟᱛᱮ, ᱢᱟᱛᱨᱤᱵᱷᱟᱥᱟ ᱪᱮᱫ ᱠᱟᱛᱮ, ᱫᱩᱜᱽᱫᱷᱚ ᱥᱚᱢᱟᱱ, ᱱᱚᱣᱟᱛᱮ ᱪᱮᱫ ᱠᱟᱛᱮ ᱡᱮ ᱥᱤᱠᱠᱷᱟ ᱠᱚ ᱚᱨᱡᱚᱱᱟ, ᱦᱮᱸ, ᱛᱟᱦᱞᱮ ᱱᱤᱭᱟᱹ ᱨᱮᱭᱟᱜ ᱟᱵᱚᱣᱟᱜ ᱜᱩᱱᱟᱹᱱ ᱟᱨᱠᱤ ᱩᱫᱽᱫᱮᱥᱥᱚ ᱥᱟᱠᱥᱮᱥᱚᱜ ᱛᱟᱵᱚᱱᱟ᱾ ᱮᱠᱟᱞ᱾ ᱛᱚ ᱮᱠᱢᱟᱛᱨᱚ ᱱᱤᱭᱟᱹ ᱜᱮ ᱠᱟᱹᱢᱤ ᱠᱟᱱᱟ ᱡᱮ ᱴᱷᱤᱠ ᱢᱚᱛᱚ ᱡᱟᱛᱮ ᱡᱮ ᱥᱚᱨᱠᱟᱨ ᱢᱟᱪᱮᱫ ᱠᱚᱭ ᱠᱩᱞ ᱠᱚ ᱟᱵᱚᱣᱟᱜ ᱥᱠᱩᱞ ᱠᱚᱨᱮ᱾ ᱮᱠᱟᱞ ᱞᱟᱹᱠᱛᱤ ᱠᱟᱱᱟ, ᱥᱚᱨᱠᱟᱨᱟᱜ ᱱᱚᱛᱮ ᱠᱚᱭᱚᱜ ᱞᱟᱹᱠᱛᱤ ᱠᱟᱱ ᱛᱟᱭᱟ, ᱩᱭᱦᱟᱹᱨ ᱵᱷᱟᱵᱽᱱᱟ ᱞᱟᱹᱠᱛᱤ ᱠᱟᱱ ᱛᱟᱭᱟ᱾ ᱪᱮᱫᱟᱜ ᱥᱮ ᱱᱤᱛ ᱡᱟᱦᱟᱸᱭ ᱯᱟᱹᱴᱷᱩᱣᱟᱹ ᱠᱚᱠᱚ ᱯᱟᱲᱦᱟᱜ ᱠᱟᱱᱟ, ᱩᱱᱠᱩ ᱜᱮ ᱦᱟᱯᱮᱱ ᱫᱤᱱ ᱨᱮᱱ ᱞᱟᱹᱣᱲᱤᱭᱟᱹ ᱠᱟᱱᱟ ᱠᱚ᱾ ᱟᱫᱚ ᱦᱚᱸᱜᱼᱚᱭ ᱱᱚᱰᱮ ᱢᱤᱫ ᱵᱟᱨ ᱠᱟᱛᱷᱟ ᱱᱟᱥᱮᱱᱟᱜ ᱞᱟᱹᱭ ᱛᱚᱨᱟ ᱜᱮ ᱞᱟᱜᱟᱜᱼᱟ᱾ ᱟᱭᱢᱟ ᱢᱟᱪᱮᱫ ᱱᱚᱝᱠᱟ ᱠᱟᱛᱮ ᱠᱚ ᱦᱮᱡ ᱟᱠᱟᱱᱟ, ᱡᱟᱦᱟᱸᱭ ᱦᱚᱭᱛᱳ ᱠᱚᱞᱮᱡᱽ ᱨᱮ ᱦᱤᱥᱴᱨᱤ ᱯᱟᱲᱦᱟᱣ ᱟᱠᱟᱱᱟᱭ, ᱯᱟᱥ ᱠᱳᱨᱥ ᱨᱮ ᱥᱟᱱᱛᱟᱲᱤ ᱛᱟᱦᱮᱸ ᱟᱠᱟᱱ ᱛᱟᱭᱟ, ᱚᱠᱚᱭ ᱦᱚᱭᱛᱳ ᱡᱤᱭᱳᱜᱨᱟᱯᱷᱤ ᱯᱟᱲᱦᱟᱣ ᱟᱠᱟᱱᱟᱭ, ᱩᱱᱤᱭᱟᱜ ᱯᱟᱥ ᱠᱳᱨᱥ ᱨᱮ ᱥᱟᱱᱛᱟᱲᱤ ᱛᱟᱦᱮᱸ ᱟᱠᱟᱱ ᱛᱟᱭᱟ᱾ ᱟᱫᱚ ᱦᱩᱜᱼᱩᱱᱠᱩ ᱠᱚ ᱟᱫᱚ ᱩᱱ ᱚᱠᱛᱚ ᱨᱮ ᱠᱤᱝᱵᱟ ᱚᱠᱚᱭ ᱥᱟᱱᱛᱟᱲᱤ ᱛᱮ ᱯᱟᱲᱦᱟᱣ ᱟᱠᱟᱱᱟᱭ, ᱯᱟᱥ ᱠᱳᱨᱥ ᱨᱮ ᱦᱤᱥᱴᱨᱤ, ᱡᱤᱭᱳᱜᱨᱟᱯᱷᱤ ᱱᱚᱣᱟ ᱠᱚ ᱛᱟᱦᱮᱸ ᱟᱠᱟᱱ ᱛᱟᱭᱟ, ᱟᱫᱚ ᱩᱱᱠᱩ ᱠᱚ ᱚᱱᱟ ᱚᱛᱱᱚᱜ ᱨᱮᱱ ᱥᱮ ᱱᱟᱜᱟᱢ ᱨᱮᱱ ᱢᱟᱪᱮᱫ ᱞᱮᱠᱟ ᱛᱮᱠᱚ ᱟᱹᱜᱩ ᱟᱠᱟᱫ ᱠᱚᱣᱟ᱾ ᱱᱚᱣᱟ ᱢᱤᱫ ᱞᱮᱠᱟ ᱵᱷᱟᱜᱮ ᱜᱮᱭᱟ ᱡᱮ ᱢᱤᱫᱴᱟᱝ ᱥᱟᱱᱛᱟᱲᱤ ᱜᱤᱫᱽᱨᱟᱹ ᱜᱮ ᱠᱟᱹᱢᱤ ᱧᱟᱢ ᱠᱮᱫᱟᱭ, ᱪᱟᱹᱠᱨᱤ ᱧᱟᱢ ᱠᱮᱫᱟᱭ, ᱠᱟᱹᱢᱤᱭᱮᱫᱟᱭ, ᱯᱟᱲᱦᱟᱣᱮᱫ ᱠᱚᱣᱟᱭ᱾ ᱡᱚᱛᱚ ᱜᱮᱠᱚ ᱵᱟᱹᱲᱤᱡ ᱜᱮᱭᱟ, ᱱᱚᱣᱟ ᱠᱟᱛᱷᱟ ᱫᱚ ᱵᱟᱹᱧ ᱢᱮᱱᱫᱟ᱾ ᱢᱮᱱᱠᱷᱟᱱ ᱢᱤᱫᱴᱟᱝ ᱠᱳᱣᱟᱞᱤᱴᱤ ᱡᱟᱦᱟᱸ ᱦᱩᱭᱩᱜ ᱞᱟᱹᱠᱛᱤ ᱠᱟᱱᱟ ᱢᱤᱫᱴᱟᱝ ᱯᱟᱹᱴᱷᱩᱣᱟᱹ ᱜᱤᱫᱟᱹᱨ ᱴᱷᱮᱱ, ᱢᱤᱫᱴᱟᱝ ᱢᱟᱪᱮᱫᱟᱜ, ᱦᱚᱸᱜᱼᱚ ᱱᱚᱣᱟ ᱠᱤ ᱯᱩᱨᱟᱹᱜ ᱠᱟᱱᱟ, ᱨᱚᱵᱤᱱ ᱜᱚᱢᱠᱮ? ᱱᱚᱣᱟ ᱫᱚ ᱥᱟᱹᱨᱤ ᱜᱮᱵᱚᱱ ᱞᱟᱹᱭᱟ ᱡᱮ ᱟᱵᱚᱣᱟᱜ ᱟᱱᱟᱴ ᱢᱮᱱᱟᱜ ᱜᱮᱭᱟ ᱮᱠᱟᱞ ᱛᱮᱜᱮ, ᱡᱮ ᱚᱠᱟᱴᱟᱜ ᱢᱟᱪᱮᱫ ᱨᱮᱱᱟᱜ ᱯᱨᱚᱭᱳᱡᱚᱱ ᱢᱮᱱᱟᱜ ᱛᱟᱵᱚᱱᱟ ᱥᱤᱠᱷᱱᱟᱹᱛ ᱵᱟ ᱥᱤᱠᱠᱷᱟ ᱵᱮᱵᱚᱥᱛᱷᱟ ᱨᱮ ᱥᱮ ᱟᱵᱚᱣᱟᱜ ᱥᱟᱱᱛᱟᱞᱤ ᱢᱤᱰᱤᱭᱟᱢ ᱨᱮ, ᱚᱱᱟ ᱫᱚ ᱮᱠᱟᱞ ᱛᱮᱜᱮ ᱵᱟᱵᱚᱱ ᱧᱟᱢ ᱮᱫᱟ᱾ ᱡᱟᱦᱟᱸ ᱫᱚ ᱟᱵᱚ ᱫᱚ ᱱᱤᱛᱚᱜ ᱡᱟ ᱯᱚᱨᱤᱥᱛᱷᱤᱛᱤ ᱨᱮ ᱡᱮ ᱡᱮᱱᱟᱨᱮᱞ ᱯᱷᱤᱡᱤᱥᱤᱭᱟᱱ ᱰᱟᱠᱛᱟᱨ ᱞᱮᱠᱟ ᱟᱵᱚ ᱫᱚᱠᱚ ᱠᱩᱞ ᱟᱠᱟᱫ ᱵᱚᱱᱟ, ᱟᱢ ᱫᱚ ᱡᱚᱛᱚ ᱪᱤᱠᱤᱛᱥᱟᱭ ᱢᱮ, ᱟᱢ ᱞᱟᱡ ᱦᱟᱹᱥᱩ ᱦᱚᱸ, ᱵᱚᱦᱚᱜ ᱦᱟᱹᱥᱩ ᱦᱚᱸ, ᱟᱨ ᱡᱟᱦᱟᱸ ᱡᱟᱝ ᱨᱟᱹᱯᱩᱫ ᱞᱮᱱᱠᱷᱟᱱ ᱚᱱᱟ ᱦᱚᱸ᱾ ᱱᱚᱰᱮ ᱦᱚᱸ ᱚᱱᱠᱟ ᱜᱮ ᱧᱮᱞᱚᱜ ᱠᱟᱱᱟ ᱡᱮ ᱢᱤᱫᱴᱮᱱ ᱥᱟᱵᱡᱮᱠᱴ ᱨᱮᱱ ᱴᱤᱪᱟᱨ ᱮ ᱥᱮᱱ ᱟᱠᱟᱱᱟ ᱡᱟᱦᱟᱸᱭ, ᱩᱱᱤ ᱜᱮ ᱠᱞᱟᱥ 5 ᱠᱷᱚᱱᱟᱜ ᱥᱮ ᱠᱞᱟᱥ 6 ᱠᱷᱚᱱᱟᱜ 10 ᱦᱟᱹᱨᱤᱡ ᱦᱚᱸᱭ ᱯᱟᱲᱦᱟᱣ ᱠᱚᱣᱟ, 11, 12 ᱦᱚᱸᱭ ᱯᱟᱲᱦᱟᱣ ᱠᱚᱣᱟ, ᱟᱭᱟᱜ ᱚᱯᱷᱤᱥ ᱢᱮᱱᱴᱮᱱ ᱵᱮᱯᱟᱨ ᱢᱮᱱᱟᱜ ᱛᱟᱭᱟ᱾ ᱟᱨ ᱛᱟᱦᱞᱮ ᱩᱱᱤ ᱢᱤᱫᱴᱮᱱ ᱢᱟᱪᱮᱫ ᱚᱠᱟ ᱥᱮᱫ ᱮ ᱪᱤᱠᱟᱹᱭᱟ? ᱩᱱᱤ ᱢᱟ ᱵᱟᱝ ᱚᱯᱷᱤᱥ ᱮ ᱪᱟᱞᱟᱜ, ᱯᱟᱹᱴᱷᱩᱣᱟᱹ ᱜᱤᱫᱽᱨᱟᱹᱭ ᱯᱟᱲᱦᱟᱣ ᱫᱟᱲᱮᱭᱟᱠᱚ ᱴᱷᱤᱠ ᱴᱷᱟᱠ, ᱵᱟᱝ ᱚᱯᱷᱤᱥ ᱴᱷᱤᱠ ᱴᱷᱟᱠ ᱮ ᱰᱤᱭᱩᱴᱤ ᱫᱟᱲᱮᱭᱟᱜ, ᱵᱟᱝ ᱫᱚ ᱟᱭᱟᱜ ᱥᱠᱩᱞ ᱴᱷᱤᱠ ᱴᱷᱟᱠ ᱮ ᱪᱟᱞᱟᱣ ᱫᱟᱲᱮᱭᱟᱜ, ᱚᱠᱟᱴᱟᱜ ᱜᱮ ᱵᱟᱭ ᱫᱟᱲᱮᱭᱟᱜᱼᱟ᱾ ᱚᱠᱟᱴᱟᱜ ᱢᱤᱫᱴᱮᱱ ᱥᱠᱩᱞ ᱯᱚᱨᱤᱪᱟᱞᱚᱱᱟᱭ ᱞᱟᱹᱜᱤᱫ ᱥᱮ ᱢᱤᱫᱴᱮᱱ ᱥᱤᱠᱠᱷᱟ ᱵᱮᱵᱚᱥᱛᱷᱟ ᱯᱚᱨᱤᱪᱟᱞᱚᱱᱟᱭ ᱞᱟᱹᱜᱤᱫ ᱚᱠᱟ ᱯᱚᱨᱤᱠᱟᱴᱷᱟᱢᱳ ᱞᱟᱜᱟᱣ, ᱥᱤᱠᱠᱷᱟ ᱨᱮᱱᱟᱜ ᱡᱟᱦᱟᱸᱭ ᱴᱤᱪᱟᱨ ᱵᱟ ᱢᱟᱪᱮᱫ, ᱥᱮ ᱚᱱᱟ ᱥᱠᱩᱞ ᱵᱟ ᱵᱤᱫᱽᱫᱟᱞᱚᱭ ᱨᱮᱱᱟᱜ ᱡᱟ ᱯᱚᱨᱤᱠᱟᱴᱷᱟᱢᱳ ᱞᱟᱜᱟᱜᱼᱟ, ᱚᱱᱟ ᱠᱚ ᱴᱷᱤᱠ ᱴᱷᱟᱠ ᱱᱤᱛ ᱦᱚᱸ ᱵᱟᱹᱱᱩᱜ ᱠᱟᱱᱟ᱾ ᱤᱧ ᱫᱚ ᱱᱚᱣᱟᱧ ᱢᱮᱱ ᱫᱟᱲᱮᱭᱟᱜᱼᱟ ᱡᱮ ᱚᱱᱟ ᱠᱚ ᱴᱷᱤᱠ ᱴᱷᱟᱠ ᱵᱟᱹᱱᱩᱜ ᱠᱷᱟᱹᱛᱤᱨ ᱟᱵᱚᱨᱮᱱ ᱜᱤᱫᱽᱨᱟᱹ ᱚᱠᱟᱴᱟᱜ ᱚᱵᱷᱟᱵᱽ ᱚᱱᱚᱴᱚᱱ ᱠᱚ ᱵᱷᱳᱜᱮᱫ ᱠᱟᱱ, ᱱᱚᱣᱟ ᱫᱚ ᱥᱟᱹᱨᱤᱜᱮ ᱟᱹᱰᱤ ᱠᱚᱴᱷᱤᱱ ᱯᱚᱨᱤᱥᱛᱷᱤᱛᱤ ᱨᱮᱵᱚᱱ ᱞᱟᱜᱟ ᱤᱫᱤ ᱟᱠᱟᱫ ᱠᱚᱣᱟ ᱱᱩᱠᱩ ᱜᱤᱫᱽᱨᱟᱹ᱾ ᱡᱮ ᱟᱵᱚ ᱵᱚᱱ ᱢᱮᱱᱫᱟ ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱣ ᱫᱚ ᱮᱠᱟᱞ ᱵᱩᱜᱤ ᱜᱮᱭᱟ, ᱥᱮ ᱟᱵᱚᱣᱟᱜ ᱵᱷᱟᱥᱟ ᱛᱮᱵᱚᱱ ᱥᱤᱠᱷᱱᱟᱹᱛ ᱫᱟᱲᱮᱭᱟᱜ ᱠᱟᱱᱟ, ᱟᱹᱰᱤ ᱵᱮᱥ ᱠᱟᱛᱷᱟ ᱱᱚᱣᱟ ᱫᱚ᱾ ᱢᱮᱱᱠᱷᱟᱱ ᱟᱵᱚ ᱚᱠᱟᱴᱟᱜ ᱵᱚᱱ ᱢᱮᱱᱮᱫ ᱠᱟᱱ, ᱚᱱᱟ ᱦᱤᱥᱟᱹᱵ ᱛᱮ ᱟᱵᱚ ᱡᱚᱛᱚ ᱡᱤᱱᱤᱥ ᱫᱚ ᱵᱟᱵᱚᱱ ᱧᱟᱢ ᱫᱟᱲᱮᱭᱟᱜ ᱠᱟᱱᱟ, ᱚᱵᱷᱟᱵᱽ ᱛᱟᱦᱮᱱ ᱠᱟᱱ ᱛᱟᱵᱚᱱᱟ᱾ ᱛᱚ ᱚᱱᱟ ᱚᱵᱷᱟᱵᱽ ᱨᱮ ᱟᱵᱚ ᱚᱠᱟ ᱞᱮᱠᱟᱛᱮ ᱚᱱᱟ ᱡᱚᱛᱚ ᱠᱤᱪᱷᱩ ᱵᱚᱱ ᱠᱷᱚᱡᱚᱜ ᱠᱟᱱᱟ ᱡᱮ ᱡᱚᱛᱚ ᱠᱤᱪᱷᱩ ᱴᱷᱤᱠ ᱴᱷᱟᱠ ᱱᱩᱭ ᱟᱵᱚᱣᱟᱜ ᱥᱟᱱᱛᱟᱞᱤ ᱢᱤᱰᱤᱭᱟᱢ ᱛᱮ ᱱᱩᱭ ᱜᱤᱫᱽᱨᱟᱹᱭ ᱧᱟᱢ ᱢᱟ, ᱛᱤᱥ ᱦᱚᱸ ᱵᱟᱝ ᱦᱩᱭᱩᱜᱼᱟ᱾ ᱛᱟᱦᱚᱞᱮ ᱱᱚᱜᱼᱚᱭ ᱡᱮ ᱛᱤᱥ ᱦᱚᱸ ᱵᱟᱝ ᱦᱩᱭᱩᱜ ᱠᱟᱱ, ᱱᱚᱣᱟ ᱠᱷᱟᱹᱛᱤᱨ ᱛᱮ ᱛᱟᱦᱚᱞᱮ ᱩᱱᱤ ᱢᱤᱫᱴᱮᱱ ᱥᱟᱱᱛᱟᱞᱤ ᱢᱤᱰᱤᱭᱟᱢ ᱛᱮ ᱯᱟᱲᱦᱟᱣ ᱜᱤᱫᱽᱨᱟᱹ ᱥᱮ ᱯᱟᱲᱦᱟᱣ ᱡᱟᱦᱟᱸᱭ ᱥᱴᱩᱰᱮᱱᱴ ᱟᱵᱚ ᱥᱚᱢᱟᱡᱽ ᱠᱷᱚᱱᱮ ᱪᱟᱞᱟᱜ ᱠᱟᱱᱟ, ᱩᱱᱤ ᱴᱷᱤᱠ ᱜᱮ, ᱠᱤᱱᱛᱩ ᱩᱱᱤ ᱴᱷᱤᱠ ᱴᱷᱟᱠ ᱥᱤᱠᱷᱱᱟᱹᱛ ᱵᱟᱭ ᱧᱟᱢ ᱫᱟᱲᱮᱭᱟᱜ ᱠᱟᱱᱟ᱾ ᱱᱚᱣᱟ ᱫᱚ ᱟᱵᱚ ᱥᱚᱢᱟᱡᱽ ᱨᱮᱦᱚᱸ ᱢᱤᱫᱴᱮᱱ ᱵᱟᱡᱮ ᱫᱤᱠ, ᱢᱟᱱᱮ, ᱯᱨᱚᱵᱷᱟᱵᱽ ᱯᱟᱲᱟᱜ ᱠᱟᱱᱟ ᱤᱧᱟᱹᱜ ᱡᱟ ᱢᱚᱱᱮ ᱨᱮ᱾ ᱪᱮᱫᱟᱜ ᱥᱮ ᱩᱱᱤ ᱜᱤᱫᱽᱨᱟᱹ ᱵᱟᱝᱞᱟ ᱢᱤᱰᱤᱭᱟᱢ ᱨᱮ ᱯᱟᱲᱦᱟᱣ ᱞᱮᱱᱠᱷᱟᱡ ᱡᱚᱛᱚ ᱞᱮᱠᱟᱱ ᱥᱩᱡᱳᱜᱽ ᱥᱩᱵᱤᱫᱷᱟᱭ ᱧᱟᱢ ᱠᱮᱭᱟ, ᱚᱠᱟᱴᱟᱜ ᱫᱚ ᱚᱞᱪᱤᱠᱤ ᱢᱤᱰᱤᱭᱟᱢ ᱨᱮ ᱵᱟᱭ ᱧᱟᱢᱮᱫ ᱠᱟᱱ ᱱᱤᱛᱚᱜ᱾ ᱟᱸᱡᱚᱢᱚᱜ ᱠᱟᱱᱟ ᱱᱤᱛᱚᱜ ᱦᱚᱭᱛᱳ ᱱᱚᱣᱟ ᱫᱚ ᱵᱟᱹᱲᱤᱡ ᱜᱮᱭᱟ, ᱢᱮᱱᱠᱷᱟᱱ ᱥᱟᱱᱛᱟᱞᱤ ᱢᱤᱰᱤᱭᱟᱢ ᱛᱮ ᱯᱟᱲᱦᱟᱣ ᱠᱷᱟᱹᱛᱤᱨ ᱡᱮ ᱡᱮ ᱯᱚᱨᱤᱠᱟᱴᱷᱟᱢᱳ ᱟᱵᱚ ᱞᱟᱜᱟᱣ ᱵᱚᱱᱟ, ᱚᱱᱟ ᱨᱮᱱᱟᱜ ᱥᱤᱠᱤ ᱚᱝᱥᱚ ᱦᱚᱸ ᱱᱤᱛᱚᱜ ᱵᱟᱝ ᱛᱮᱭᱟᱨ ᱟᱠᱟᱱᱟ᱾ ᱡᱟᱨ ᱡᱚᱱᱱᱚ ᱱᱩᱠᱩ ᱜᱤᱫᱽᱨᱟᱹ ᱫᱚ ᱟᱵᱚ ᱢᱮᱫ ᱫᱮᱠᱷᱟ ᱫᱮᱠᱷᱤ ᱢᱤᱫᱴᱮᱱ, ᱢᱟᱱᱮ, ᱵᱟᱹᱲᱤᱡ ᱥᱮᱫ ᱵᱚᱱ ᱴᱷᱮᱞᱟᱣ ᱤᱫᱤᱭᱮᱫ ᱠᱚᱣᱟ, ᱤᱧ ᱡᱟᱧ ᱢᱚᱱᱮᱭᱮᱫᱟ᱾ ᱚᱱᱟ ᱠᱷᱟᱹᱛᱤᱨ ᱛᱮ ᱤᱧ ᱫᱚᱧ ᱢᱮᱱᱫᱟ, ᱟᱵᱚ ᱥᱚᱨᱠᱟᱨ ᱴᱷᱮᱱ ᱠᱚᱭ ᱛᱟᱦᱮᱱ ᱛᱟᱵᱚᱱᱟ, ᱟᱵᱚ ᱟᱹᱰᱤ ᱤᱢᱤᱰᱤᱭᱮᱴ, ᱟᱹᱰᱤ ᱤᱢᱤᱰᱤᱭᱮᱴ ᱡᱮ ᱟᱵᱚ ᱥᱟᱱᱛᱟᱞᱤ ᱢᱤᱰᱤᱭᱟᱢ ᱨᱮᱱ ᱜᱤᱫᱽᱨᱟᱹ ᱡᱮ ᱥᱟᱱᱛᱟᱞᱤ ᱥᱠᱩᱞ ᱨᱮᱱᱟᱜ ᱯᱚᱨᱤᱠᱟᱴᱷᱟᱢᱳ ᱟᱨ ᱢᱟᱪᱮᱫ ᱨᱮᱱᱟᱜ ᱵᱮᱵᱚᱥᱛᱷᱟ ᱴᱷᱤᱠ ᱴᱷᱟᱠ ᱟᱹᱰᱤ ᱩᱥᱟᱹᱨᱟ ᱫᱚᱨᱠᱟᱨ ᱢᱮᱱᱟᱜᱼᱟ᱾ ᱛᱚᱵᱮ ᱜᱮ ᱟᱵᱚᱨᱮᱱ ᱱᱩᱠᱩ ᱜᱤᱫᱽᱨᱟᱹ ᱚᱠᱚᱭᱴᱟᱜ ᱠᱚ ᱯᱟᱲᱦᱟᱣ ᱨᱟᱠᱟᱵᱚᱜ ᱠᱟᱱ ᱛᱟᱠᱚ, ᱱᱩᱠᱩ ᱴᱷᱤᱠ ᱴᱷᱟᱠ ᱯᱚᱨᱤᱥᱮᱵᱟ ᱠᱚ ᱧᱟᱢᱟ ᱥᱮ ᱴᱷᱤᱠ ᱴᱷᱟᱠ ᱥᱤᱠᱷᱱᱟᱹᱛ ᱠᱚ ᱦᱟᱛᱟᱣ ᱫᱟᱲᱮᱭᱟᱜᱼᱟ᱾ ᱟᱫᱚ ᱱᱚᱣᱟ ᱢᱟ ᱢᱤᱫ ᱞᱮᱛᱟᱲ ᱠᱚ ᱠᱚᱭᱮᱫ ᱜᱮ, ᱮᱥᱮᱠᱟ ᱦᱚᱸᱭ ᱞᱟᱹᱭ ᱮᱫᱟ, ᱢᱟᱹᱡᱷᱤ ᱯᱟᱨᱜᱟᱱᱟ ᱢᱚᱦᱚᱞ ᱦᱚᱸᱭ ᱞᱟᱹᱭ ᱮᱫᱟ, ᱡᱚᱛᱚ ᱥᱚᱝᱜᱚᱴᱷᱚᱱ ᱜᱮᱠᱚ ᱞᱟᱹᱭ ᱮᱫᱟ, ᱢᱮᱱᱠᱷᱟᱱ ᱧᱟᱢᱚᱜ ᱠᱟᱱᱟ ᱩᱠᱩᱨ? ᱵᱟᱝ ᱧᱟᱢᱚᱜ ᱠᱟᱱᱟ᱾ ᱥᱟᱹᱨᱤᱜᱮ ᱡᱮ ᱩᱱᱤ ᱠᱚᱢᱚᱞ ᱜᱚᱢᱠᱮ ᱵᱟᱹᱵᱩ ᱚᱠᱟᱴᱟᱜ ᱮ ᱞᱟᱹᱭ ᱠᱮᱫ ᱠᱤᱪᱷᱩ ᱠᱷᱚᱱ ᱞᱟᱦᱟᱨᱮ, ᱟᱵᱚ ᱫᱚ ᱠᱚᱭ ᱛᱮᱜᱮ ᱵᱚᱱ ᱛᱟᱦᱮᱱ ᱠᱟᱱᱟ ᱟᱨ ᱥᱚᱨᱠᱟᱨᱟᱜ ᱱᱚᱣᱟ ᱩᱫᱟᱥᱤᱱᱚᱛᱟ ᱢᱤᱫᱴᱮᱱ ᱛᱟᱦᱮᱱ ᱠᱟᱱᱟ ᱡᱮ ᱮᱢᱟᱣᱟᱯᱮ ᱠᱟᱱ ᱜᱤᱭᱟᱹᱧ ᱱᱟᱦᱟᱜ, ᱢᱤᱫ ᱫᱟᱢ ᱞᱤᱥᱴ ᱮ ᱛᱮᱭᱟᱨ ᱠᱮᱫᱟ, ᱚᱱᱟᱜᱮ 2 ᱵᱚᱪᱷᱚᱨ ᱫᱷᱚᱨᱮ ᱪᱟᱞᱟᱣ ᱮᱱᱟ, ᱢᱮᱱᱠᱷᱟᱱ ᱱᱤᱭᱳᱜᱽ ᱫᱚ ᱵᱟᱝ ᱦᱩᱭᱩᱜ ᱠᱟᱱᱟ᱾ ᱡᱮ ᱟᱵᱚ ᱱᱚᱝᱠᱟᱱ ᱯᱚᱨᱤᱥᱛᱷᱤᱛᱤ ᱨᱮ, ᱢᱮᱱᱠᱷᱟᱱ ᱱᱩᱭ ᱜᱤᱫᱽᱨᱟᱹ ᱢᱟ 5 ᱨᱮ ᱯᱟᱲᱦᱟᱜ ᱠᱟᱱ, ᱩᱱᱤ ᱜᱤᱫᱽᱨᱟᱹ ᱢᱟ 7 ᱨᱮ ᱨᱟᱠᱟᱵ ᱠᱟᱱ, ᱛᱟᱦᱚᱞᱮ ᱱᱩᱭ ᱜᱤᱫᱽᱨᱟᱹ ᱱᱚᱰᱮ ᱠᱷᱚᱡ 7 ᱨᱮ ᱨᱟᱠᱟᱵᱚᱜ ᱦᱟᱹᱨᱤᱡ ᱛᱮ ᱪᱮᱫ ᱦᱚᱸ ᱵᱟᱭ ᱪᱮᱫ ᱞᱮᱫᱟ᱾ ᱩᱱᱤ ᱜᱤᱫᱽᱨᱟᱹ ᱜᱟᱯᱟ ᱟᱨᱦᱚᱸ 8 ᱨᱮ ᱨᱟᱠᱟᱵᱚᱜᱼᱟ, ᱩᱱᱤ ᱜᱤᱫᱽᱨᱟᱹ ᱟᱨᱦᱚᱸ ᱪᱮᱫ ᱦᱚᱸ ᱵᱟᱭ ᱧᱟᱢ ᱞᱮᱫᱟ, ᱤᱱᱠᱟ ᱛᱮᱜᱮ 9 ᱨᱮ ᱨᱟᱠᱟᱵ ᱮᱱᱟ᱾ ᱵᱟᱝ ᱥᱚᱨᱠᱟᱨ ᱴᱤᱪᱟᱨ ᱱᱤᱭᱳᱜᱽ ᱦᱩᱭ ᱞᱮᱱ, ᱵᱟᱝ ᱫᱚ ᱩᱱᱤ ᱴᱷᱤᱠ ᱴᱷᱟᱠ ᱵᱳᱭ ᱯᱚᱛᱨᱚᱭ ᱧᱟᱢ ᱞᱮᱫ, ᱚᱠᱟᱴᱟᱜ ᱦᱚᱸ ᱵᱟᱭ ᱧᱟᱢ ᱞᱮᱫᱟ, ᱢᱮᱱᱠᱷᱟᱱ ᱩᱱᱤ ᱜᱤᱫᱽᱨᱟᱹ ᱪᱮᱛᱟᱱ ᱥᱮᱫ ᱨᱟᱠᱟᱵ ᱪᱟᱞᱟᱜ ᱠᱟᱱᱟ᱾ ᱛᱟᱦᱚᱞᱮ ᱩᱱᱤ ᱜᱤᱫᱽᱨᱟᱹᱣᱟᱜ ᱥᱤᱠᱷᱱᱟᱹᱛ ᱥᱮ ᱥᱤᱠᱠᱷᱟ ᱵᱮᱵᱚᱥᱛᱷᱟ ᱥᱮ ᱥᱟᱱᱛᱟᱞᱤ ᱢᱤᱰᱤᱭᱟᱢ ᱨᱮᱱᱟᱜ ᱫᱷᱟᱨᱚᱱᱟ ᱪᱮᱫ ᱦᱩᱭᱩᱜ ᱛᱟᱭᱟ? ᱤᱧ ᱫᱚᱧ ᱢᱮᱱᱫᱟ ᱟᱹᱰᱤ ᱵᱟᱡᱮ ᱫᱷᱟᱨᱚᱱᱟ ᱩᱱᱤ ᱜᱤᱫᱽᱨᱟᱹᱣᱟᱜ ᱦᱩᱭᱩᱜ ᱠᱟᱱ ᱛᱟᱭᱟ᱾ ᱯᱟᱞᱮᱱ ᱥᱚᱨᱠᱟᱨᱟᱜ ᱦᱚᱸᱜᱼᱚᱭ ᱱᱚᱣᱟ ᱫᱷᱤᱨᱮ ᱪᱚᱞᱚ ᱱᱤᱛᱤ ᱡᱟᱦᱟᱸᱭ ᱚᱵᱚᱞᱚᱢᱵᱚᱱ ᱟᱠᱟᱫ, ᱦᱚᱸᱜᱼᱚᱭ ᱱᱚᱣᱟ ᱫᱷᱤᱨᱮ ᱪᱚᱞᱚ ᱱᱤᱛᱤ ᱠᱷᱟᱹᱛᱤᱨ ᱛᱮ ᱢᱤᱫᱴᱟᱝ ᱢᱤᱫᱴᱟᱝ ᱥᱟᱱᱛᱟᱲ ᱜᱤᱫᱽᱨᱟᱹ ᱠᱚ ᱦᱟᱸᱜ ᱵᱷᱚᱸᱫᱟ ᱜᱤᱫᱟᱹᱨ ᱯᱟᱪᱮᱫ ᱠᱚ ᱛᱮᱭᱟᱨᱚᱜ ᱠᱟᱱ? ᱠᱩᱠᱞᱤ ᱫᱚ ᱱᱚᱣᱟ ᱠᱟᱱ ᱜᱮᱭᱟ᱾ ᱢᱮᱱᱠᱷᱟᱱ ᱤᱧ ᱠᱚᱢᱚᱞ ᱜᱚᱢᱠᱮ ᱴᱷᱮᱱᱤᱧ ᱦᱤᱡᱩᱜᱼᱟ᱾ ᱦᱚᱸᱜᱼᱚᱭ ᱡᱮ 35% ᱢᱟᱨᱠᱥ ᱨᱮᱱᱟᱜ ᱠᱟᱛᱷᱟ ᱵᱚᱱ ᱢᱮᱱᱫᱟ, 45 ᱠᱷᱚᱱ 35% ᱢᱟᱨᱠᱥ ᱟᱬᱜᱚᱭᱮᱱᱟ, ᱟᱨ ᱯᱟᱥ ᱞᱟᱹᱜᱤᱫ ᱛᱮ 25% ᱢᱟᱨᱠᱥ᱾ ᱟᱫᱚ ᱦᱚᱸᱜᱼᱚᱭ ᱡᱮ ᱢᱤᱫᱴᱟᱝ ᱢᱟᱭᱤᱱᱰ ᱥᱮᱴ ᱦᱤᱡᱩᱜᱚᱜ ᱠᱟᱱᱟ, ᱱᱚᱣᱟ ᱮᱴᱟᱜ ᱠᱚᱣᱟᱜ ᱫᱚᱧ ᱵᱟᱫ ᱠᱮᱫᱟ, ᱟᱹᱫᱤᱵᱟᱹᱥᱤ ᱥᱟᱱᱛᱟᱲ ᱜᱤᱫᱽᱨᱟᱹ ᱴᱷᱮᱱ ᱱᱚᱣᱟ ᱨᱮᱱᱟᱜ ᱤᱯᱷᱮᱠᱴ ᱚᱠᱟ ᱞᱮᱠᱟ ᱯᱟᱲᱟᱜᱼᱟ? ᱟᱹᱫᱤᱵᱟᱹᱥᱤ ᱥᱟᱱᱛᱟᱞᱤ ᱜᱤᱫᱽᱨᱟᱹ ᱴᱷᱮᱡ ᱫᱚ ᱢᱚᱱᱮᱜ ᱠᱟᱱᱟ ᱦᱚᱭᱛᱳ ᱟᱵᱚᱣᱟᱜ ᱥᱤᱠᱠᱷᱟ ᱵᱮᱵᱚᱥᱛᱷᱟ ᱡᱮᱵᱷᱟᱵᱮ ᱟᱵᱚ ᱯᱚᱨᱤᱠᱟᱴᱷᱟᱢᱳ ᱦᱤᱥᱟᱹᱵ ᱛᱮ ᱟᱨ ᱢᱟᱪᱮᱫ ᱠᱚᱣᱟᱜ ᱚᱵᱷᱟᱵ ᱛᱮ ᱡᱚᱛᱚ ᱡᱮᱵᱷᱟᱵᱮ ᱠᱚ ᱯᱟᱥ ᱤᱫᱤᱭᱮᱫ ᱛᱟᱵᱚᱱ, ᱛᱟᱛᱮ ᱠᱚᱨᱮ ᱦᱚᱭᱛᱳ 35% ᱩᱱᱠᱩ ᱴᱷᱮᱡ ᱫᱚ ᱤᱱᱟᱯ ᱜᱮᱭᱟ, ᱤᱱᱟᱯ ᱜᱮᱭᱟ᱾ ᱱᱩᱠᱩ ᱞᱟᱹᱜᱤᱫ ᱵᱷᱟᱞᱚ ᱢᱤᱫᱴᱮᱡ ᱥᱚᱢᱵᱟᱫ ᱢᱚᱱᱮᱜ ᱠᱟᱱᱟ᱾ ᱠᱤᱱᱛᱩ ᱥᱚᱨᱠᱟᱨᱤ ᱵᱷᱟᱵᱮ ᱛᱚ ᱡᱚᱠᱷᱚᱱ ᱱᱚᱣᱟ ᱥᱩᱡᱳᱜᱽ ᱮ ᱮᱢᱟᱭ ᱠᱟᱱᱟ, ᱠᱤᱱᱛᱩ ᱱᱤᱭᱟᱹ ᱢᱤᱫᱴᱮᱡ ᱠᱷᱚᱛᱤᱭᱮᱫᱟ, ᱠᱷᱚᱛᱤᱭᱮᱫᱟ᱾ ᱧᱮᱞ ᱛᱩᱞᱩᱡ ᱢᱤᱫᱴᱮᱡ ᱜᱷᱟᱰᱞᱟᱜ ᱨᱮ ᱱᱩᱠᱩ ᱫᱚ ᱜᱤᱫᱽᱨᱟᱹ ᱫᱚ ᱵᱷᱚᱵᱤᱥᱥᱚᱛ ᱦᱚᱭᱛᱳ ᱠᱚ ᱧᱩᱨᱦᱟᱹᱜ ᱛᱟᱵᱚᱱᱟ᱾ ᱚᱱᱟ ᱢᱟ ᱯᱨᱚᱛᱷᱚᱢ ᱨᱮᱜᱮ ᱟᱹᱞᱤᱧ ᱦᱚᱸᱞᱤᱧ ᱢᱮᱱ ᱠᱮᱫ ᱡᱮ ᱱᱚᱣᱟ ᱫᱚ ᱵᱟᱝ ᱥᱚᱢᱚᱨᱛᱷᱚᱱ ᱡᱳᱜᱽᱜᱚ ᱵᱟᱝ, ᱠᱟᱱᱟ᱾ ᱡᱟᱦᱟᱸ ᱠᱩᱠᱞᱤ ᱤᱧ ᱞᱟᱹᱭ ᱞᱟᱹᱜᱤᱫᱚᱜ ᱠᱟᱱ ᱛᱟᱦᱮᱸᱫ, ᱱᱚᱜᱼᱚᱭ ᱡᱮ ᱞᱟᱦᱟᱛᱮ ᱛᱟᱦᱮᱸ ᱠᱟᱱᱟ ᱡᱮ 45%, ᱦᱮᱸ᱾ 45% ᱢᱟᱨᱠᱥ ᱮᱢ ᱧᱟᱢ ᱞᱮᱠᱷᱟᱱ ᱜᱮ ᱥᱟᱭᱮᱱᱥ ᱛᱮ ᱯᱟᱲᱦᱟᱜ ᱮᱢ ᱧᱟᱢᱟ, ᱥᱮ 35% ᱢᱟᱨᱠᱥ ᱮᱢ ᱧᱟᱢ ᱞᱮᱠᱷᱟᱱ ᱟᱢ ᱯᱟᱲᱦᱟᱣ ᱫᱟᱲᱮᱭᱟᱜ ᱟᱢ, ᱪᱮᱛᱟᱱ ᱥᱮᱫ ᱮᱢ ᱯᱟᱲᱦᱟᱣ ᱫᱟᱲᱮᱭᱟᱜᱼᱟ, ᱥᱮᱢ ᱯᱟᱥ ᱠᱟᱱᱟᱢ ᱢᱮᱱ, 35% ᱮᱢ ᱧᱟᱢ ᱞᱮᱠᱷᱟᱱ᱾ ᱱᱟᱦᱟᱜ ᱚᱱᱟ 25% ᱨᱮ ᱟᱬᱜᱚᱭᱮᱱᱟ, ᱟᱨ ᱥᱟᱭᱮᱱᱥ ᱞᱟᱹᱜᱤᱫ 35% ᱟᱬᱜᱚᱭᱮᱱᱟ᱾ ᱟᱫᱚ ᱦᱚᱸᱜᱼᱚᱭ ᱡᱮ ᱡᱟᱦᱟᱸ ᱠᱟᱴ ᱚᱯᱷ ᱢᱟᱨᱠ ᱟᱬᱜᱚ ᱪᱟᱞᱟᱜ ᱠᱟᱱᱟ, ᱱᱚᱣᱟ ᱨᱮᱱᱟᱜ ᱤᱯᱷᱮᱠᱴ, ᱥᱟᱭᱤᱰ ᱤᱯᱷᱮᱠᱴ ᱚᱠᱟ ᱞᱮᱠᱟ ᱯᱟᱲᱟᱜᱼᱟ ᱥᱟᱱᱛᱟᱲ ᱜᱤᱫᱽᱨᱟᱹ ᱴᱷᱮᱱ? ᱠᱷᱩᱵ ᱮᱠᱴᱟ ᱢᱚᱡᱽ ᱫᱚ ᱵᱟᱝ ᱦᱩᱭᱩᱜᱚᱜᱼᱟ ᱱᱚᱣᱟ ᱫᱚ᱾ ᱮᱠᱫᱚᱢ ᱜᱮ ᱵᱟᱝ ᱢᱚᱡᱚᱜᱼᱟ᱾ ᱠᱟᱨᱚᱱ ᱱᱚᱝᱠᱟ ᱞᱮᱠᱷᱟᱡ ᱫᱚ ᱟᱵᱚᱨᱮᱱ ᱜᱤᱫᱽᱨᱟᱹ ᱦᱚᱸᱠᱚ ᱵᱟᱹᱲᱤᱡᱚᱜ ᱛᱟᱵᱚᱱᱟ᱾ ᱟᱹᱞᱤᱧ ᱞᱤᱧ ᱢᱮᱱᱮᱫ ᱠᱟᱱ ᱞᱮᱠᱟ ᱡᱮ ᱩᱱᱟᱹᱜ ᱜᱟᱱ ᱨᱤᱞᱟᱠᱥᱮᱥᱚᱱ ᱫᱚ ᱵᱟᱝ ᱴᱷᱤᱠᱟ᱾ ᱵᱤᱥᱮᱥ ᱠᱚᱨᱮ ᱥᱟᱭᱮᱱᱥ ᱯᱟᱲᱦᱟᱜ ᱞᱟᱹᱜᱤᱫ ᱫᱚ ᱱᱚᱣᱟ ᱫᱚ ᱮᱠᱫᱚᱢ ᱜᱮ ᱟᱵᱚ ᱥᱟᱱᱛᱟᱞᱤ ᱜᱤᱫᱽᱨᱟᱹ ᱵᱚᱱ ᱢᱮᱱ ᱟᱨ ᱤᱱ ᱡᱮᱱᱟᱨᱮᱞ ᱵᱷᱟᱵᱮ ᱵᱚᱱ ᱢᱮᱱ, ᱱᱚᱣᱟ ᱫᱚ ᱮᱠᱫᱚᱢ ᱜᱮ ᱥᱚᱴᱷᱤᱠ ᱫᱚ ᱵᱟᱝ ᱠᱟᱱᱟ, ᱮᱠᱫᱚᱢ ᱥᱚᱴᱷᱤᱠ ᱵᱟᱝ ᱠᱟᱱᱟ᱾ ᱛᱚ ᱱᱚᱣᱟ ᱱᱟᱢᱵᱟᱨ ᱡᱟᱛᱮ ᱢᱚᱱᱮ, ᱞᱟᱦᱟᱛᱮ ᱡᱟ ᱛᱟᱦᱮᱸ ᱠᱟᱱ, ᱵᱚᱨᱚᱪᱚ ᱟᱨᱦᱚᱸ ᱪᱮᱛᱟᱱ ᱥᱮᱫ ᱠᱚ ᱵᱟᱲᱦᱟᱣ ᱢᱟ, 45 ᱠᱷᱚᱡ 50%᱾ ᱟᱹᱞᱤᱧᱟᱜ ᱢᱚᱱᱮᱛᱮ ᱡᱮᱨᱚᱠᱚᱢ ᱠᱳᱣᱟᱱᱴᱤᱴᱤ ᱵᱟᱲᱦᱟᱣ ᱮᱱᱟ ᱯᱟᱥ ᱨᱮᱭᱟᱜ, ᱛᱟᱛᱮ ᱠᱚᱨᱮ ᱜᱤᱫᱽᱨᱟᱹᱣᱟᱜ ᱱᱤᱛᱚᱜ 45 ᱠᱷᱚᱡ 50% ᱞᱮᱠᱷᱟᱡ ᱵᱷᱟᱞᱚ᱾ ᱛᱚᱵᱮ ᱟᱵᱚ ᱥᱟᱱᱛᱟᱞᱤ ᱜᱤᱫᱽᱨᱟᱹ ᱚᱠᱚᱭ ᱠᱚ ᱢᱮᱱᱟᱜ ᱠᱚ, ᱟᱵᱚ ᱫᱚ ᱥᱟᱢᱟᱡᱤᱠ ᱫᱤᱠ ᱛᱷᱮᱠᱮ ᱦᱚᱸᱵᱚᱱ ᱯᱤᱪᱷᱮ ᱯᱚᱲᱟ ᱜᱮᱭᱟ᱾ ᱦᱮᱸ, ᱱᱩᱠᱩ ᱞᱟᱹᱜᱤᱫ ᱫᱚ ᱟᱹᱞᱤᱧᱟᱜ ᱢᱚᱱᱮ ᱫᱚ 40% ᱠᱚᱨᱟᱣ ᱞᱮᱠᱷᱟᱡ ᱠᱚ ᱵᱷᱟᱞᱚ ᱦᱩᱭᱩᱜᱚᱜᱼᱟ᱾ ᱛᱚ ᱱᱚᱣᱟ ᱠᱤᱱᱛᱩ 35 ᱨᱮᱫᱚ ᱡᱚᱛᱚ ᱦᱚᱲ, ᱵᱟᱱᱟᱨ ᱢᱤᱰᱤᱭᱟᱢ ᱨᱮᱱ ᱠᱚ ᱠᱷᱚᱛᱤᱜᱼᱟ, ᱵᱟᱱᱟᱨ ᱢᱤᱰᱤᱭᱟᱢ ᱨᱮᱠᱚ ᱠᱷᱚᱛᱤᱜᱼᱟ᱾ ᱵᱟᱱᱟᱨ ᱢᱤᱰᱤᱭᱟᱢ ᱨᱮᱠᱚ ᱠᱷᱚᱛᱤᱜᱼᱟ᱾ ᱤᱧ ᱨᱚᱵᱤᱱ ᱜᱚᱢᱠᱮ ᱴᱷᱮᱱᱤᱧ ᱪᱟᱞᱟᱜᱼᱟ᱾ ᱱᱚᱜᱼᱚᱭ ᱡᱮ ᱨᱚᱵᱤᱱ ᱜᱚᱢᱠᱮ, ᱢᱤᱫᱴᱟᱝ ᱢᱟᱭᱤᱱᱰ ᱥᱮᱴ ᱨᱮᱱᱟᱜ ᱦᱚᱸ ᱵᱮᱯᱟᱨ ᱠᱟᱱᱟ᱾ ᱚᱠᱟ ᱞᱮᱠᱟᱨᱮ ᱢᱤᱫᱴᱟᱝ ᱩᱭᱦᱟᱹᱨ ᱵᱷᱟᱵᱽᱱᱟ ᱛᱟᱦᱮᱱᱟ ᱡᱮ ᱤᱧ 35% ᱧᱟᱢ ᱞᱟᱜᱟᱣ ᱤᱧᱟᱹ, ᱵᱟᱠᱷᱟᱱ ᱵᱟᱹᱧ ᱯᱟᱥᱚᱜᱼᱟ᱾ ᱱᱚᱜᱼᱚᱭ ᱢᱤᱫᱴᱟᱝ ᱩᱭᱦᱟᱹᱨ ᱵᱷᱟᱵᱽᱱᱟ ᱛᱟᱦᱮᱸ ᱠᱟᱱᱟ ᱞᱟᱦᱟᱛᱮ, ᱱᱟᱦᱟᱜ ᱚᱱᱟ 25 ᱨᱮ ᱟᱬᱜᱚᱭᱮᱱᱟ᱾ ᱟᱫᱚ ᱱᱚᱣᱟ ᱨᱮᱱᱟᱜ ᱤᱯᱷᱮᱠᱴ ᱜᱤᱫᱟᱹᱨ ᱠᱚᱴᱷᱮᱱ ᱚᱠᱟ ᱞᱮᱠᱟ ᱯᱟᱲᱟᱜᱼᱟ? ᱵᱟᱝ, ᱥᱟᱹᱨᱤ ᱜᱮᱵᱮᱱ ᱞᱟᱹᱭ ᱠᱮᱫᱟ ᱚᱠᱟᱴᱟᱜ, ᱡᱮ ᱟᱹᱰᱤ ᱫᱤᱱ ᱚᱠᱟᱴᱟᱜ 35 ᱛᱟᱦᱮᱸ ᱠᱟᱱ ᱥᱮ 34 ᱛᱟᱦᱮᱸ ᱠᱟᱱ, ᱚᱱᱟ ᱦᱮᱡ ᱮᱱᱟ 25 ᱨᱮ᱾ ᱛᱚ ᱟᱹᱰᱤ ᱫᱤᱱ ᱜᱤᱫᱽᱨᱟᱹᱣᱟᱜ ᱥᱮ ᱟᱞᱮ ᱠᱚ ᱯᱟᱲᱦᱟᱜ ᱥᱚᱢᱚᱭ ᱨᱮ ᱚᱠᱟᱴᱟᱜ, ᱟᱵᱚ ᱠᱚ ᱯᱟᱲᱦᱟᱜ ᱥᱚᱢᱚᱭ ᱨᱮ ᱚᱠᱟᱴᱟᱜ ᱢᱟᱭᱤᱱᱰ ᱥᱮᱴᱤᱝ ᱛᱟᱦᱮᱸ ᱠᱟᱱᱟ ᱡᱮ ᱤᱧ ᱫᱚ 34 ᱵᱟ 35 ᱧᱟᱢ ᱛᱮᱜᱮ ᱦᱩᱭᱩᱜ ᱛᱤᱧᱟᱹ ᱯᱟᱥᱚᱜ ᱞᱟᱹᱜᱤᱫ ᱫᱚ, ᱚᱱᱠᱟ ᱜᱮ ᱯᱟᱲᱦᱟᱜ ᱦᱩᱭᱩᱜ ᱠᱟᱱ ᱛᱤᱧᱟᱹ᱾ ᱛᱟᱦᱞᱮ ᱚᱱᱟ ᱢᱟᱨᱠᱥ ᱟᱨᱦᱚᱸ ᱠᱚ ᱠᱚᱢᱟᱣ ᱠᱮᱫᱟ, 25 ᱠᱮᱫᱟ ᱠᱚ᱾ ᱛᱟᱦᱞᱮ ᱩᱱᱤ ᱜᱤᱫᱽᱨᱟᱹᱭ ᱢᱚᱱᱮᱭᱟ ᱡᱮ 25% ᱤᱧ ᱨᱟᱠᱟᱵ ᱦᱩᱭᱩᱜ ᱛᱤᱧᱟᱹ ᱯᱟᱥᱚᱜ ᱞᱟᱹᱜᱤᱫ ᱛᱮ᱾ ᱛᱟᱦᱞᱮ ᱱᱚᱜᱼᱚᱭ ᱡᱮ ᱱᱟᱢᱵᱟᱨ ᱡᱮ ᱞᱟᱛᱟᱨ ᱥᱮᱫ ᱯᱷᱮᱰ ᱱᱟ, ᱛᱟᱦᱞᱮ ᱩᱱᱤ ᱜᱤᱫᱽᱨᱟᱹ ᱫᱚᱭ ᱢᱚᱱᱮᱭᱟ ᱡᱮ ᱟᱞᱮ ᱫᱚᱠᱚ ᱥᱩᱵᱤᱫᱷᱟ ᱟᱠᱟᱫ ᱞᱮᱭᱟ ᱡᱮ ᱱᱟᱥᱮᱭᱟᱜ ᱯᱟᱲᱦᱟᱣ ᱞᱮᱱᱠᱷᱟᱱ ᱜᱮ 25% ᱫᱚ ᱧᱟᱢᱚᱜ ᱠᱟᱱᱟ᱾ ᱟᱨ 25 ᱨᱮᱦᱚᱸ ᱮᱢᱚᱱ ᱱᱤᱭᱟᱹ ᱵᱟᱨ ᱥᱮ ᱡᱮ ᱠᱚᱥᱪᱮᱱ ᱯᱮᱴᱟᱨᱱ ᱠᱚ ᱛᱮᱭᱟᱨ ᱟᱠᱟᱫᱟ, ᱛᱟᱛᱮ ᱮᱥᱮ ᱴᱟᱭᱤᱯ ᱥᱮ ᱦᱚᱸᱜᱼᱚᱭ MCQ ᱮᱢᱚᱱ ᱵᱷᱟᱵᱮ ᱠᱚ ᱤᱭᱟᱹᱣ ᱠᱟᱫᱟ, ᱢᱟᱨᱠᱥ ᱠᱚ ᱥᱟᱡᱟᱣ ᱟᱠᱟᱫᱟ, ᱛᱟᱛᱮ ᱫᱚ 25 ᱱᱟᱢᱵᱟᱨ ᱧᱟᱢ ᱫᱚ ᱟᱹᱰᱤ ᱥᱚᱦᱚᱡᱽ ᱵᱮᱯᱟᱨ ᱠᱟᱱᱟ᱾ ᱡᱟᱦᱟᱸᱭ ᱜᱤᱫᱽᱨᱟᱹ ᱡᱩᱫᱤ ᱯᱚᱨᱤᱠᱠᱷᱟ 2 ᱢᱟᱥ ᱥᱮ 1 ᱢᱟᱥ ᱞᱟᱦᱟ ᱨᱮᱜᱮ ᱜᱚᱴᱟ ᱵᱚᱪᱷᱚᱨ ᱵᱟᱝ ᱠᱟᱛᱮ ᱢᱤᱫ ᱢᱟᱥ ᱞᱟᱦᱟᱨᱮ ᱡᱩᱫᱤ ᱯᱟᱲᱦᱟᱜ, ᱩᱱᱤ ᱜᱤᱫᱽᱨᱟᱹ ᱦᱚᱸ 25% ᱮ ᱧᱟᱢ ᱫᱟᱲᱮᱭᱟᱜᱼᱟ᱾ ᱛᱚᱵᱮ ᱱᱚᱰᱮᱱᱟᱜ ᱤᱯᱷᱮᱠᱴ ᱵᱚᱞᱛᱮ ᱫᱚ ᱟᱵᱚ ᱱᱤᱭᱟᱹ ᱜᱮᱵᱚᱱ ᱢᱮᱱᱟ ᱡᱮ ᱥᱟᱹᱨᱤᱜᱮ ᱡᱮ 25% ᱱᱟᱢᱵᱟᱨ ᱧᱟᱢ ᱠᱟᱛᱮ ᱢᱤᱫᱴᱮᱱ ᱯᱟᱹᱴᱷᱩᱣᱟᱹ ᱡᱟᱦᱟᱸᱭ ᱞᱟᱦᱟ ᱫᱟᱲᱮᱭᱟᱜᱼᱟ ᱪᱮᱛᱟᱱ ᱥᱮᱫ, ᱟᱨ ᱢᱤᱫᱴᱮᱱ 40% ᱥᱮ 50% ᱧᱟᱢ ᱠᱟᱛᱮ ᱢᱤᱫᱴᱮᱱ ᱯᱟᱹᱴᱷᱩᱣᱟᱹ ᱜᱤᱫᱽᱨᱟᱹ ᱡᱟᱭ ᱞᱟᱦᱟ ᱫᱟᱲᱮᱭᱟᱜᱼᱟ, ᱥᱮ ᱩᱱᱤᱭᱟᱜ ᱪᱤᱱᱛᱟᱹ ᱵᱷᱟᱵᱽᱱᱟ ᱡᱟ ᱛᱟᱦᱮᱱᱟ, ᱛᱟᱛᱮ ᱫᱚ ᱱᱩᱠᱤᱱᱟᱜ ᱯᱟᱨᱛᱷᱚᱠᱠᱚ ᱠᱤᱱᱛᱩ ᱟᱹᱰᱤ ᱜᱟᱱ ᱜᱮ ᱛᱟᱦᱮᱱᱟ᱾ ᱡᱮ 25 ᱨᱮ ᱟᱹᱜᱩ ᱠᱟᱛᱮ ᱱᱩᱭ ᱜᱤᱫᱽᱨᱟᱹᱭ ᱢᱚᱱᱮᱭᱟ ᱡᱮ ᱯᱟᱲᱦᱟᱣ ᱫᱚ ᱪᱮᱫ ᱦᱚᱸ ᱵᱟᱝ ᱠᱟᱱᱟ, ᱟᱹᱰᱤ ᱱᱟᱥᱮᱭᱟᱜ ᱨᱮᱜᱮ ᱠᱚ ᱯᱟᱥ ᱠᱟᱱᱟ᱾ ᱛᱚ ᱚᱱᱟ ᱠᱟᱠᱷᱟᱱ ᱛᱮ ᱩᱱᱤ ᱯᱟᱲᱦᱟᱣ ᱵᱮᱵᱚᱥᱛᱷᱟ ᱨᱮ ᱥᱮ ᱟᱭᱟᱜ ᱢᱟᱭᱤᱱᱰ ᱮᱢᱚᱱ ᱵᱷᱟᱵᱮ ᱥᱮᱴᱤᱝᱟᱭ ᱡᱮ ᱵᱟᱝ ᱯᱟᱲᱦᱟᱣ ᱞᱮᱱᱠᱷᱟᱱ ᱱᱮᱛᱟᱨ ᱫᱚ ᱯᱟᱥ ᱠᱟᱱ ᱜᱮᱭᱟ, ᱱᱚᱝᱠᱟ ᱠᱚ ᱢᱚᱱᱮᱭᱮᱫᱟ, 25% ᱫᱚ ᱪᱮᱫ ᱦᱚᱸ ᱵᱟᱝ ᱠᱟᱱᱟ᱾ ᱪᱮᱫ ᱦᱚᱸ ᱵᱟᱝ᱾ ᱛᱟᱦᱚᱞᱮ ᱩᱱᱤ ᱜᱤᱫᱽᱨᱟᱹ ᱫᱚ ᱪᱮᱫ ᱞᱮᱠᱟᱛᱮ ᱟᱭᱟᱜ ᱦᱟᱯᱮᱱ ᱫᱤᱱ ᱨᱮᱱᱟᱜ ᱥᱤᱠᱷᱱᱟᱹᱛ ᱡᱮ ᱟᱨᱦᱚᱸ ᱢᱚᱡᱽ ᱤᱫᱤᱭᱟ, ᱱᱚᱣᱟ ᱩᱱᱤ ᱴᱷᱮᱡ ᱫᱚ ᱚᱱᱛᱚᱛᱚ ᱯᱚᱠᱠᱷᱮ ᱵᱟᱝ, ᱢᱟᱱᱮ ᱠᱷᱟᱨᱟᱯ ᱵᱟᱨᱛᱟ ᱜᱮ ᱯᱳᱸᱣᱪᱷᱟᱜ ᱠᱟᱱᱟ᱾ ᱮᱠᱟᱞ᱾ ᱮᱠᱫᱚᱢ᱾ ᱠᱷᱟᱨᱟᱯ ᱢᱟᱱᱮ ᱟᱹᱰᱤ ᱠᱷᱟᱱ ᱟᱹᱰᱤ ᱜᱮ ᱠᱷᱟᱨᱟᱯ᱾ ᱟᱞᱮ ᱦᱚᱸ ᱜᱨᱟᱣᱩᱱᱰ ᱞᱮᱵᱮᱞ ᱨᱮ ᱠᱤᱪᱷᱩ ᱯᱟᱹᱴᱷᱩᱣᱟᱹ ᱠᱚ ᱥᱟᱞᱟᱜ ᱞᱮ ᱨᱚᱯᱚᱲ ᱟᱠᱟᱱᱟ, ᱡᱟᱦᱟᱸ ᱨᱮ ᱱᱚᱝᱠᱟᱱ ᱠᱤᱪᱷᱩ ᱛᱚᱛᱛᱷᱚ ᱥᱟᱢᱟᱝ ᱨᱮ ᱦᱮᱡ ᱟᱠᱟᱱᱟ ᱡᱮ ᱯᱟᱹᱴᱷᱩᱣᱟᱹ ᱠᱚᱣᱟᱜ ᱩᱭᱦᱟᱹᱨ ᱵᱷᱟᱵᱽᱱᱟ ᱡᱟᱦᱟᱸ ᱠᱟᱱᱟ, ᱥᱮ ᱩᱱᱠᱩ ᱜᱟᱭᱤᱰ ᱨᱮᱱ ᱡᱟᱦᱟᱸᱭ ᱦᱚᱲ ᱠᱟᱱᱟ ᱠᱚ, ᱩᱱᱠᱩ ᱠᱚᱣᱟᱜ ᱡᱟᱦᱟᱸ ᱩᱭᱦᱟᱹᱨ ᱵᱷᱟᱵᱽᱱᱟ ᱠᱟᱱᱟ ᱡᱮ ᱠᱚᱢ ᱥᱮ ᱠᱚᱢ ᱠᱷᱟᱛᱟ ᱯᱷᱟᱸᱠᱟ ᱟᱞᱚᱢ ᱫᱚᱦᱚ ᱦᱚᱴᱚ ᱠᱟᱜᱼᱟ, ᱡᱟᱦᱟᱱᱟᱜ ᱵᱟᱝ ᱡᱟᱦᱟᱱᱟᱜ ᱚᱞ ᱦᱚᱴᱚ ᱠᱟᱜ ᱢᱮ, ᱯᱟᱥ ᱢᱮᱭᱟ ᱠᱚ᱾ ᱦᱚᱸᱜᱼᱚᱭ ᱡᱮ ᱢᱤᱫᱴᱟᱝ ᱢᱟᱭᱤᱱᱰ ᱥᱮᱴ ᱥᱮ ᱢᱟᱭᱤᱱᱰ ᱥᱮᱴᱟᱯ ᱦᱩᱭᱩᱜᱚᱜ ᱠᱟᱱᱟ, ᱱᱚᱣᱟ ᱫᱚ ᱟᱹᱰᱤ ᱵᱟᱹᱲᱤᱡ᱾ ᱱᱚᱣᱟ ᱫᱚ ᱫᱟᱨᱟᱭ ᱠᱟᱱ ᱫᱤᱱ ᱨᱮᱱ ᱯᱤᱲᱦᱤ ᱠᱚᱣᱟᱜ ᱢᱤᱫᱴᱟᱝ ᱧᱩᱛᱟᱹᱛ ᱰᱟᱦᱟᱨ ᱥᱮᱫ ᱜᱮ ᱪᱟᱪᱚᱜ ᱠᱟᱱ ᱞᱮᱠᱟ ᱵᱩᱡᱷᱟᱹᱜ ᱠᱟᱱᱟ᱾ ᱮᱱᱛᱮᱠᱷᱟᱱ ᱱᱚᱣᱟ ᱠᱚ ᱵᱟᱵᱚᱫ ᱛᱮ ᱟᱭᱢᱟ ᱠᱤᱪᱷᱩ ᱩᱭᱦᱟᱹᱨ ᱵᱷᱟᱵᱽᱱᱟ ᱨᱮᱱᱟᱜ ᱢᱮᱱᱟᱜ ᱟᱠᱟᱫᱟ᱾ ᱟᱨ ᱥᱟᱶ ᱥᱟᱶᱛᱮ 35% ᱢᱟᱨᱠᱥ ᱧᱟᱢ ᱠᱟᱛᱮ ᱥᱟᱭᱮᱱᱥ ᱛᱮ ᱢᱟᱢ ᱯᱟᱲᱦᱟᱣ ᱫᱟᱲᱮᱭᱟᱜ, ᱥᱟᱬᱮᱥ ᱛᱮ ᱢᱟᱢ ᱯᱟᱲᱦᱟᱣ ᱫᱟᱲᱮᱭᱟᱜ, ᱢᱮᱱᱠᱷᱟᱱ ᱟᱢ ᱛᱤᱱᱟᱹᱜ ᱜᱟᱱ ᱦᱟᱢᱟᱞᱮᱢ ᱜᱚᱜ ᱫᱟᱲᱮᱭᱟᱜᱼᱟ, ᱩᱱᱟᱹᱜ ᱜᱟᱱ ᱜᱮ ᱜᱚᱜ ᱢᱮ, ᱚᱱᱟ ᱠᱷᱚᱱᱟᱜ ᱡᱟᱹᱥᱛᱤ ᱫᱚ ᱟᱞᱚ᱾ ᱟᱨᱦᱚᱸ ᱢᱤᱫᱴᱟᱝ ᱢᱩᱪᱟᱹᱫ ᱨᱮ ᱢᱤᱫᱴᱟᱝ ᱠᱟᱛᱷᱟ, ᱡᱮ ᱪᱟᱦᱮ ᱚᱱᱟ ᱥᱟᱭᱮᱱᱥ ᱦᱩᱭᱮᱱ, ᱪᱟᱦᱮ ᱚᱱᱟ ᱟᱨᱴᱥ ᱦᱩᱭᱮᱱ, ᱵᱟᱱᱟᱨ ᱨᱮᱱᱟᱜ ᱢᱟᱹᱱ ᱢᱤᱫ ᱜᱮᱭᱟ, ᱚᱠᱟᱴᱟᱜ ᱦᱚᱸ ᱵᱟᱝ ᱦᱩᱰᱤᱧᱟ, ᱚᱠᱟᱴᱟᱜ ᱦᱚᱸ ᱵᱟᱝ ᱢᱟᱨᱟᱝᱟ᱾ ᱱᱚᱣᱟ ᱠᱚ ᱩᱭᱦᱟᱹᱨ ᱵᱷᱟᱵᱽᱱᱟ ᱠᱟᱛᱮ ᱜᱮ ᱯᱟᱹᱣᱲᱤ ᱠᱚ ᱫᱟᱨᱟᱭ ᱠᱟᱱ ᱫᱤᱱ ᱨᱮ ᱞᱟᱦᱟᱭ ᱛᱟᱵᱚᱱ ᱯᱮ᱾ ᱟᱨ ᱛᱤᱦᱤᱧᱟᱜ ᱜᱟᱞᱢᱟᱨᱟᱣ ᱟᱠᱷᱲᱟ ᱱᱚᱰᱮ ᱜᱮ ᱢᱩᱪᱟᱹᱫ ᱦᱩᱭᱩᱜᱼᱟ᱾ ᱥᱟᱶᱨᱮ ᱱᱚᱰᱮ ᱠᱤᱱ ᱡᱚᱯᱲᱟᱣ ᱠᱟᱱ ᱛᱟᱦᱮᱸᱫ, ᱥᱴᱩᱰᱤᱭᱳ ᱨᱮᱠᱤᱱ ᱦᱮᱡ ᱟᱠᱟᱱ ᱛᱟᱦᱮᱸᱫ ᱢᱟᱱᱚᱛᱟᱱ ᱠᱚᱢᱚᱞ ᱢᱟᱨᱰᱤ ᱜᱚᱢᱠᱮ ᱟᱨ ᱨᱚᱵᱤᱱ ᱠᱤᱥᱠᱩ ᱜᱚᱢᱠᱮ᱾ ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱤᱧ ᱪᱟᱞ ᱟᱹᱠᱤᱱ ᱠᱟᱱᱟ᱾ ᱟᱹᱵᱤᱱ ᱦᱚᱸ ᱟᱭᱢᱟ ᱟᱭᱢᱟ ᱥᱟᱨᱦᱟᱣ, ᱟᱨ ᱥᱟᱱᱟᱢ ᱴᱨᱟᱭᱤᱵᱽ ᱴᱤᱵᱷᱤ ᱨᱮᱱ ᱥᱟᱱᱟᱢ ᱠᱚᱜᱮ ᱟᱹᱞᱤᱧ ᱯᱟᱦᱴᱟ ᱠᱷᱚᱱ ᱦᱚᱸ ᱡᱮ ᱡᱚᱦᱟᱨᱤᱧ ᱪᱟᱞ ᱟᱯᱮ ᱠᱟᱱᱟ᱾ ᱮᱱᱛᱮᱠᱷᱟᱱ ᱟᱵᱚ ᱵᱚᱱ ᱜᱟᱞᱢᱟᱨᱟᱣ ᱠᱮᱫᱟ ᱛᱤᱦᱤᱧ ᱡᱟᱦᱟᱸ ᱢᱟᱫᱽᱫᱷᱚᱢᱤᱠ ᱵᱤᱱᱤᱰ ᱨᱮ 35% ᱢᱟᱨᱠᱥ ᱧᱟᱢ ᱠᱟᱛᱮ ᱥᱟᱭᱮᱱᱥ ᱨᱮᱱᱟᱜ ᱦᱟᱞᱚᱛ ᱪᱮᱫ ᱦᱩᱭᱩᱜᱼᱟ, ᱯᱟᱹᱴᱷᱩᱣᱟᱹ ᱠᱚᱣᱟᱜ ᱦᱟᱞᱚᱛ ᱪᱮᱫ ᱦᱩᱭᱩᱜᱼᱟ, ᱢᱟᱭᱤᱱᱰ ᱥᱮᱴᱟᱯ ᱪᱮᱫ ᱪᱤᱠᱟᱹ ᱞᱟᱹᱜᱤᱫᱚᱜ ᱠᱟᱱᱟ ᱥᱮ ᱪᱮᱫ ᱪᱤᱠᱟᱹᱜ ᱠᱟᱱᱟ, ᱱᱚᱣᱟ ᱠᱚ ᱵᱟᱵᱚᱫ ᱛᱮ ᱚᱲᱮ ᱚᱲᱯᱟᱛ ᱵᱚᱱ ᱜᱟᱞᱢᱟᱨᱟᱣ ᱠᱮᱫᱟ᱾ ᱟᱨ ᱱᱚᱣᱟ ᱵᱟᱵᱚᱫ ᱛᱮ ᱩᱭᱦᱟᱹᱨ ᱵᱷᱟᱵᱽᱱᱟ ᱨᱮᱱᱟᱜ ᱛᱚ ᱫᱟᱭᱵᱷᱟᱨ ᱟᱯᱮ ᱠᱚᱣᱟᱜ ᱦᱚᱸ ᱠᱟᱱᱟ᱾ ᱟᱞᱮ ᱫᱚ ᱠᱷᱟᱹᱞᱤ ᱤᱱᱯᱷᱚᱨᱢᱮᱥᱚᱱ ᱞᱮ ᱮᱢᱟ ᱯᱮᱭᱟ, ᱩᱭᱦᱟᱹᱨ ᱨᱮᱱᱟᱜ ᱠᱟᱹᱢᱤ ᱫᱚ ᱟᱯᱮᱭᱟᱜ ᱠᱟᱱᱟ, ᱵᱩᱜᱤ ᱵᱟᱹᱲᱤᱡ ᱥᱟᱞᱟ ᱜᱚᱴᱟ ᱨᱮᱱᱟᱜ ᱠᱟᱹᱢᱤ ᱦᱚᱨᱟ ᱫᱚ ᱟᱯᱮᱭᱟᱜ ᱠᱟᱱᱟ᱾ ᱢᱟ ᱮᱱᱠᱷᱟᱱ ᱛᱮᱦᱮᱧ ᱫᱚ ᱱᱚᱰᱮ ᱜᱮᱧ ᱢᱩᱪᱟᱹᱫ ᱮᱫᱟ, ᱟᱨ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾